ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱫᱚᱨᱵᱟᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱡᱷᱟᱲᱠᱷᱚᱸᱰ ᱯᱚᱱᱚᱛ ᱫᱩᱢᱠᱟ ᱨᱮᱭᱟᱜ ᱞᱟᱵᱷ ᱡᱤᱦᱟᱫ ᱢᱟᱢᱞᱟ ᱨᱮ ᱨᱤᱢᱥ ᱦᱚᱥᱯᱤᱴᱟᱞ ᱨᱮ ᱡᱤᱣᱤ ᱵᱟᱹᱛᱤ ᱤᱬᱤᱡ ᱮᱱ ᱛᱟᱭᱟ ᱚᱝᱠᱤᱛᱟ ᱧᱩᱛᱩᱢᱟᱱ ᱠᱩᱲᱤ ᱜᱤᱫᱽᱨᱟᱹ ᱦᱟᱜ᱾ ᱨᱟᱸᱪᱤ ᱨᱮᱱᱟᱜ ᱨᱤᱢᱥ ᱦᱚᱥᱯᱤᱴᱟᱞ ᱨᱮ ᱛᱤᱠᱪᱷᱟᱹ ᱪᱟᱞᱟᱜ ᱠᱟᱱ ᱛᱟᱭ ᱛᱟᱦᱮᱱᱟ ᱚᱝᱠᱤᱛᱟ ᱦᱟᱜ᱾ ᱟᱨ ᱱᱚᱣᱟ ᱜᱷᱚᱴᱚᱱ ᱨᱮ ᱦᱩᱞᱟᱹ ᱪᱟᱢᱠᱟᱣ ᱟᱠᱟᱱᱟ ᱱᱤᱛᱚᱜ ᱫᱩᱢᱠᱟ᱾ ᱚᱝᱠᱤᱛᱟ ᱦᱟᱜ ᱜᱚᱡ ᱠᱷᱚᱵᱚᱨ ᱥᱟᱫᱷᱟᱨᱚᱱ ᱦᱚᱲ ᱵᱟᱰᱟᱭ ᱥᱟᱶ ᱛᱮᱜᱮ ᱢᱟᱹᱱᱢᱤ ᱠᱚ ᱰᱟᱦᱟᱨ ᱨᱮᱠᱚ ᱟᱬᱜᱚ ᱟᱠᱟᱱᱟ᱾ ᱵᱟᱡᱟᱨ ᱜᱷᱟᱴ ᱚᱸᱰᱮ ᱵᱚᱱᱫ ᱟᱠᱟᱱᱟ᱾ ᱵᱷᱤᱲ ᱥᱟᱶᱛᱮ ᱥᱟᱫᱷᱟᱨᱚᱱ ᱦᱚᱲᱟᱜ ᱨᱟᱹᱜᱤ ᱧᱮᱞ ᱠᱟᱛᱮ ᱯᱩᱞᱤᱥ ᱯᱨᱚᱥᱟᱥᱚᱱ ᱯᱷᱞᱮᱜ ᱢᱟᱨᱪ ᱠᱚ ᱮᱛᱚᱦᱚᱵ ᱟᱠᱟᱫᱟ᱾ ᱟᱨ ᱤᱱᱟᱹ ᱛᱟᱭᱚᱢ ᱡᱟᱦᱟᱸᱭ ᱫᱳᱥᱤᱫᱟᱨ ᱢᱮᱱᱟᱜ ᱠᱤᱱᱟ, ᱩᱱᱠᱤᱱ ᱟᱴᱚᱠ ᱥᱟᱶᱛᱮ ᱜᱚᱡ ᱜᱩᱨ ᱟᱠᱟᱱ ᱠᱩᱲᱤ ᱜᱤᱫᱽᱨᱟᱹ ᱦᱟᱜ ᱚᱲᱟᱜ ᱪᱟᱞᱟᱣ ᱢᱟᱲᱟᱝ ᱨᱮᱜᱮ ᱥᱟᱫᱷᱟᱨᱚᱱ ᱦᱚᱲ ᱠᱚ ᱟᱴᱚᱠ ᱟᱠᱟᱫ ᱠᱚᱣᱟ ᱯᱩᱞᱤᱥ᱾ ᱨᱚᱵᱤᱵᱟᱨ ᱛᱟᱨᱟᱥᱤᱧ ᱚᱠᱛᱚ ᱨᱮ ᱩᱱᱤ ᱠᱩᱲᱤ ᱜᱤᱫᱽᱨᱟᱹ ᱦᱟᱜ ᱢᱟᱹᱲᱤ ᱟᱠᱚᱣᱟᱜ ᱚᱲᱟᱜ ᱥᱮᱴᱮᱨ ᱟᱠᱟᱱᱟ᱾ ᱢᱤᱫ ᱥᱟᱶ ᱛᱮᱜᱮ ᱚᱱᱟ ᱮᱞᱟᱠᱟ ᱨᱮ ᱡᱟᱛᱮ ᱥᱟᱱᱛᱤ ᱛᱟᱦᱮᱱ ᱢᱟ, ᱡᱟᱛᱮ ᱦᱚᱲ ᱠᱚ ᱡᱟᱦᱟᱱᱟᱜ ᱚᱜᱷᱚᱴᱚᱱ ᱟᱞᱚ ᱠᱚ ᱜᱷᱚᱴᱟᱣ ᱢᱟ, ᱚᱱᱟ ᱠᱷᱟᱹᱛᱤᱨ ᱛᱮ ᱡᱮᱞᱟ ᱯᱨᱚᱥᱟᱥᱚᱱ ᱯᱟᱦᱴᱟ ᱠᱷᱚᱱ 144 ᱫᱷᱟᱨᱟ ᱦᱚᱸ ᱡᱟᱹᱨᱤ ᱟᱠᱟᱱᱟ ᱚᱱᱟ ᱴᱚᱴᱷᱟ ᱨᱮ᱾ ᱥᱟᱱᱟᱢ ᱠᱚᱣᱟᱜ ᱵᱟᱰᱟᱭ ᱛᱮᱱᱟᱜ ᱞᱟᱹᱠ ᱠᱟᱱᱟ ᱡᱮ 23 ᱚᱜᱚᱥᱴ ᱦᱤᱞᱳᱜ ᱚᱝᱠᱤᱛᱟ ᱠᱩᱢᱟᱨᱤ ᱥᱤᱝ ᱧᱩᱛᱩᱢᱟᱱ ᱢᱤᱫᱴᱟᱝ 12 ᱪᱟᱱᱟᱪ ᱨᱮᱱ ᱠᱩᱲᱤ ᱜᱤᱫᱽᱨᱟᱹ ᱪᱮᱛᱟᱱ ᱨᱮ ᱥᱟᱦᱨᱩᱠ ᱠᱷᱟᱱ ᱦᱩᱥᱮᱱ ᱟᱨ ᱟᱡᱨᱮᱱ ᱡᱚᱴᱟᱣ ᱱᱟᱭᱤᱢ ᱵᱟᱨ ᱦᱚᱲ ᱛᱮ ᱩᱱᱤ ᱪᱮᱛᱟᱱ ᱨᱮ ᱯᱮᱴᱨᱳᱞ ᱫᱩᱞ ᱠᱟᱛᱮ ᱥᱮᱸᱜᱮᱞ ᱠᱤᱱ ᱫᱷᱚᱨᱟᱣ ᱟᱫᱮ ᱛᱟᱦᱮᱱᱟ᱾ ᱟᱨ ᱩᱱ ᱚᱠᱛᱚ ᱫᱚ ᱩᱱᱤ ᱠᱩᱲᱤ ᱜᱤᱫᱽᱨᱟᱹ, ᱢᱮᱱᱫᱚ ᱚᱝᱠᱤᱛᱟ, ᱟᱡᱟᱜ ᱚᱲᱟᱜ ᱨᱮᱜᱮ ᱡᱟᱹᱯᱤᱫ ᱞᱮᱫ ᱛᱟᱦᱮᱱᱮ᱾ ᱵᱟᱰᱟᱭ ᱟᱠᱟᱱᱟ, ᱥᱟᱦᱨᱩᱠ ᱦᱩᱥᱮᱱ ᱫᱚ ᱚᱝᱠᱤᱛᱟ ᱧᱩᱛᱩᱢᱟᱱ ᱩᱱᱤ ᱠᱩᱲᱤ ᱜᱤᱫᱽᱨᱟᱹ ᱟᱹᱰᱤ ᱟᱭᱢᱟ ᱫᱤᱱ ᱠᱷᱚᱱ ᱟᱡ ᱥᱟᱶ ᱥᱟᱹᱜᱟᱹᱭ ᱵᱮᱱᱟᱣ ᱨᱮᱱᱟᱜ ᱠᱟᱛᱷᱟᱭ ᱢᱮᱛᱟᱦᱟᱭ ᱠᱟᱱ ᱛᱟᱦᱮᱱᱟ, ᱢᱮᱱᱠᱷᱟᱱ ᱚᱝᱠᱤᱛᱟ ᱵᱟᱭ ᱨᱮᱵᱮᱱ ᱟᱠᱟᱱ ᱛᱟᱦᱮᱱᱟ ᱱᱚᱣᱟ ᱯᱨᱚᱥᱛᱟᱵ ᱨᱮ᱾ ᱟᱨ ᱚᱱᱟ ᱠᱷᱟᱹᱛᱤᱨ ᱛᱮ ᱵᱟᱨ ᱵᱟᱨ ᱚᱝᱠᱤᱛᱟ ᱫᱷᱟᱢᱠᱤ ᱮᱢᱟᱭ ᱠᱟᱱ ᱛᱟᱦᱮᱱᱮ ᱥᱟᱦᱨᱩᱠ ᱦᱩᱥᱮᱱ᱾ ᱟᱨ ᱤᱱᱟᱹ ᱛᱟᱭᱚᱢ 23 ᱟᱜᱚᱥᱴ ᱦᱤᱞᱳᱜ ᱡᱟᱦᱟᱸ ᱚᱠᱛᱮ ᱚᱝᱠᱤᱛᱟ ᱟᱡᱟᱜ ᱚᱲᱟᱜ ᱨᱮ ᱡᱟᱹᱯᱤᱫ ᱞᱮᱫ ᱛᱟᱦᱮᱱᱮ, ᱩᱱ ᱚᱠᱛᱮ ᱥᱟᱦᱨᱩᱠ ᱦᱩᱥᱮᱱ ᱪᱟᱞᱟᱣ ᱠᱟᱛᱮ ᱚᱝᱠᱤᱛᱟ ᱯᱮᱴᱨᱳᱞ ᱫᱩᱞ ᱠᱟᱛᱮ ᱩᱱᱤ ᱥᱮᱸᱜᱮᱞ ᱮ ᱫᱷᱚᱨᱟᱣ ᱟᱫᱮ ᱛᱟᱦᱮᱱᱟ᱾ ᱟᱨ 23 ᱚᱜᱚᱥᱴ ᱛᱟᱭᱚᱢ ᱠᱷᱚᱱ ᱜᱮ ᱩᱱᱤ ᱛᱤᱠᱪᱷᱟᱹ ᱪᱟᱞᱟᱜ ᱠᱟᱱ ᱛᱟᱭ ᱛᱟᱦᱮᱱᱟ᱾ ᱯᱩᱭᱞᱩ ᱨᱮᱫᱚ ᱩᱱᱤ ᱫᱩᱢᱠᱟ ᱨᱮᱱᱟᱜ ᱯᱷᱩᱞᱜᱟᱸᱣ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱵᱷᱚᱨᱛᱤ ᱞᱮᱫᱮ ᱛᱟᱦᱮᱱᱟ᱾ ᱟᱨ ᱤᱱᱟᱹ ᱛᱟᱭᱚᱢ ᱚᱸᱰᱮ ᱠᱷᱚᱱ ᱨᱮᱯᱷᱟᱨ ᱠᱟᱛᱮ ᱨᱟᱸᱪᱤ ᱨᱮᱱᱟᱜ ᱨᱤᱢᱥ ᱨᱮᱠᱚ ᱤᱫᱤ ᱞᱮᱫᱮ ᱛᱟᱦᱮᱱᱟ᱾ ᱟᱨ ᱢᱩᱪᱟᱹᱫ ᱨᱮ ᱩᱱᱤ ᱡᱤᱣᱤ ᱪᱟᱞᱟᱣᱮᱱ ᱛᱟᱭᱟ ᱦᱚᱞᱟ᱾ ᱟᱨ ᱱᱚᱣᱟ ᱜᱷᱚᱴᱚᱱ ᱛᱟᱭᱚᱢ ᱠᱷᱚᱱ ᱜᱮ ᱫᱩᱢᱠᱟ ᱴᱚᱴᱷᱟ ᱠᱤᱱᱛᱩ ᱦᱩᱞᱟᱹ ᱪᱟᱢᱠᱟᱣ ᱟᱠᱟᱱᱟ᱾ ᱥᱟᱫᱷᱟᱨᱚᱱ ᱦᱚᱲ ᱰᱟᱦᱟᱨ ᱨᱮᱠᱚ ᱟᱬᱜᱚ ᱟᱠᱟᱱᱟ, ᱵᱤᱠᱠᱷᱳᱵᱷ ᱠᱚ ᱥᱚᱫᱚᱨ ᱮᱫᱟ, ᱵᱟᱡᱟᱨ ᱜᱷᱟᱴ ᱥᱟᱱᱟᱢ ᱵᱚᱱᱫ ᱟᱠᱟᱱᱟ᱾ ᱚᱱᱟ ᱴᱚᱴᱷᱟ ᱨᱮ ᱡᱮᱞᱟ ᱯᱨᱚᱥᱟᱥᱚᱱ ᱯᱟᱦᱴᱟ ᱠᱷᱚᱱ 144 ᱫᱷᱟᱨᱟ ᱦᱚᱸ ᱡᱟᱹᱨᱤ ᱟᱠᱟᱱᱟ᱾ ᱟᱨ ᱱᱚᱣᱟ ᱤᱫᱤ ᱠᱟᱛᱮ ᱡᱷᱟᱲᱠᱷᱚᱸᱰ ᱥᱚᱨᱠᱟᱨ ᱨᱮᱱ ᱢᱚᱱᱛᱨᱤ ᱵᱟᱱᱱᱟ ᱜᱩᱯᱛᱟ ᱞᱟᱹᱭ ᱟᱠᱟᱫᱟᱭ ᱡᱮ ᱫᱳᱥᱤ ᱠᱚ ᱨᱮᱦᱟᱭ ᱵᱟᱝ ᱠᱚ ᱧᱟᱢᱟ᱾ ᱡᱮᱞᱟ ᱢᱮᱡᱤᱥᱴᱨᱮᱴ ᱥᱟᱶᱛᱮ ᱟᱠᱚ ᱠᱚ ᱨᱚᱯᱚᱲ ᱟᱠᱟᱱᱟ, ᱟᱹᱰᱤ ᱞᱚᱜᱚᱱ ᱜᱮ ᱱᱚᱣᱟ ᱨᱮᱭᱟᱜ ᱵᱤᱪᱟᱹᱨ ᱦᱩᱭᱩᱜᱼᱟ᱾ ᱟᱨ ᱱᱚᱣᱟ ᱥᱟᱶᱛᱮ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱮ ᱢᱮᱱ ᱟᱠᱟᱫᱟ, ᱫᱳᱥᱤᱫᱟᱨ ᱠᱚ ᱮᱠᱟᱞ ᱜᱮ ᱪᱷᱟᱲ ᱵᱟᱝ ᱠᱚ ᱧᱟᱢᱟ᱾ ᱜᱚᱡ ᱜᱩᱨ ᱟᱠᱟᱱ ᱠᱩᱲᱤ ᱜᱤᱫᱽᱨᱟᱹ ᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ, ᱢᱮᱱᱫᱚ 10 ᱞᱟᱠᱷ ᱴᱟᱠᱟ ᱡᱚᱨᱤᱢᱟᱱᱟ ᱠᱚ ᱧᱟᱢᱟ᱾ ᱟᱨ ᱚᱱᱟ ᱥᱟᱶᱛᱮ ᱵᱤᱡᱮᱯᱤ ᱯᱟᱨᱴᱤ ᱨᱮᱱ ᱟᱹᱜᱩᱣᱟᱱ ᱠᱚ ᱦᱮᱢᱚᱱᱛ ᱥᱚᱨᱮᱱ ᱴᱷᱮᱱ ᱫᱟᱹᱵᱤ ᱠᱚ ᱫᱚᱦᱚ ᱟᱠᱟᱫᱟ ᱡᱮ 24 ᱜᱷᱚᱱᱴᱟ ᱢᱩᱫᱽᱨᱮ ᱰᱤᱮᱥᱯᱤ ᱠᱚ ᱥᱟᱥᱯᱮᱱᱰ ᱮᱢᱟ, ᱟᱨ ᱵᱟᱝᱠᱷᱟᱱ ᱵᱤᱡᱮᱯᱤ ᱯᱟᱦᱴᱟ ᱠᱷᱚᱱ ᱢᱤᱫᱴᱟᱝ ᱢᱟᱨᱟᱝ ᱦᱩᱞᱥᱟᱹᱭ ᱠᱚ ᱵᱮᱨᱮᱫᱟ᱾ ᱟᱵᱚ ᱱᱤᱛᱚᱜ ᱡᱷᱟᱲᱠᱷᱚᱸᱰ ᱠᱷᱚᱱ ᱞᱟᱭᱤᱵᱷ ᱪᱤᱛᱟᱹᱨ ᱵᱚᱱ ᱧᱮᱞ ᱧᱟᱢ ᱮᱫᱟ, ᱡᱟᱦᱟᱸ ᱨᱮᱫᱚ ᱧᱮᱞᱚᱜ ᱠᱟᱱᱟ ᱟᱹᱰᱤ ᱟᱭᱢᱟ ᱦᱚᱲ ᱠᱚ ᱡᱟᱣᱨᱟ ᱟᱠᱟᱱᱟ, ᱨᱟᱸᱜᱟᱣᱱᱟ ᱠᱚ ᱥᱚᱫᱚᱨ ᱮᱫᱟ᱾ ᱱᱚᱣᱟ ᱜᱷᱚᱴᱚᱱ ᱦᱩᱭᱩᱜ ᱠᱟᱱᱟ ᱞᱟᱵᱷ ᱡᱤᱦᱟᱫ ᱨᱮᱱᱟᱜ ᱜᱷᱚᱴᱚᱱ ᱠᱟᱱᱟ, ᱢᱮᱱᱫᱚ ᱢᱤᱫ ᱛᱚᱨᱯᱷᱟ ᱫᱩᱞᱟᱹᱲ ᱨᱮᱱᱟᱜ ᱜᱷᱚᱴᱚᱱ ᱠᱟᱱᱟ, ᱡᱟᱦᱟᱸ ᱨᱮᱫᱚ ᱥᱟᱦᱨᱩᱠᱷ ᱦᱩᱥᱮᱱ ᱧᱩᱛᱩᱢᱟᱱ ᱢᱤᱫᱴᱟᱝ ᱠᱚᱲᱟ ᱜᱤᱫᱽᱨᱟᱹ ᱚᱝᱠᱤᱛᱟ ᱧᱩᱛᱩᱢᱟᱱ ᱢᱤᱫᱴᱟᱝ 12 ᱪᱟᱱᱟᱪ ᱨᱮᱱ ᱯᱟᱹᱴᱷᱩᱣᱟᱹ ᱠᱩᱲᱤ ᱜᱤᱫᱽᱨᱟᱹ ᱪᱮᱛᱟᱱ ᱨᱮ ᱠᱮᱨᱳᱥᱤᱱ ᱯᱮᱴᱨᱳᱞ ᱫᱩᱞ ᱠᱟᱛᱮ ᱩᱱᱤ ᱥᱮᱸᱜᱮᱞ ᱮ ᱫᱷᱚᱨᱟᱣ ᱟᱫᱮ ᱛᱟᱦᱮᱱᱟ᱾ ᱟᱨ 23 ᱟᱜᱚᱥᱴ ᱠᱷᱚᱱ ᱩᱱᱤ ᱠᱩᱲᱤ ᱜᱤᱫᱽᱨᱟᱹ, ᱢᱮᱱᱫᱚ ᱚᱝᱠᱤᱛᱟ ᱦᱟᱜ ᱛᱤᱠᱪᱷᱟᱹ ᱪᱟᱞᱟᱜ ᱠᱟᱱ ᱛᱟᱭ ᱛᱟᱦᱮᱱᱟ, ᱢᱮᱱᱠᱷᱟᱱ ᱚᱝᱠᱤᱛᱟ ᱜᱚᱡ ᱜᱩᱨ ᱟᱠᱟᱱᱟᱭ, ᱩᱱᱤ ᱢᱩᱪᱟᱹᱫ ᱥᱟᱸᱦᱮᱫ ᱮ ᱦᱟᱛᱟᱣ ᱠᱮᱫᱟ᱾ ᱟᱨ ᱱᱚᱣᱟ ᱜᱷᱚᱴᱚᱱ ᱛᱟᱭᱚᱢ ᱜᱮ ᱦᱩᱞᱟᱹ ᱪᱟᱢᱠᱟᱣ ᱟᱠᱟᱱᱟ ᱫᱩᱢᱠᱟ ᱴᱚᱴᱷᱟ᱾ बोला क्या कि जेल, देखते हैं कौन जेल में ढुकाता है और जेल से निकलेगा तो सबको सिखाएंगे। जो जो जेल में ढुकाया है, वो लोग को, लड़की को खत्म कर दो मार के। अच्छा। हाल में बड़कागांव में उठक बैठक कराया गया, उसके बाद राखी का प्रकरण वहाँ पे भाईचारगी के लिए लगाया गया। हम लोग कहीं से भी सौहार्द बिगाड़ने वाले लोग नहीं हैं। हम लोग कलम पे विश्वास करते हैं, हम लोग पत्थर चलाने पे विश्वास नहीं करते हैं। हमने 26 तारीख को ज्ञापन दिया था, जब बहन रिम्स में जब भर्ती थी, वहीं 26 तारीख को हम झारखंड सरकार को हमने ज्ञापन दिया था बहन के कुछ मांग को लेकर के। लेकिन बहन की जब मृत्यु हो जाती है तो मैं यहाँ के दुमका डीसी को कल मैं ज्ञापन देता हूँ, यहाँ के एसडीओ को ज्ञापन देता हूँ और साथ के सीएमओ को भी मैंने ज्ञापन दिया कि अमन कुमार जो हिंदू पत्रकार हजारीबाग से आया हुआ है और साथ में हिंदू राष्ट्र संघ के प्रदेश अध्यक्ष हमारे शशि भाई आए हुए हैं, मैं अकेला यहाँ का जो पगला बाबा मंदिर है वहाँ पर शांतिपूर्ण से सरकार से हाथ जोड़ करके विनती करके अपने चार मांगों को मांगना चाहता हूँ। अपने सनातनी बहन के लिए, उनके परिवार के लिए हमारा पहला मांग ये है कि हमारा जो ये पीड़ित परिवार है, उसके परिवार के किसी भी एक सदस्य को सरकारी नौकरी उनके योग्यता अनुसार मिले। हमारा दूसरा मांग है कि पीड़ित परिवार के पिताजी को 5 करोड़ रुपया का आर्थिक सहयोग झारखंड सरकार करे। जब वो अपने मंत्रियों को फॉर्च्यूनर जैसी गाड़ी दे सकते हैं, अपना मंत्रिमंडल बचाने के लिए बोट से जाकर बिरयानी खा सकते हैं, घूम सकते हैं और फोटो वायरल कर सकते हैं, तो 5 करोड़ रुपया झारखंड सरकार दे सकती है इस बहन बेटी के लिए। हमारा तीसरा मांग है, इस पीड़ित परिवार को जब घर में आकर के आप पेट्रोल डालकर जला सकते हैं, तो ये परिवार सुरक्षित नहीं है। इसलिए आजीवन जब तक पीड़िता के परिवार ये नहीं कहे कि हम सुरक्षित हैं, तब तक इनको अंगरक्षक, पर्सनल अंगरक्षण इनको देना चाहिए। चौथा मांग जो हमारा है, फास्ट ट्रैक कोर्ट के तहत एक महीना में जिसने भी ऐसा अपराध किया है, संगीन अपराध किया है, उसको फांसी की ही सजा होनी चाहिए। ᱫᱩᱢᱠᱟ ᱴᱚᱴᱷᱟ ᱱᱤᱭᱟᱹ ᱚᱠᱛᱮ ᱨᱮ ᱦᱩᱞᱟᱹ ᱪᱟᱢᱠᱟᱣ ᱟᱠᱟᱱᱟ᱾ ᱫᱳᱥᱤᱫᱟᱨ ᱦᱚᱸᱠᱚ ᱟᱴᱚᱠ ᱟᱠᱟᱫ ᱠᱤᱱᱟ ᱯᱩᱞᱤᱥ᱾ ᱞᱚᱜᱚᱱ ᱠᱷᱚᱱ ᱞᱚᱜᱚᱱ ᱱᱚᱣᱟ ᱨᱮᱭᱟᱜ ᱵᱤᱪᱟᱹᱨ ᱦᱩᱭᱩᱜᱼᱟ᱾ ᱟᱨ ᱡᱟᱦᱟᱸᱭ ᱫᱳᱥᱤᱫᱟᱨ ᱠᱟᱱᱟᱭ ᱥᱟᱦᱨᱩᱠ ᱦᱩᱥᱮᱱ, ᱩᱱᱤᱭᱟᱜ ᱩᱢᱮᱨ ᱦᱩᱭᱩᱜ ᱠᱟᱱᱟ 23 ᱵᱚᱪᱷᱚᱨ᱾ ᱩᱱᱤ ᱠᱚᱲᱟ ᱜᱤᱫᱽᱨᱟᱹ ᱯᱩᱞᱤᱥ ᱟᱴᱚᱠ ᱟᱠᱟᱫᱮᱭᱟ ᱠᱚ᱾ ᱞᱚᱜᱚᱱ ᱠᱷᱚᱱ ᱞᱚᱜᱚᱱ ᱱᱚᱣᱟ ᱨᱮᱭᱟᱜ ᱵᱤᱪᱟᱹᱨ ᱯᱨᱚᱠᱨᱤᱭᱟ ᱪᱟᱞᱟᱜᱼᱟ᱾ ᱟᱨ ᱥᱟᱫᱷᱟᱨᱚᱱ ᱦᱚᱲ ᱱᱚᱣᱟ ᱤᱫᱤ ᱠᱟᱛᱮ ᱟᱹᱰᱤ ᱡᱟᱹᱥᱛᱤ ᱵᱤᱠᱠᱷᱳᱵᱷ ᱠᱚ ᱥᱚᱫᱚᱨ ᱮᱫᱟ, ᱨᱟᱸᱜᱟᱣᱱᱟ ᱠᱚ ᱥᱚᱫᱚᱨ ᱟᱠᱟᱫᱟ, ᱰᱟᱦᱟᱨ ᱨᱮᱠᱚ ᱟᱬᱜᱚ ᱟᱠᱟᱱᱟ ᱥᱟᱫᱷᱟᱨᱚᱱ ᱦᱚᱲ᱾ ᱦᱮᱢᱚᱱᱛ ᱥᱚᱨᱮᱱᱮ ᱞᱟᱹᱭ ᱟᱠᱟᱫᱟ, ᱡᱷᱟᱲᱠᱷᱚᱸᱰ ᱥᱤᱮᱢ ᱦᱮᱢᱚᱱᱛ ᱥᱚᱨᱮᱱᱮ ᱞᱟᱹᱭ ᱟᱠᱟᱫᱟ, ᱫᱳᱥᱤᱫᱟᱨ ᱪᱷᱟᱲ ᱵᱟᱭ ᱧᱟᱢᱟ ᱟᱨ ᱞᱚᱜᱚᱱ ᱠᱷᱚᱱ ᱞᱚᱜᱚᱱ ᱱᱚᱣᱟ ᱨᱮᱭᱟᱜ ᱵᱤᱪᱟᱹᱨ ᱦᱩᱭᱩᱜᱼᱟ᱾ ᱥᱟᱶᱛᱮ ᱜᱚᱡ ᱜᱩᱨ ᱟᱠᱟᱱ ᱚᱝᱠᱤᱛᱟ ᱨᱮᱱ ᱜᱷᱟᱨᱚᱸᱡᱽ ᱦᱚᱲ ᱠᱚ ᱠᱷᱚᱛᱤᱯᱩᱨᱚᱱ ᱞᱮᱠᱟᱛᱮ 10 ᱞᱟᱠᱷ ᱴᱟᱠᱟ ᱠᱚ ᱧᱟᱢᱟ᱾ ᱱᱚᱣᱟ ᱠᱟᱛᱷᱟᱭ ᱩᱪᱷᱟᱹᱱ ᱟᱠᱟᱫᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ ᱟᱨ ᱛᱮᱦᱮᱧ ᱱᱚᱣᱟ ᱵᱟᱵᱚᱛ ᱛᱮᱜᱮ ᱟᱵᱚ ᱥᱟᱢᱮᱞᱟᱭ ᱥᱟᱺᱦᱤᱡ ᱵᱚᱱ ᱵᱟᱰᱟᱭᱟ ᱟᱨ ᱥᱟᱢᱮᱞᱟᱭ ᱥᱟᱺᱦᱤᱡ, ᱟᱨ ᱚᱱᱟ ᱠᱷᱟᱹᱛᱤᱨ ᱛᱮ ᱱᱤᱛᱚᱜ ᱤᱧ ᱥᱟᱞᱟᱜ ᱞᱟᱭᱤᱵᱷ ᱡᱚᱯᱲᱟᱣ ᱢᱮᱱᱟᱭᱟ ᱥᱚᱢᱟᱡᱽ ᱴᱩᱰᱩ᱾ ᱜᱚᱢᱠᱮ ᱡᱚᱦᱟᱨ ᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱫᱚᱨᱵᱟᱨ ᱨᱮ᱾ ᱡᱚᱦᱟᱨ, ᱡᱚᱦᱟᱨ ᱡᱚᱛᱚ᱾ ᱪᱮᱫ ᱞᱮᱠᱟ ᱦᱟᱞᱚᱛ ᱱᱤᱭᱟᱹ ᱚᱠᱛᱮ ᱨᱮ ᱫᱩᱢᱠᱟ? ᱫᱩᱢᱠᱟ ᱨᱮ ᱱᱤᱛ ᱦᱟᱞᱚᱛ ᱟᱹᱰᱤ ᱜᱮ ᱵᱟᱹᱲᱤᱡ ᱟᱠᱟᱱᱟ ᱟᱨ ᱱᱤᱛ 144 ᱞᱟᱹᱜᱩ ᱢᱮᱱᱟᱜᱼᱟ, ᱡᱟᱦᱟᱸᱭ ᱜᱮ ᱡᱟᱹᱥᱛᱤ ᱦᱚᱲ ᱵᱷᱤᱲ ᱵᱷᱟᱲ ᱵᱟᱠᱚ ᱤᱭᱟᱹ ᱦᱚᱪᱚ ᱟᱠᱚ ᱠᱟᱱᱟ᱾ ᱟᱨ ᱟᱹᱰᱤ ᱫᱩᱠ ᱨᱮᱭᱟᱜ ᱠᱟᱛᱷᱟ ᱡᱮ ᱟᱵᱚᱣᱟᱜ ᱥᱚᱢᱟᱡᱽ ᱨᱮ ᱱᱤᱛ ᱱᱚᱝᱠᱟ ᱱᱚᱝᱠᱟᱱ ᱦᱮᱣᱟ ᱱᱤᱭᱟᱹᱛ ᱦᱩᱭᱩᱜ ᱠᱟᱱᱟ᱾ ᱟᱨ ᱠᱟᱹᱦᱤ ᱱᱟ ᱠᱟᱹᱦᱤ ᱱᱚᱣᱟ ᱢᱤᱫᱴᱮᱱ ᱫᱳᱥ ᱢᱮᱱᱟᱜᱼᱟ ᱨᱟᱡᱽ ᱥᱚᱨᱠᱟᱨ ᱩᱯᱚᱨ ᱨᱮ, ᱠᱮᱱᱫᱨᱚ ᱥᱚᱨᱠᱟᱨ ᱩᱯᱚᱨ ᱨᱮ, ᱥᱮ ᱠᱤᱪᱷᱩ ᱠᱤᱪᱷᱩ ᱟᱵᱚᱣᱟᱜ ᱥᱚᱢᱟᱡᱽ ᱩᱯᱚᱨ ᱨᱮᱦᱚᱸ, ᱥᱮ ᱟᱵᱚ ᱟᱯᱱᱟᱨ ᱨᱮᱱ ᱜᱤᱫᱽᱨᱟᱹ ᱠᱚ ᱥᱮ ᱟᱯᱱᱟᱨ ᱤᱭᱟᱹ ᱨᱮᱱ, ᱡᱮᱥᱮ ᱱᱩᱭ ᱵᱚᱱ ᱢᱮᱱ ᱠᱮᱫᱟ ᱠᱤ 23 ᱵᱚᱪᱷᱚᱨ ᱨᱮᱱ ᱜᱤᱫᱽᱨᱟᱹ, ᱟᱪᱪᱷᱟ, 23 ᱵᱚᱪᱷᱚᱨ ᱨᱮᱱ ᱜᱤᱫᱽᱨᱟᱹ ᱟᱨ ᱤᱱᱟᱹ ᱵᱷᱤᱛᱨᱤ ᱢᱟᱱᱥᱤᱠᱛᱟ ᱪᱤᱠᱟᱛᱮ ᱦᱮᱡ? ᱤᱱᱟᱹᱜ ᱵᱟᱹᱲᱤᱡ ᱦᱩᱫᱤᱥ ᱪᱤᱠᱟᱛᱮ ᱦᱤᱡᱩᱜ ᱠᱟᱱᱟ? ᱟᱨ ᱢᱤᱫᱴᱮᱱ ᱡᱤᱱᱤᱥ ᱟᱹᱰᱤ, ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ ᱠᱤ ᱛᱷᱚᱲᱟ ᱞᱟᱸᱫᱟ ᱟᱛᱮ ᱢᱮᱱᱟᱭᱟ ᱱᱩᱭ ᱦᱚᱸ, ᱢᱤᱫᱴᱮᱱ ᱡᱟᱭᱜᱟ ᱨᱮ ᱞᱟᱸᱫᱟᱭᱮᱫ ᱛᱟᱦᱮᱱᱟ ᱱᱚᱣᱟ ᱵᱷᱤᱰᱤᱭᱳ ᱨᱮ᱾ ᱛᱚ ᱚᱱᱟ ᱧᱮᱞ ᱠᱟᱛᱮ ᱢᱚᱱᱮ ᱨᱮ ᱟᱹᱰᱤ ᱡᱟᱹᱥᱛᱤ ᱨᱟᱸᱜᱟᱣ ᱦᱤᱡᱩᱜ ᱠᱟᱱᱟ ᱠᱤ ᱟᱠᱷᱤᱨ ᱠᱭᱚᱸ, ᱵᱚᱞᱮ ᱤᱱᱟᱹᱜ ᱞᱟᱹᱴᱩ ᱜᱷᱤᱱᱚᱱᱟ ᱠᱨᱤᱛ ᱠᱟᱛᱮ ᱵᱤ ᱠᱟᱹᱢᱤ ᱠᱟᱛᱮ ᱨᱮᱦᱚᱸ, ᱵᱚᱞᱮ ᱱᱩᱠᱩ ᱢᱚᱱᱮ ᱨᱮ ᱵᱚᱞᱮ ᱞᱟᱸᱫᱟ ᱪᱤᱠᱟ ᱠᱚ ᱟᱹᱜᱩ ᱫᱟᱲᱮᱭᱟᱜᱼᱟ, ᱯᱷᱮᱥ ᱪᱤᱠᱟ, ᱭᱟᱱᱤ ᱠᱟᱹᱦᱤ ᱱᱟ ᱠᱟᱹᱦᱤ ᱤᱥᱠᱚ ᱨᱟᱡᱽ ᱥᱚᱨᱠᱟᱨ ᱭᱟ ᱠᱮᱱᱫᱨᱚ ᱥᱚᱨᱠᱟᱨ ᱭᱟ ᱱᱭᱟᱭᱯᱟᱞᱤᱠᱟ ᱥᱮ ᱵᱷᱤ ᱰᱟᱨ ᱱᱟᱦᱤ᱾ ᱪᱟᱵᱟᱜ ᱠᱟᱱ ᱛᱟᱠᱚᱣᱟ ᱱᱩᱠᱩᱣᱟᱜ᱾ ᱟᱵ ᱡᱮᱥᱮ ᱵᱤᱞᱠᱤᱥ ᱵᱟᱱᱳ ᱣᱟᱞᱟ ᱢᱤᱫᱴᱮᱱ ᱜᱩᱡᱽᱨᱟᱴ ᱨᱮᱱᱟᱜ ᱜᱷᱚᱴᱱᱟ ᱦᱩᱭ ᱠᱟᱱᱟ᱾ ᱯᱨᱚᱛᱤᱠᱨᱤᱭᱟ ᱪᱮᱫ ᱞᱮᱠᱟ ᱧᱮᱞᱚᱜ ᱠᱟᱱᱟ? ᱟᱹᱰᱤ ᱡᱟᱹᱥᱛᱤ ᱱᱚᱰᱮ ᱠᱚ ᱨᱟᱸᱜᱟᱣ ᱠᱟᱱᱟ ᱡᱚᱛᱚ ᱦᱚᱲ᱾ ᱟᱨ ᱤᱧ ᱫᱩᱧ ᱢᱮᱱᱟ ᱱᱚᱣᱟ ᱫᱚ ᱢᱤᱫ ᱫᱟᱨᱤᱱᱫᱟ ᱢᱟᱱ ᱤᱭᱟᱹ ᱠᱷᱚᱡ ᱵᱟᱵᱚᱱ ᱡᱚᱯᱲᱟᱣ ᱢᱟ᱾ ᱡᱟᱹᱥᱛᱤ ᱠᱚ ᱥᱳᱥᱟᱞ ᱢᱤᱰᱤᱭᱟ ᱨᱮᱦᱚᱸ ᱟᱹᱰᱤ ᱡᱟᱹᱥᱛᱤ ᱞᱟᱜᱟᱣ ᱢᱮᱱᱟᱜ ᱠᱚᱣᱟ᱾ ᱟᱨ ᱡᱚᱛᱚ ᱦᱚᱲ ᱢᱟᱱᱮ ये हिंदू धर्म की बेटी थी, तो ये बेटी हिंदू धर्म की नहीं थी भाई, ये बेटी ᱯᱩᱨᱟᱹ ᱥᱚᱢᱟᱡᱽ ᱨᱮᱱ ᱠᱟᱱᱟᱭ, ᱱᱚᱣᱟ ᱫᱚ ᱯᱩᱨᱟᱹ ᱥᱚᱢᱟᱡᱽ ᱨᱮᱱ ᱜᱤᱫᱽᱨᱟᱹᱭ ᱛᱟᱦᱮᱸ ᱞᱮᱱᱟ᱾ ᱟᱨ ᱡᱟᱦᱟᱸᱭ ᱜᱮ ᱱᱚᱝᱠᱟ ᱵᱮᱵᱟᱹᱲᱤᱡ ᱡᱟᱦᱟᱸᱭ ᱴᱷᱮᱡ ᱦᱩᱭᱩᱜ ᱠᱟᱱ ᱯᱩᱨᱟᱹ ᱥᱚᱢᱟᱡᱽ ᱨᱮᱱ ᱤᱭᱟᱹ ᱴᱷᱮᱡ, ᱛᱚ ᱩᱱᱤᱭᱟᱜ ᱩᱱᱠᱩ ᱞᱟᱹᱜᱤᱫ ᱱᱮᱭᱟᱭ ᱦᱚᱦᱚ, ᱱᱮᱭᱟᱭ ᱞᱟᱹᱜᱤᱫ ᱫᱚ ᱡᱚᱛᱚ ᱦᱚᱲᱟᱜ ᱡᱤᱢᱢᱮᱫᱟᱨᱤ ᱠᱟᱱᱟ ᱠᱤ ᱩᱱᱠᱩ ᱞᱟᱹᱜᱤᱫ ᱵᱚᱱ ᱠᱚᱭ ᱢᱟ ᱥᱮ ᱩᱱᱠᱩ ᱨᱮᱱ ᱫᱳᱥᱤ ᱠᱚ ᱥᱟᱡᱟ ᱠᱚ ᱧᱟᱢ ᱢᱟ᱾ ᱮᱠᱟᱞ ᱜᱮ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱵᱮᱵᱟᱹᱲᱤᱡ ᱠᱟᱹᱢᱤ ᱟᱨ ᱥᱟᱫᱷᱟᱨᱚᱱ ᱦᱚᱲ ᱠᱚᱣᱟᱜ ᱨᱟᱸᱜᱟᱣᱱᱟ ᱦᱚᱸ ᱮᱠᱟᱞ ᱱᱚᱣᱟ ᱡᱟᱭᱮᱡᱽ ᱜᱮᱭᱟ, ᱪᱮᱫᱟᱜ ᱥᱮ ᱱᱚᱝᱠᱟᱱᱟᱜ ᱜᱷᱚᱴᱚᱱ ᱨᱮ ᱥᱟᱹᱨᱤᱜᱮ ᱩᱱᱟᱹᱜ ᱠᱚᱢ ᱩᱢᱮᱨ ᱨᱮᱱ ᱠᱚᱲᱟ ᱜᱤᱫᱽᱨᱟᱹ ᱜᱷᱚᱴᱟᱣ ᱟᱠᱟᱫᱟ᱾ ᱟᱨ ᱡᱮᱧ ᱠᱟᱹᱢᱤ ᱟᱠᱟᱫ, ᱚᱱᱟ ᱨᱮᱱᱟᱜ ᱠᱟᱹᱴᱤᱡ ᱛᱟᱞᱟᱝ ᱦᱚᱸ ᱩᱱᱤᱭᱟᱜ ᱫᱩᱠ ᱵᱟᱹᱱᱩᱜ ᱛᱟᱭᱟ᱾ ᱟᱭᱟᱜ ᱢᱮᱫᱦᱟ ᱨᱮᱜᱮ ᱱᱚᱣᱟ ᱫᱚ ᱧᱮᱞ ᱧᱟᱢᱚᱜ ᱠᱟᱱᱟ᱾ ᱟᱨ ᱪᱮᱫ ᱮᱢ ᱞᱟᱹᱭᱟ ᱜᱚᱢᱠᱮ, ᱡᱮ ᱱᱚᱝᱠᱟᱱᱟᱜ ᱢᱤᱫᱴᱟᱝ ᱜᱷᱚᱴᱚᱱ ᱱᱩᱱᱟᱹᱜ ᱠᱚᱢ ᱩᱢᱮᱨ ᱨᱮᱱ ᱠᱚᱲᱟ ᱜᱤᱫᱽᱨᱟᱹ ᱜᱷᱚᱴᱟᱣ ᱫᱟᱲᱮᱭᱟᱜ ᱱᱟᱭ, ᱪᱮᱫ ᱞᱮᱠᱟᱨᱮ ᱱᱚᱣᱟ ᱫᱚ? ᱱᱚᱣᱟ ᱫᱚ ᱠᱟᱹᱦᱤ ᱱᱟ ᱠᱟᱹᱦᱤ ᱟᱵᱚ ᱠᱚᱣᱟᱜ ᱜᱮ ᱫᱳᱥᱤᱫᱟᱨ ᱢᱮᱱᱟᱜᱼᱟ᱾ ᱠᱟᱹᱦᱤ ᱱᱟ ᱠᱟᱹᱦᱤ ᱟᱵᱚ ᱨᱮᱱ ᱟᱯᱱᱟᱨ ᱚᱱᱟ ᱚᱱᱠᱟ ᱱᱮᱛᱤᱠᱛᱟ ᱵᱟᱵᱚᱱ ᱞᱟᱹᱭ ᱫᱟᱲᱮᱭᱟᱠᱚ ᱠᱟᱱᱟ ᱠᱤ ᱵᱮᱵᱟᱹᱲᱤᱡ ᱵᱟᱝ ᱠᱟᱹᱢᱤ ᱥᱮ ᱟᱹᱣᱲᱤ ᱠᱩᱲᱤ ᱜᱤᱫᱽᱨᱟᱹ ᱯᱨᱚᱛᱤ ᱛᱮ ᱱᱚᱡᱚᱨᱤᱭᱟ ᱡᱮᱢᱚᱱ ᱵᱚᱫᱚᱞᱚᱜ ᱛᱟᱵᱚᱱ, ᱚᱱᱠᱟ ᱵᱟᱵᱚᱱ ᱦᱩᱫᱤᱥ ᱦᱚᱪᱚ ᱫᱟᱲᱮᱭᱟᱠᱚ ᱠᱟᱱᱟ ᱟᱵᱚᱨᱮᱱ ᱜᱤᱫᱽᱨᱟᱹ ᱠᱚ ᱥᱮ ᱟᱯᱱᱟᱨ ᱨᱮᱱ ᱱᱟᱣᱟ ᱯᱤᱲᱦᱤ ᱠᱚ᱾ ᱛᱚ ᱱᱚᱜᱼᱚᱭ ᱱᱚᱣᱟ ᱟᱹᱰᱤ ᱫᱩᱠ ᱟᱹᱭᱠᱟᱹᱜ ᱠᱟᱱᱟ᱾ ᱟᱨ ᱠᱟᱹᱦᱤ ᱱᱟ ᱠᱟᱹᱦᱤ ᱱᱚᱣᱟ ᱩᱱᱤᱭᱟᱜ ᱩᱥᱟᱨ ᱨᱮᱭᱟᱜ ᱤᱭᱟᱹ ᱩᱱᱤᱭᱟᱜ ᱫᱟᱲᱮᱭ ᱧᱟᱢ ᱮᱫᱟ ᱥᱮ ᱞᱟᱸᱫᱟᱭᱮᱫᱟᱭ᱾ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱱᱚᱣᱟ ᱞᱟᱹᱜᱤᱫ ᱤᱭᱟᱹ ᱠᱟᱱᱟ ᱠᱤ ᱡᱮᱥᱮ ᱱᱤᱛ ᱠᱮᱱᱫᱨᱚ ᱥᱚᱨᱠᱟᱨ ᱠᱷᱚᱱ ᱢᱤᱫᱴᱮᱱ ᱤᱭᱟᱹ ᱦᱮᱡ ᱞᱮᱱᱟ ᱥᱮ ᱠᱳᱨᱴ ᱠᱷᱚᱱ ᱠᱤ ᱵᱤᱞᱠᱤᱥ ᱵᱟᱱᱳ ᱨᱮᱱ ᱩᱱᱤ ᱨᱮᱱ ᱫᱳᱥᱤ ᱠᱚ ᱟᱲᱟᱜ ᱠᱮᱫ ᱠᱚᱣᱟ᱾ ᱛᱚ ᱠᱟᱹᱦᱤ ᱱᱟ ᱠᱟᱹᱦᱤ ᱱᱩᱠᱩ ᱦᱚᱸ ᱡᱮᱥᱮ ᱩᱱᱤ ᱢᱤᱫᱴᱮᱱ ᱢᱮᱛᱟ ᱫᱮ ᱛᱟᱦᱮᱱᱟ, ᱩᱱ ᱜᱷᱟᱹᱲᱤᱡ ᱩᱱᱤ ᱠᱩᱲᱤ ᱜᱤᱫᱽᱨᱟᱹ ᱢᱚᱪᱟ ᱠᱷᱚᱱ ᱵᱚᱱ ᱟᱸᱡᱚᱢ ᱞᱮᱫᱟ ᱠᱤ ᱢᱚᱛᱞᱚᱵ ᱩᱱᱤ ᱚᱠᱚᱭ ᱚᱠᱚᱭ ᱡᱮᱞ ᱠᱚ ᱠᱩᱞᱤᱧᱟ ᱩᱱᱠᱩ ᱦᱚᱸᱧ ᱧᱮᱞ ᱠᱚᱣᱟ ᱦᱟᱸᱜ, ᱚᱠᱚᱭᱟᱜ ᱦᱤᱢᱢᱚᱛ ᱛᱟᱦᱮᱱᱟ᱾ ᱢᱟᱱᱮ ᱠᱟᱹᱦᱤ ᱱᱟ ᱠᱟᱹᱦᱤ ᱱᱩᱠᱩ ᱠᱚ ᱵᱟᱰᱟᱭᱟ ᱠᱤ ᱤᱧ ᱢᱟ ᱛᱷᱚᱲᱟ ᱫᱤᱱ ᱵᱟᱫ ᱤᱧ ᱩᱰᱩᱠᱚᱜ ᱜᱮ᱾ इसको न्यायपालिका पे भी इतना ये है कि वो लोग नहीं करेगा कुछ ना कुछ। उम्र कैद, और उम्र कैद भी आजकल थोड़ा आप शांत रहिएगा तो कट जाता है। ᱢᱟᱱᱮ ᱵᱚᱛᱚᱨ ᱪᱟᱵᱟᱭᱮᱱ ᱛᱟᱠᱚᱣᱟ ᱟᱵᱚᱣᱟᱜ ᱱᱚᱣᱟ ᱱᱭᱟᱭᱯᱟᱞᱤᱠᱟ ᱠᱷᱚᱡ, ᱟᱵᱚᱣᱟᱜ ᱱᱚᱣᱟ ᱠᱮᱱᱫᱨᱚ ᱥᱚᱨᱠᱟᱨ ᱨᱮᱱ ᱱᱚᱝᱠᱟ ᱨᱚᱵᱟᱭᱭᱟ ᱠᱷᱚᱡ᱾ ᱟᱜᱟᱨ ᱟᱢ ᱩᱱᱠᱩ ᱨᱮᱱ ᱢᱚᱡᱽ ᱛᱮ ᱡᱚᱯᱲᱟᱣ ᱦᱚᱲ ᱠᱟᱱᱟᱢ, ᱛᱚ ᱟᱢ ᱞᱟᱦᱟ ᱨᱮᱜᱮᱢ ᱩᱰᱩᱠᱚᱜᱼᱟ᱾ ᱟᱢ ᱡᱟᱛᱮ ᱜᱮ ᱢᱟᱲᱟᱝ ᱜᱟᱹᱞᱛᱤ ᱠᱟᱹᱢᱤ ᱢᱮ, ᱟᱢ ᱩᱱᱠᱩ ᱥᱟᱶᱛᱮ ᱛᱟᱦᱮᱱ ᱢᱮ, ᱥᱮ ᱥᱚᱨᱠᱟᱨ ᱨᱮ ᱟᱢ ᱨᱮᱱ ᱡᱟᱦᱟᱸᱭ ᱦᱚᱲ ᱢᱮᱱᱟᱜ ᱠᱚ ᱠᱷᱟᱱ, ᱟᱢᱟᱜ ᱫᱚ ᱥᱟᱡᱟ ᱠᱚᱢᱚᱜᱼᱟ᱾ ᱛᱚ ᱢᱤᱫᱴᱮᱱ ᱠᱟᱹᱦᱤ ᱱᱟ ᱠᱟᱹᱦᱤ ᱠᱤ ᱮᱠ ᱱᱭᱟᱭ ᱯᱨᱚᱠᱨᱤᱭᱟ ᱟᱵᱚᱣᱟᱜ ᱠᱮᱴᱮᱡ ᱵᱟᱹᱱᱩᱜ ᱛᱟᱵᱚᱱᱟ᱾ ᱩᱱᱠᱩ ᱨᱮ ᱵᱚᱛᱚᱨ ᱵᱟᱝ ᱦᱤᱡᱩᱜ ᱠᱟᱱᱟ ᱠᱤ ᱟᱠᱷᱤᱨ ᱮᱥᱟ ᱥᱟᱡᱟ ᱠᱟᱨᱱᱮ ᱯᱟᱨ ᱦᱟᱢᱠᱳ ᱠᱭᱟ ᱥᱟᱡᱟ ᱢᱤᱞ ᱥᱟᱠᱛᱟ ᱦᱟᱭ, ᱦᱟᱢᱟᱨᱟ ᱡᱤᱱᱫᱮᱜᱤ ᱞᱟᱭᱤᱯᱷ ᱵᱟᱨᱵᱟᱫ ᱦᱳ ᱡᱟᱭᱮᱜᱟ, ᱦᱟᱢᱟᱨᱟ ᱥᱟᱨᱟ ᱟᱱᱮ ᱣᱟᱞᱟ ᱠᱟᱞ ᱠᱷᱟᱨᱟᱵ ᱦᱳ ᱡᱟᱭᱮᱜᱟ᱾ ᱛᱚ ᱚᱱᱟ ᱵᱚᱛᱚᱨ ᱜᱮ ᱪᱟᱵᱟᱣ ᱠᱟᱱᱟ᱾ ᱚᱱᱟ ᱤᱭᱟᱹᱛᱮ ᱱᱩᱠᱩ ᱟᱨᱦᱚᱸ ᱥᱟᱦᱚᱥ ᱵᱟᱲᱦᱟᱜ ᱠᱟᱱ ᱛᱟᱠᱚᱣᱟ ᱟᱨ ᱱᱚᱝᱠᱟ ᱠᱚ ᱠᱟᱹᱢᱤ ᱠᱟᱱᱟ᱾ ᱱᱮᱛᱟᱨ ᱧᱮᱞᱚᱜ ᱠᱟᱱᱟ ᱠᱚᱢ ᱠᱚᱢ ᱩᱢᱮᱨ ᱨᱮᱱ ᱠᱚᱲᱟ ᱜᱤᱫᱽᱨᱟᱹ ᱠᱚ ᱱᱚᱝᱠᱟᱱᱟᱜ ᱠᱟᱹᱭ ᱥᱟᱞᱟᱜ ᱠᱚ ᱡᱚᱯᱲᱟᱜ ᱠᱟᱱᱟ᱾ ᱢᱟᱱᱮ ᱡᱟᱦᱟᱸ ᱛᱤᱱᱟᱹᱜ ᱜᱮ ᱫᱤᱱ ᱪᱟᱞᱟᱜ ᱠᱟᱱᱟ, ᱩᱱᱟᱹᱜ ᱜᱮ ᱧᱮᱞᱚᱜ ᱠᱟᱱᱟ ᱡᱮ ᱠᱚᱢ ᱠᱚᱢ ᱮᱡᱽ ᱨᱮᱱ ᱠᱚᱲᱟ ᱜᱤᱫᱽᱨᱟᱹ ᱠᱚ ᱱᱚᱝᱠᱟᱱᱟᱜ ᱠᱚ ᱠᱟᱹᱢᱤᱭᱮᱫᱟ᱾ ᱱᱚᱣᱟ ᱨᱮᱱᱟᱜ ᱚᱡᱮ ᱪᱮᱫ ᱦᱩᱭ ᱫᱟᱲᱮᱭᱟᱜᱼᱟ? ᱯᱩᱞᱤᱥ ᱯᱨᱚᱥᱟᱥᱚᱱ ᱪᱮᱛᱟᱱ ᱨᱮ ᱩᱱᱠᱩᱣᱟᱜ ᱵᱚᱛᱚᱨ ᱵᱟᱹᱱᱩᱜᱼᱟ, ᱥᱮ ᱱᱚᱣᱟ ᱤᱫᱤ ᱠᱟᱛᱮ ᱥᱚᱢᱟᱡᱽ ᱜᱮ ᱫᱟᱭᱤ ᱠᱟᱱᱟᱭ, ᱥᱮ ᱩᱱᱠᱩᱣᱟᱜ ᱪᱤᱱᱛᱟᱹ ᱵᱷᱟᱵᱽᱱᱟ, ᱢᱟᱱᱮ ᱪᱮᱫ ᱫᱟᱭᱤ ᱦᱩᱭ ᱫᱟᱲᱮᱭᱟᱜᱼᱟ ᱱᱚᱣᱟ ᱨᱮᱱᱟᱜ? ᱟᱠᱚᱣᱟᱜ ᱪᱤᱱᱛᱟᱹ ᱵᱷᱟᱵᱽᱱᱟ ᱦᱚᱸ ᱥᱮ ᱱᱮᱛᱟᱨ ᱤᱧ ᱧᱮᱞ ᱮᱫᱟ, ᱠᱟᱣᱩᱱᱥᱤᱞᱤᱝ ᱵᱟᱝ ᱦᱩᱭᱩᱜ ᱠᱟᱱᱟ ᱡᱟᱦᱟᱸᱭ ᱜᱤᱫᱽᱨᱟᱹᱣᱟᱜ᱾ ᱠᱟᱣᱩᱱᱥᱤᱞᱤᱝ ᱟᱹᱰᱤ ᱫᱚᱨᱠᱟᱨᱟ ᱟᱯᱱᱟᱨ ᱨᱮᱱ ᱤᱭᱟᱹ ᱨᱮᱱ ᱠᱤ ᱠᱚᱲᱟ ᱪᱮᱫ ᱞᱮᱠᱟᱭ ᱪᱟᱞᱟᱜ ᱠᱟᱱᱟ, ᱩᱱᱤᱭᱟᱜ ᱥᱚᱝᱜᱚᱛᱤ ᱥᱮ ᱱᱚᱣᱟ ᱯᱚᱨᱤᱵᱟᱨ ᱨᱮᱱ ᱦᱚᱲ ᱦᱚᱸ ᱡᱮᱢᱚᱱ ᱠᱟᱣᱩᱱᱥᱤᱞᱤᱝ ᱨᱮᱠᱚ ᱠᱩᱞ ᱠᱚ ᱥᱮ ᱠᱚ ᱠᱟᱣᱩᱱᱥᱤᱞᱤᱝ ᱠᱚ ᱠᱤ ᱪᱮᱫ ᱞᱮᱠᱟ ᱥᱚᱝᱜᱚᱛᱤ ᱨᱮ ᱢᱮᱱᱟᱭᱟ ᱠᱚᱲᱟ, ᱚᱠᱚᱭ ᱠᱚ ᱥᱟᱞᱟᱜ ᱮ ᱠᱷᱮᱞᱳᱜ ᱠᱟᱱᱟ, ᱪᱮᱫ ᱠᱚᱭ ᱪᱤᱠᱟᱭᱮᱫᱟ, ᱛᱚ ᱱᱟᱥᱮᱱᱟᱜ ᱱᱚᱝᱠᱟ ᱠᱟᱱᱟ ᱠᱤ ᱟᱲᱟᱜ ᱠᱟᱜ ᱠᱚᱣᱟ ᱵᱚᱱ ᱜᱤᱫᱽᱨᱟᱹ, ᱟᱯᱱᱟᱨ ᱨᱮᱱ ᱵᱟᱵᱚᱱ ᱧᱮᱞ ᱠᱚᱣᱟ ᱪᱮᱫ ᱪᱤᱠᱟᱭᱫᱟ ᱵᱟᱝ ᱪᱤᱠᱟᱭᱫᱟ, ᱚᱠᱚᱭ ᱪᱷᱮᱲᱠᱷᱟᱱᱤ ᱤᱫᱤ ᱠᱟᱱᱟ, ᱚᱠᱚᱭ ᱤᱭᱟᱹ᱾ ᱟᱨ ᱟᱵᱚ ᱯᱚᱨᱤᱵᱟᱨ ᱣᱟᱞᱟ ᱦᱚᱸ ᱟᱯᱱᱟᱨ ᱨᱮᱱ ᱠᱚᱲᱟ ᱫᱚ ᱵᱚᱞᱮ ᱜᱟᱹᱞᱛᱤᱢ ᱪᱩᱠᱩᱭ ᱛᱟᱭᱟ, ᱥᱮ ᱟᱯᱱᱟᱨ ᱨᱮᱱ ᱡᱟᱦᱟᱸᱭ ᱠᱟᱱ ᱜᱮᱭᱟ, ᱟᱯᱱᱟᱨ ᱨᱮᱱ ᱵᱚᱱ ᱪᱩᱠᱩᱭ ᱛᱟᱭᱟ, ᱵᱟᱝ ᱟᱯᱱᱟᱨ ᱨᱮᱱ ᱠᱟᱱᱟ, ᱦᱮᱸ ᱢᱟ ᱱᱩᱭ ᱫᱚ ᱜᱟᱹᱞᱛᱤ ᱠᱮᱫᱟᱭ, ᱵᱟᱝ ᱱᱚᱣᱟ ᱨᱮᱦᱚᱸ ᱡᱮᱥᱮ ᱠᱤ ᱥᱟᱞᱴᱟᱭᱟ ᱡᱟᱛᱟ ᱢᱟᱢᱞᱟ ᱠᱚ, ᱪᱟᱵᱟᱭᱟᱵᱚᱱ, ᱦᱮᱸ ᱴᱷᱤᱠ ᱜᱮᱭᱟ ᱱᱚᱣᱟ ᱫᱚ ᱡᱟᱦᱟᱸ ᱞᱮᱠᱟ᱾ ᱛᱚ ᱚᱱᱮ ᱚᱱᱟ ᱠᱚᱫᱚ ᱟᱹᱰᱤ ᱜᱟᱞᱟᱛ ᱠᱟᱱᱟ᱾ ᱜᱟᱞᱟᱛ ᱫᱚ ᱡᱟᱦᱟᱸᱭ ᱜᱮ ᱪᱤᱠᱟᱭ, ᱪᱟᱦᱮ ᱟᱯᱱᱟᱨ ᱨᱮᱱ ᱠᱟᱱᱮ ᱜᱟᱞᱟᱛ, ᱪᱟᱦᱮ ᱵᱟᱦᱨᱮ ᱨᱮᱱ ᱠᱟᱱᱮ, ᱜᱟᱞᱟᱛ ᱨᱮᱱᱟᱜ ᱯᱩᱨᱡᱳᱨ ᱵᱚᱱ ᱵᱤᱨᱳᱫᱟ, ᱜᱟᱞᱟᱛ ᱨᱮᱭᱟᱜ ᱯᱩᱨᱟᱹᱯᱩᱨᱤ ᱛᱟᱹᱨᱤᱠᱮ ᱛᱮ ᱮᱠᱫᱚᱢ ᱩᱱᱠᱩ ᱠᱷᱤᱞᱟᱯ ᱛᱟᱦᱮᱸ ᱦᱩᱭᱩᱜᱼᱟ, ᱡᱮᱢᱚᱱ ᱚᱱᱠᱟ ᱠᱚ ᱵᱟᱠᱚ, ᱩᱱᱤ ᱜᱚᱲᱚ ᱫᱟᱲᱮ ᱵᱚᱱ ᱮᱢᱟᱭ ᱠᱟᱱᱟ ᱚᱲᱟᱜ ᱥᱮᱫ ᱠᱷᱚᱱ, ᱥᱚᱢᱟᱡᱽ ᱥᱮᱫ ᱠᱷᱚᱱ, ᱛᱚᱵᱮ ᱜᱮ ᱱᱚᱝᱠᱟ ᱠᱚ ᱠᱟᱹᱢᱤᱭᱮᱫᱟ᱾ ᱛᱚ ᱱᱚᱣᱟ ᱠᱚ ᱵᱟᱹᱜᱤ ᱦᱩᱭᱩᱜᱼᱟ, ᱜᱚᱲᱚ ᱵᱟᱝ ᱮᱢ ᱦᱩᱭᱩᱜᱼᱟ, ᱟᱨ ᱩᱱᱠᱩ ᱞᱟᱹᱜᱤᱫ ᱥᱚᱠᱛ ᱠᱟᱨᱣᱟᱭ ᱟᱨ ᱥᱚᱠᱛ ᱱᱤᱨᱫᱮᱥ ᱮᱢ ᱦᱩᱭᱩᱜᱼᱟ᱾ ᱮᱠᱟᱞ ᱜᱮ, ᱠᱷᱟᱹᱞᱤ ᱥᱩᱫᱷᱩ ᱯᱩᱞᱤᱥ ᱯᱨᱚᱥᱟᱥᱚᱱ ᱫᱟᱭᱤ ᱞᱮᱠᱷᱟᱱ ᱫᱚ ᱵᱟᱝ ᱦᱩᱭᱩᱜᱼᱟ, ᱢᱤᱫᱴᱟᱝ ᱜᱷᱟᱨᱚᱸᱡᱽ ᱦᱚᱸ ᱠᱤᱱᱛᱩ ᱫᱟᱭᱤ ᱠᱟᱱᱟᱭ᱾ ᱱᱩᱭ ᱡᱮ ᱠᱚᱲᱟ ᱜᱤᱫᱽᱨᱟᱹ ᱱᱚᱝᱠᱟᱱᱟᱜ ᱮ ᱠᱟᱹᱢᱤ ᱠᱮᱫᱟ, ᱠᱟᱹᱦᱤ ᱱᱟ ᱠᱟᱹᱦᱤ ᱟᱡᱨᱮᱱ ᱜᱷᱟᱨᱚᱸᱡᱽ ᱦᱚᱲ ᱦᱚᱸ ᱫᱟᱭᱤ ᱥᱮ ᱟᱭᱟᱜ ᱪᱤᱱᱛᱟᱹ ᱵᱷᱟᱵᱽᱱᱟ ᱦᱚᱸ ᱱᱚᱣᱟ ᱪᱮᱛᱟᱱ ᱨᱮ ᱫᱟᱭᱤ ᱠᱟᱱᱟ᱾ ᱪᱮᱫᱟᱜ ᱥᱮ ᱯᱩᱭᱞᱩ ᱠᱷᱚᱱ ᱜᱮ ᱢᱤᱫᱴᱟᱝ ᱜᱤᱫᱽᱨᱟᱹ ᱡᱚᱠᱷᱚᱱ ᱦᱟᱨᱟᱜ ᱠᱟᱱᱟᱭ, ᱩᱱ ᱚᱠᱛᱮ ᱠᱷᱚᱱ ᱜᱮ ᱜᱟᱨᱡᱤᱭᱟᱱ, ᱡᱟᱹᱥᱛᱤ ᱠᱟᱭᱛᱮ ᱟᱭᱳ ᱵᱟᱵᱟ ᱚᱲᱟᱜ ᱨᱮ ᱡᱟᱦᱟᱸᱭ ᱜᱟᱨᱡᱤᱭᱟᱱ ᱢᱮᱱᱟᱜ ᱠᱚᱣᱟ, ᱱᱩᱠᱩ ᱠᱚ ᱧᱮᱞ ᱞᱟᱹᱠᱛᱤ ᱠᱟᱱᱟ ᱩᱱᱤ ᱠᱚᱲᱟ ᱜᱤᱫᱽᱨᱟᱹ ᱚᱠᱚᱭ ᱠᱚ ᱥᱟᱞᱟᱜ ᱮ ᱜᱟᱛᱮᱜ ᱠᱟᱱᱟ, ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ᱾ ᱟᱨ ᱛᱚᱵᱮ ᱟᱹᱱᱤᱡ ᱜᱮ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱦᱚᱸ ᱥᱚᱴᱷᱤᱠ ᱰᱟᱦᱟᱨ ᱨᱮ ᱟᱹᱜᱩ ᱜᱟᱱᱚᱜᱼᱟ᱾ ᱟᱨ ᱱᱤᱭᱟᱹ ᱚᱠᱛᱮ ᱨᱮ ᱡᱟᱦᱟᱸ ᱞᱮᱠᱟ ᱧᱮᱞᱚᱜ ᱠᱟᱱᱟ, ᱠᱚᱢ ᱮᱡᱽ ᱨᱮᱱ ᱠᱚᱲᱟ ᱜᱤᱫᱽᱨᱟᱹ ᱠᱚ ᱢᱩᱫᱽ ᱨᱮ ᱱᱚᱝᱠᱟᱱᱟᱜ ᱚᱯᱚᱨᱟᱫᱷ ᱢᱩᱞᱚᱠ ᱠᱟᱹᱢᱤ ᱦᱚᱨᱟ ᱥᱟᱶ ᱡᱟᱹᱥᱛᱤ ᱠᱚ ᱡᱚᱯᱲᱟᱜ ᱠᱟᱱᱟ᱾ ᱠᱷᱟᱹᱞᱤ ᱱᱚᱝᱠᱟᱱᱟᱜ ᱢᱟᱨᱰᱟᱨ ᱥᱩᱢᱩᱝ ᱫᱚ ᱵᱟᱝᱟ, ᱟᱨᱦᱚᱸ ᱟᱹᱰᱤ ᱟᱭᱢᱟ ᱱᱚᱝᱠᱟᱱᱟᱜ ᱠᱟᱹᱢᱤ ᱦᱚᱨᱟ ᱢᱮᱱᱟᱜ ᱟᱠᱟᱫᱟ, ᱱᱚᱣᱟ ᱠᱚ ᱥᱟᱞᱟᱜ ᱡᱟᱹᱥᱛᱤ ᱠᱚ ᱡᱚᱯᱲᱟᱜ ᱠᱟᱱᱟ᱾ ᱟᱨ ᱱᱩᱠᱩ ᱜᱤᱫᱽᱨᱟᱹ ᱠᱚ ᱠᱟᱣᱩᱱᱥᱤᱞᱤᱝ ᱦᱚᱸ ᱞᱟᱹᱠᱛᱤ ᱠᱟᱱᱟ᱾ ᱜᱚᱢᱠᱮ, ᱟᱨ ᱢᱤᱫᱴᱟᱝ ᱠᱩᱠᱞᱤ ᱡᱮ ᱥᱚᱢᱟᱡᱽ ᱯᱟᱦᱴᱟ ᱠᱷᱚᱱ ᱟᱵᱚ ᱪᱮᱫ ᱪᱮᱫ ᱠᱟᱰᱮᱨ ᱵᱚᱱ ᱦᱟᱛᱟᱣ ᱞᱮᱠᱷᱟᱱ ᱱᱚᱝᱠᱟᱱᱟᱜ ᱚᱯᱚᱨᱟᱫᱷ ᱢᱩᱞᱚᱠ ᱠᱟᱹᱢᱤ ᱦᱚᱨᱟ ᱟᱵᱚ ᱠᱟᱹᱴᱤᱡ ᱵᱚᱱ ᱠᱚᱢ ᱫᱟᱲᱮᱭᱟᱜᱼᱟ ᱥᱮ ᱪᱟᱵᱟ ᱜᱟᱱᱚᱜᱼᱟ? ᱥᱚᱢᱟᱡᱽ ᱥᱮᱫ ᱠᱷᱚᱱ ᱫᱚ ᱤᱧ ᱫᱚ ᱱᱤᱭᱟᱹᱜᱤᱧ ᱢᱮᱱ ᱠᱮᱭᱟ ᱠᱤ ᱡᱮᱢᱚᱱ ᱟᱯᱱᱟᱨ ᱜᱤᱫᱽᱨᱟᱹ ᱠᱚᱵᱚᱱ ᱧᱮᱞ ᱠᱚᱣᱟ, ᱥᱚᱢᱟᱡᱽ ᱢᱚᱛᱞᱚᱵ ᱢᱤᱫᱴᱮᱱ ᱯᱚᱨᱤᱵᱟᱨ ᱠᱷᱚᱱ ᱜᱮ ᱥᱚᱢᱟᱡᱽ ᱦᱚᱸ ᱵᱮᱱᱟᱜ ᱠᱟᱱᱟ᱾ ᱟᱨ ᱯᱚᱨᱤᱵᱟᱨ ᱟᱜᱟᱨ ᱢᱚᱡᱽ ᱛᱮ ᱟᱢ ᱟᱯᱱᱟᱨ ᱨᱮᱱ ᱜᱤᱫᱽᱨᱟᱹᱢ ᱵᱩᱡᱷᱟᱹᱣᱮᱭᱟ, ᱟᱯᱱᱟᱨ ᱨᱮᱱ ᱜᱤᱫᱽᱨᱟᱹᱢ ᱚᱱᱠᱟ ᱱᱳᱭᱛᱤᱠᱛᱟᱢ ᱪᱮᱫ ᱮᱭᱟ ᱠᱤ ᱵᱟᱝ, ᱵᱟᱹᱲᱤᱡ ᱵᱟᱝ ᱠᱟᱹᱢᱤ ᱦᱩᱭᱩᱜᱼᱟ, ᱱᱚᱣᱟ ᱠᱚᱫᱚ ᱵᱮᱵᱟᱹᱲᱤᱡ ᱠᱟᱹᱢᱤ ᱠᱟᱱᱟ, ᱱᱚᱣᱟ ᱠᱚᱫᱚ ᱢᱚᱡᱽ ᱠᱟᱹᱢᱤ ᱠᱟᱱᱟ, ᱢᱚᱡᱽ ᱠᱟᱹᱢᱤ ᱥᱮᱫ ᱵᱚᱱ ᱞᱟᱦᱟ ᱠᱚᱢᱟ, ᱵᱟᱹᱲᱤᱡ ᱠᱟᱹᱢᱤ ᱠᱷᱚᱱ ᱵᱚᱱ ᱚᱨ ᱠᱚᱢᱟ᱾ ᱛᱚ ᱚᱴᱳᱢᱮᱴᱤᱠ ᱟᱢ ᱚᱲᱟᱜ ᱨᱮᱢ ᱢᱚᱡᱽᱵᱩᱛ ᱞᱮᱠᱷᱟᱡ ᱜᱮ ᱟᱯᱱᱟᱨ ᱥᱚᱢᱟᱡᱽ ᱢᱚᱡᱽᱵᱩᱛᱟ, ᱥᱮ ᱚᱲᱟᱜ ᱨᱮᱱᱟᱜ ᱢᱚᱡᱽ ᱦᱩᱫᱤᱥ ᱛᱮᱜᱮ ᱥᱚᱢᱟᱡᱽ ᱨᱮᱭᱟᱜ ᱢᱚᱡᱽ ᱦᱩᱫᱤᱥ ᱦᱚᱸ ᱦᱤᱡᱩᱜᱼᱟ᱾ ᱟᱨ ᱱᱚᱣᱟ ᱞᱟᱵᱷ ᱡᱤᱦᱟᱫ ᱤᱫᱤ ᱠᱟᱛᱮ, ᱢᱚᱛᱞᱚᱵ ᱢᱤᱫ ᱛᱚᱨᱯᱷᱟ ᱡᱟᱦᱟᱸ ᱫᱩᱞᱟᱹᱲ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱵᱩᱡᱷᱟᱹᱣ ᱜᱮᱭᱟ? ᱪᱮᱫ ᱞᱮᱠᱟᱱᱟᱜ ᱪᱤᱱᱛᱟᱹ ᱵᱷᱟᱵᱽᱱᱟ ᱠᱟᱱᱟ ᱱᱚᱣᱟ ᱫᱚ? ᱟᱥᱚᱞ ᱨᱮ ᱱᱚᱣᱟ ᱠᱚᱫᱚ ᱦᱩᱭᱩᱜ ᱠᱟᱱ ᱜᱮᱭᱟ᱾ ᱥᱟᱹᱨᱤ ᱜᱮ ᱱᱚᱰᱮᱢ ᱧᱮᱞ ᱠᱷᱟᱱ ᱥᱟᱱᱛᱟᱲ ᱯᱟᱨᱜᱟᱱᱟ ᱪᱷᱮᱛᱨᱚ ᱟᱹᱰᱤ ᱡᱟᱹᱥᱛᱤ ᱦᱤᱥᱟᱹᱵ ᱨᱮ ᱱᱚᱣᱟ ᱢᱟ ᱩᱱᱤ ᱥᱟᱶᱛᱮ ᱦᱩᱭ ᱠᱟᱱ, ᱱᱤᱛ ᱥᱟᱦᱮᱵᱽᱜᱚᱸᱡᱽ ᱠᱚᱨᱮ ᱪᱷᱮᱛᱨᱮᱢ ᱪᱟᱞᱟᱜ ᱠᱷᱟᱱ ᱟᱫᱷᱤᱠᱛᱟᱨ ᱱᱚᱝᱠᱟ ᱜᱮ ᱵᱟᱯᱞᱟ ᱠᱚ ᱪᱟᱞᱟᱜ ᱠᱟᱱᱟ᱾ ᱟᱫᱷᱤᱠᱛᱟᱨ ᱱᱚᱝᱠᱟ ᱜᱮ ᱦᱤᱡᱩᱜ ᱠᱟᱱᱟ ᱠᱚ ᱮᱴᱟᱜ ᱦᱚᱲ, ᱥᱤᱨᱯ ᱱᱩᱠᱩ ᱢᱩᱥᱞᱟᱹ ᱠᱚᱣᱟᱜ ᱦᱚᱸ ᱠᱟᱛᱷᱟ ᱫᱚ ᱵᱟᱹᱧ ᱢᱮᱱᱫᱟ, ᱫᱤᱠᱩ ᱠᱚᱣᱟᱜ ᱦᱚᱸᱧ ᱢᱮᱱᱫᱟ ᱠᱤ ᱢᱚᱛᱞᱚᱵ ᱦᱤᱡᱩᱜ ᱟᱠᱚ ᱥᱮ ᱟᱵᱚᱨᱮᱱ ᱦᱚᱲ ᱭᱟ ᱮᱴᱟᱜ ᱤᱭᱟᱹ ᱠᱚᱨᱮ ᱦᱚᱸ, ᱢᱟᱱᱮ ᱢᱤᱫᱴᱮᱱ ᱚᱱᱟ ᱥᱟᱹᱨᱤ ᱫᱩᱞᱟᱹᱲ ᱥᱮ ᱥᱟᱹᱨᱤ ᱵᱟᱯᱞᱟ ᱞᱮᱠᱟ ᱫᱚ ᱦᱩᱫᱤᱥ ᱠᱟᱛᱮ ᱫᱚ ᱵᱟᱠᱚ ᱦᱤᱡᱩᱜᱼᱟ᱾ ᱭᱟ ᱵᱤᱱ ᱡᱟᱦᱟᱱᱟᱜ ᱵᱟᱝ ᱡᱟᱦᱟᱱᱟᱜ ᱩᱱᱤᱭᱟᱜ ᱯᱷᱟᱭᱫᱟ ᱩᱴᱷᱟᱹᱣ ᱞᱟᱹᱜᱤᱫ ᱥᱮ ᱱᱚᱝᱠᱟ ᱜᱮ ᱡᱟᱹᱥᱛᱤ ᱧᱮᱞ ᱧᱟᱢᱚᱜ ᱠᱟᱱᱟ᱾ ᱮᱱᱛᱮ ᱥᱟᱹᱨᱤ ᱫᱩᱞᱟᱹᱲ ᱫᱚ ᱟᱹᱰᱤ ᱠᱚᱢ ᱜᱮ, 100 ᱨᱮ ᱢᱤᱫᱴᱮᱱ ᱫᱚ ᱚᱱᱟ ᱫᱚ ᱵᱟᱹᱧ ᱢᱮᱱ ᱫᱟᱲᱮᱭᱟᱜᱼᱟ, ᱞᱮᱠᱤᱱ 99 ᱥᱮ ᱡᱟᱫᱟ ᱯᱨᱚᱛᱤᱥᱚᱛ ᱫᱚ ᱱᱚᱣᱟ ᱜᱮ ᱛᱟᱦᱮᱱ ᱠᱟᱱᱟ ᱠᱤ ᱫᱩᱞᱟᱹᱲ ᱨᱮᱱᱟᱜ ᱰᱷᱚᱝ ᱟᱛᱮ ᱩᱱᱤ ᱵᱟᱝ ᱫᱚ ᱤᱭᱩᱡᱽ ᱮᱫ ᱠᱚᱣᱟ ᱠᱚ, ᱭᱟ ᱯᱷᱤᱨ ᱩᱱᱤᱭᱟᱜ ᱡᱟᱦᱟᱱᱟᱜ ᱡᱟᱭᱜᱟ ᱠᱚ ᱤᱭᱩᱡᱽ ᱫᱟ ᱥᱮ ᱩᱱᱤᱭᱟᱜ ᱡᱟᱦᱟᱱᱟᱜ ᱥᱚᱢᱯᱚᱛᱤ ᱠᱚ ᱤᱭᱩᱡᱽ ᱫᱟ, ᱛᱚ ᱵᱟᱥ ᱱᱤᱭᱟᱹ ᱠᱚᱜᱮ ᱪᱟᱞᱟᱜ ᱠᱟᱱᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ, ᱥᱟᱱᱛᱟᱲ ᱯᱟᱨᱜᱟᱱᱟ ᱪᱷᱮᱛᱨᱚ ᱫᱚ ᱟᱹᱰᱤ ᱡᱟᱹᱥᱛᱤ ᱜᱮ ᱱᱚᱣᱟ ᱤᱭᱟᱹ᱾ ᱮᱠᱟᱞ᱾ ᱜᱚᱝᱠᱮ, ᱟᱢ ᱥᱟᱶᱛᱮ ᱛᱟᱦᱮᱱ ᱢᱮ᱾ ᱱᱤᱛᱚᱜ ᱠᱟᱹᱴᱤᱡ ᱛᱟᱞᱟᱝ ᱚᱝᱠᱤᱛᱟ ᱦᱟᱜ ᱵᱟᱭᱤᱴ ᱦᱮᱡ ᱟᱠᱟᱱᱟ ᱢᱤᱫᱴᱟᱝ, ᱚᱱᱟ ᱟᱵᱚ ᱵᱚᱱ ᱟᱸᱡᱚᱢ ᱞᱮᱜᱮ᱾ कि तू अपने बदमाशों से अच्छा हम तो मारते ही है, ऐसा बोला। फिर हमको धमकी दिया परसों रात को फ़ोन करके 8 बजे कि तुमको मारेंगे हम। तो हम घर में अपने पापा को 10 बजे रात को आए, पापा को बोले, पापा ने ठीक है सुबह होगा तो देखते हैं। और सुबह 4 बजे आके खिड़की से पेट्रोल फेंक के और आग जला के भाग गया। उसके साथ बहुत बड़ा कढ़ाई हो, जैसे उसके लिए अभी हम मर रहे हैं। इधर, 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 पीछे। जैसे उसके लिए अभी हम मर रहे हैं, उसको भी वही सजाए हो जाए। आप ऐसा चाहती हैं? हाँ। ᱟᱵᱚ ᱧᱮᱞ ᱠᱮᱜᱼᱟ ᱵᱚᱱ ᱚᱝᱠᱤᱛᱟ ᱡᱟᱦᱟᱸᱭ ᱥᱟᱞᱟᱜ ᱱᱚᱣᱟ ᱜᱷᱚᱴᱚᱱ ᱦᱩᱭ ᱞᱮᱱ ᱛᱟᱦᱮᱱᱟ, ᱟᱨ ᱩᱱᱤ ᱦᱚᱸ ᱞᱟᱹᱭ ᱟᱠᱟᱫᱟᱭ ᱡᱮ ᱟᱡ ᱡᱟᱦᱟᱸ ᱞᱮᱠᱟ ᱠᱚᱥᱴᱚᱭ ᱵᱩᱡᱷᱟᱹᱣ ᱟᱠᱟᱫᱟ ᱥᱮ ᱱᱚᱝᱠᱟᱱᱟᱜ ᱜᱮ ᱟᱹᱰᱤ ᱠᱚᱰᱨᱟ ᱥᱟᱥᱮᱛ ᱡᱮᱱᱚ ᱩᱱᱤ ᱠᱚᱲᱟ ᱜᱤᱫᱽᱨᱟᱹᱭ ᱧᱟᱢ ᱢᱟ᱾ ᱟᱨ ᱱᱚᱣᱟ ᱤᱫᱤ ᱠᱟᱛᱮ ᱟᱵᱚ ᱟᱨᱦᱚᱸ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ, ᱟᱨ ᱚᱱᱟ ᱢᱟᱲᱟᱝ ᱨᱮ ᱦᱩᱰᱤᱧ ᱢᱟᱪᱷᱟ ᱢᱤᱫᱴᱟᱝ ᱡᱤᱨᱟᱹᱣ ᱤᱧ ᱦᱟᱛᱟᱣ ᱮᱫᱟ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱵᱚ ᱵᱚᱱ ᱜᱟᱯᱟᱞ ᱢᱟᱨᱟᱣ ᱮᱫᱟ ᱫᱩᱢᱠᱟ ᱨᱮ ᱡᱟᱦᱟᱸ ᱦᱩᱭ ᱟᱠᱟᱱᱟ ᱞᱟᱵᱷ ᱡᱤᱦᱟᱫ ᱜᱷᱚᱴᱚᱱ ᱤᱫᱤ ᱠᱟᱛᱮ᱾ ᱢᱮᱱᱫᱚ ᱚᱸᱰᱮ ᱨᱮᱱ ᱢᱤᱫᱴᱟᱝ 12 ᱪᱟᱱᱟᱪ ᱨᱮᱱ ᱠᱩᱲᱤ ᱜᱤᱫᱽᱨᱟᱹ ᱡᱟᱦᱟᱸᱭ ᱪᱮᱛᱟᱱ ᱨᱮ ᱱᱚᱣᱟ ᱜᱷᱚᱴᱚᱱ ᱜᱷᱚᱴᱟᱣ ᱟᱠᱟᱱᱟ, ᱢᱮᱱᱫᱚ ᱢᱤᱫᱴᱟᱝ ᱠᱚᱲᱟ ᱜᱤᱫᱽᱨᱟᱹ ᱩᱱᱤ ᱯᱮᱴᱨᱳᱞ ᱫᱩᱞ ᱠᱟᱛᱮ ᱥᱮᱸᱜᱮᱞ ᱮ ᱫᱷᱚᱨᱟᱣ ᱠᱟᱣᱫᱮᱭᱟ᱾ ᱟᱨ ᱱᱚᱣᱟ ᱫᱚ ᱢᱤᱫ ᱛᱚᱨᱯᱷᱟ ᱫᱩᱞᱟᱹᱲ ᱨᱮᱱᱟᱜ ᱜᱷᱚᱴᱚᱱ ᱠᱟᱱᱟ᱾ ᱢᱮᱱᱠᱷᱟᱱ ᱱᱚᱣᱟ ᱫᱚ ᱪᱮᱫ ᱞᱮᱠᱟᱱ ᱫᱩᱞᱟᱹᱲ ᱠᱟᱱᱟ ᱡᱟᱦᱟᱸ ᱨᱮᱫᱚ ᱱᱚᱝᱠᱟᱱᱟᱜ ᱯᱚᱨᱤᱱᱟᱢ ᱥᱮ ᱱᱚᱝᱠᱟᱱᱟᱜ ᱯᱷᱚᱞ ᱧᱟᱢ ᱦᱩᱭᱮᱱ ᱛᱟᱭᱟ ᱩᱱᱤ ᱠᱩᱲᱤ ᱜᱤᱫᱽᱨᱟᱹ, ᱡᱮ ᱟᱡᱟᱜ ᱡᱤᱣᱤ ᱟᱞᱟᱭ ᱦᱩᱭᱮᱱ ᱛᱟᱭᱟ᱾ ᱟᱨ ᱟᱵᱚ ᱱᱤᱛᱚᱜ ᱥᱠᱨᱤᱱ ᱨᱮᱵᱚᱱ ᱧᱮᱞ ᱧᱟᱢᱮ ᱠᱟᱱᱟ ᱟᱨᱳᱯᱤ ᱡᱟᱦᱟᱸᱭ ᱠᱟᱱᱟᱭ, ᱢᱮᱱᱫᱚ ᱡᱟᱦᱟᱸᱭ ᱱᱚᱣᱟ ᱜᱷᱚᱴᱚᱱᱮ ᱜᱷᱚᱴᱟᱣ ᱟᱠᱟᱫᱟ, ᱩᱱᱤᱭᱟᱜ ᱧᱩᱛᱩᱢ ᱫᱚ ᱥᱟᱦᱨᱩᱠ ᱦᱩᱥᱮᱱ᱾ ᱩᱱᱤ ᱟᱴᱚᱠ ᱟᱠᱟᱫᱮᱭᱟ ᱠᱚ ᱯᱩᱞᱤᱥ, ᱢᱮᱱᱠᱷᱟᱱ ᱢᱮᱫᱦᱟ ᱨᱮ ᱠᱟᱹᱴᱤᱡ ᱛᱟᱞᱟᱝ ᱦᱚᱸ ᱚᱯᱚᱨᱟᱫᱷ ᱵᱳᱫᱷ ᱥᱮ ᱡᱟᱦᱟᱸᱧ ᱠᱟᱹᱭ ᱟᱠᱟᱫᱟ ᱚᱱᱠᱟᱱᱟᱜ ᱵᱳᱫᱷ ᱵᱟᱹᱱᱩᱜ ᱛᱟᱭᱟ᱾ ᱟᱨ ᱱᱚᱣᱟ ᱤᱫᱤ ᱠᱟᱛᱮ ᱜᱮ ᱟᱹᱰᱤ ᱦᱟᱦᱟᱲᱟ, ᱟᱨ ᱱᱩᱱᱟᱹᱜ ᱢᱟᱨᱟᱝ ᱠᱟᱹᱭ ᱠᱟᱛᱮ ᱨᱮᱦᱚᱸ ᱠᱟᱹᱴᱤᱡ ᱛᱟᱞᱟᱝ ᱦᱚᱸ ᱚᱯᱚᱨᱟᱫᱷ ᱵᱳᱫᱷ ᱵᱟᱝ ᱧᱮᱞᱚᱜ ᱠᱟᱱᱟ ᱥᱟᱦᱨᱩᱠᱷᱟᱜ ᱢᱮᱫᱦᱟ ᱨᱮ᱾ ᱟᱨ ᱱᱤᱛᱚᱜ ᱪᱚᱨᱪᱟ ᱮᱛᱚᱦᱚᱵ ᱟᱠᱟᱱᱟ ᱱᱚᱣᱟ ᱤᱫᱤ ᱠᱟᱛᱮ᱾ ᱫᱩᱢᱠᱟ ᱨᱮᱱ ᱥᱟᱫᱷᱟᱨᱚᱱ ᱦᱚᱲ ᱨᱟᱸᱜᱟᱣᱱᱟ ᱠᱚ ᱥᱚᱫᱚᱨ ᱮᱫᱟ, ᱰᱟᱦᱟᱨ ᱠᱚ ᱟᱴᱚᱠ ᱟᱠᱟᱫᱟ, ᱡᱟᱦᱟᱸ ᱠᱷᱟᱹᱛᱤᱨ ᱛᱮ ᱚᱱᱟ ᱴᱚᱴᱷᱟ ᱨᱮ 144 ᱫᱷᱟᱨᱟᱭ ᱡᱟᱹᱨᱤ ᱟᱠᱟᱫᱟ ᱡᱮᱞᱟ ᱯᱨᱚᱥᱟᱥᱚᱱ᱾ ᱟᱨ ᱱᱤᱛᱚᱜ ᱚᱝᱠᱤᱛᱟ ᱪᱮᱫ ᱮ ᱢᱮᱱ ᱟᱠᱟᱫᱟ ᱜᱚᱡ ᱢᱟᱲᱟᱝ ᱨᱮ, ᱱᱤᱛᱚᱜ ᱵᱚᱱ ᱟᱸᱡᱚᱢ ᱞᱮᱜᱮ ᱟᱵᱚ᱾ तू अपने बदमाश से अच्छा हम तो मारते ही है, ऐसा बोला। फिर हमको धमकी दिया परसों रात को फ़ोन करके 8 बजे कि तुमको मारेंगे हम। तो हम घर में अपने पापा को 10 बजे रात को आए, पापा को बोले, पापा ने ठीक है सुबह होगा तो देखते हैं। और सुबह 4 बजे आके खिड़की से पेट्रोल फेंक के और आग जला के भाग गया। उसके साथ बहुत बड़ा कढ़ाई हो, जैसे उसके लिए अभी हम मर रहे हैं। इधर, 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 पीछे। जैसे उसके लिए अभी हम मर रहे हैं, उसको भी वही सजाए हो जाए। आप ऐसा चाहती हैं? हाँ। ᱟᱵᱚ ᱵᱚᱱ ᱜᱟᱯᱟᱞᱢᱟᱨᱟᱣᱮᱫᱼᱟ ᱱᱚᱣᱟ ᱡᱟᱦᱟᱸ ᱜᱷᱚᱴᱚᱱ ᱤᱫᱤ ᱠᱟᱛᱮ, ᱚᱱᱟ ᱨᱮᱱ ᱡᱟᱦᱟᱸᱭ ᱠᱩᱲᱤ ᱜᱤᱫᱽᱨᱟᱹ ᱚᱝᱠᱤᱛᱟ ᱠᱩᱢᱟᱨᱤ ᱥᱤᱝ, ᱩᱱᱤ ᱞᱟᱹᱭ ᱟᱠᱟᱫ ᱛᱟᱦᱮᱱᱮ ᱟᱡᱟᱜ ᱜᱩᱡᱩᱜ ᱢᱟᱲᱟᱝ ᱨᱮ ᱡᱮ ᱟᱡ ᱡᱟᱦᱟᱸ ᱠᱚᱥᱴᱚ ᱱᱤᱛᱚᱜ ᱮ ᱥᱟᱦᱟᱣ ᱮᱫᱟ, ᱩᱱᱤ ᱠᱚᱲᱟ ᱜᱤᱫᱽᱨᱟᱹ ᱪᱮᱛᱟᱱ ᱨᱮᱦᱚᱸ ᱠᱚᱰᱨᱟ ᱥᱟᱥᱮᱛ ᱦᱩᱭᱩᱜ ᱢᱟ᱾ ᱟᱨ ᱱᱤᱛᱚᱜ ᱯᱩᱞᱤᱥ ᱟᱴᱚᱠ ᱟᱠᱟᱫᱮᱭᱟ ᱠᱚ ᱫᱳᱥᱤᱫᱟᱨ, ᱡᱟᱦᱟᱸᱭᱟᱜ ᱧᱩᱛᱩᱢ ᱫᱚ ᱥᱟᱦᱨᱩᱠ ᱦᱩᱥᱮᱱ᱾ ᱟᱨ ᱞᱚᱜᱚᱱ ᱠᱷᱚᱱ ᱞᱚᱜᱚᱱ ᱱᱚᱣᱟ ᱢᱟᱢᱞᱟ ᱡᱟᱛᱮ ᱵᱤᱪᱟᱹᱨ ᱦᱩᱭᱩᱜ ᱢᱟ, ᱚᱱᱟ ᱠᱷᱟᱹᱛᱤᱨ ᱛᱮᱦᱚᱸ ᱱᱚᱣᱟ ᱠᱳᱨᱴ ᱨᱮ ᱪᱟᱞᱟᱣ ᱟᱠᱟᱱᱟ᱾ ᱟᱨ ᱦᱮᱢᱚᱱᱛ ᱥᱚᱨᱮᱱ ᱞᱟᱹᱭ ᱟᱠᱟᱫᱟᱭ ᱞᱚᱜᱚᱱ ᱠᱷᱚᱱ ᱞᱚᱜᱚᱱ ᱱᱚᱣᱟ ᱨᱮᱭᱟᱜ ᱵᱤᱪᱟᱹᱨ ᱦᱩᱭᱩᱜᱼᱟ ᱟᱨ ᱩᱱᱤ ᱠᱚᱲᱟ ᱜᱤᱫᱽᱨᱟᱹ ᱠᱚᱰᱨᱟ ᱥᱟᱥᱮᱛ ᱮ ᱧᱟᱢᱟ᱾ ᱢᱮᱱᱠᱷᱟᱱ ᱠᱩᱠᱞᱤ ᱱᱚᱰᱮ ᱛᱟᱦᱮᱱ ᱠᱟᱱ ᱜᱮᱭᱟ ᱡᱮ ᱢᱤᱫᱴᱟᱝ ᱛᱟᱭᱚᱢ ᱢᱤᱫᱴᱟᱝ ᱜᱷᱚᱴᱚᱱᱟ ᱱᱚᱝᱠᱟᱱᱟᱜ ᱠᱤᱱᱛᱩ ᱦᱩᱭ ᱤᱫᱤᱜ ᱠᱟᱱ ᱜᱮᱭᱟ, ᱮᱱᱛᱮ ᱨᱮᱦᱚᱸ ᱪᱮᱫᱟᱜ ᱱᱚᱝᱠᱟᱱᱟᱜ ᱜᱷᱚᱴᱚᱱ ᱵᱟᱝ ᱠᱚᱢᱚᱜ ᱠᱟᱱᱟ, ᱠᱚᱢ ᱨᱮᱱᱟᱜ ᱧᱩᱛᱩᱢ ᱵᱟᱭ ᱦᱟᱛᱟᱣ ᱮᱫᱟ, ᱩᱯᱚᱨᱚᱱᱛᱚ ᱵᱟᱹᱲᱛᱤ ᱤᱫᱤᱜ ᱠᱟᱱᱟ ᱱᱚᱝᱠᱟᱱᱟᱜ ᱜᱷᱚᱴᱚᱱ᱾ ᱟᱨ ᱱᱤᱛᱚᱜ ᱟᱨᱦᱚᱸ ᱢᱤᱫᱴᱟᱝ ᱯᱮᱲᱟ ᱟᱵᱚ ᱥᱟᱞᱟᱜ ᱮ ᱡᱚᱯᱲᱟᱜ ᱠᱟᱱᱟ, ᱡᱟᱦᱟᱸᱭ ᱫᱚ ᱥᱩᱢᱤ ᱢᱟᱱᱰᱤ ᱟᱨ ᱠᱤᱪᱷᱤ ᱜᱷᱟᱹᱲᱤᱡ ᱯᱚᱨ ᱜᱮ ᱟᱵᱚ ᱥᱟᱞᱟᱜ ᱮ ᱡᱚᱯᱲᱟᱜᱼᱟ᱾ ᱢᱮᱱᱠᱷᱟᱱ ᱚᱱᱟ ᱢᱟᱲᱟᱝ ᱨᱮ ᱟᱵᱚ ᱥᱟᱞᱟᱜ ᱟᱨᱦᱚᱸ ᱡᱟᱦᱟᱸᱭ ᱢᱤᱫᱴᱟᱝ ᱯᱮᱲᱟᱭ ᱡᱚᱯᱲᱟᱣ ᱟᱠᱟᱱᱟ, ᱢᱩᱠᱮᱥ ᱴᱩᱰᱩ, ᱩᱱᱤ ᱥᱟᱞᱟᱜ ᱵᱚᱱ ᱨᱚᱯᱚᱲ ᱞᱮᱱ ᱜᱮ᱾ ᱜᱚᱢᱠᱮ, ᱱᱚᱜᱼᱚᱭ ᱱᱚᱝᱠᱟᱱᱟᱜ ᱜᱷᱚᱴᱚᱱ ᱡᱟᱦᱟᱸ ᱞᱮᱠᱟ ᱧᱮᱞᱮᱫᱼᱟ ᱵᱚᱱ ᱟᱵᱚ ᱵᱟᱹᱲᱛᱤ ᱤᱫᱤᱜ ᱠᱟᱱᱟ, ᱠᱚᱢ ᱨᱮᱱᱟᱜ ᱧᱩᱛᱩᱢ ᱜᱮ ᱵᱟᱭ ᱦᱟᱛᱟᱣ ᱮᱫᱟ ᱵᱟᱹᱭ ᱵᱟᱹᱭ ᱛᱮ᱾ ᱟᱨ ᱱᱤᱭᱟᱹ ᱢᱟᱲᱟᱝ ᱦᱚᱸ ᱡᱟᱦᱟᱸ ᱵᱤᱞᱠᱤᱥ ᱵᱟᱱᱩ ᱜᱷᱚᱴᱚᱱ ᱨᱮ ᱧᱮᱞ ᱞᱮᱱ ᱛᱟᱦᱮᱱᱟ, ᱡᱟᱦᱟᱸᱭ 11 ᱡᱚᱱ ᱫᱳᱥᱤᱫᱟᱨ ᱠᱚ ᱛᱟᱦᱮᱸ ᱠᱟᱱᱟ, ᱩᱱᱠᱩ ᱠᱚ ᱩᱢᱮᱨ ᱠᱮᱭᱫ ᱨᱮᱱᱟᱜ ᱥᱟᱡᱟ ᱠᱚ ᱮᱢᱟᱦᱟᱫ ᱠᱚ ᱛᱟᱦᱮᱱᱟ, ᱢᱮᱱᱠᱷᱟᱱ ᱩᱱᱠᱩ ᱚᱱᱟ ᱥᱟᱡᱟ ᱟᱹᱣᱨᱤ ᱯᱩᱨᱟᱹᱣ ᱨᱮᱜᱮ ᱠᱚ ᱟᱲᱟᱜ ᱠᱮᱫ ᱠᱚᱣᱟ ᱠᱤᱪᱷᱩ ᱫᱤᱱ ᱢᱟᱲᱟᱝ ᱜᱮ᱾ ᱱᱚᱣᱟ ᱜᱷᱚᱴᱚᱱ ᱤᱫᱤ ᱠᱟᱛᱮ ᱟᱢ ᱪᱮᱫ ᱮᱢ ᱞᱟᱹᱭᱟ? ᱱᱚᱝᱠᱟ ᱥᱟᱥᱮᱛ ᱵᱟᱠᱚ ᱧᱟᱢᱮᱫ ᱛᱮᱜᱮ ᱠᱤ ᱱᱚᱝᱠᱟᱱᱟᱜ ᱜᱷᱚᱴᱚᱱ ᱫᱚ ᱵᱟᱹᱲᱛᱤᱜ ᱠᱟᱱᱟ? ᱮᱠᱫᱚᱢ, ᱮᱠᱫᱚᱢ᱾ ᱡᱚᱛᱚ ᱠᱷᱚᱱ ᱢᱟᱨᱟᱝ ᱱᱚᱣᱟ ᱤᱭᱟᱹ ᱠᱟᱱ ᱜᱮᱭᱟ ᱠᱤ ᱩᱱᱠᱩ ᱢᱚᱱᱮ ᱨᱮ ᱵᱚᱛᱚᱨ ᱜᱮ ᱵᱟᱹᱱᱩᱜ ᱛᱟᱠᱚᱣᱟ᱾ ᱟᱨ ᱟᱯᱱᱟᱨ ᱡᱮᱥᱮ ᱱᱩᱭ ᱵᱤᱞᱠᱤᱥ ᱵᱟᱱᱩᱣᱟᱜ ᱡᱮ ᱜᱷᱚᱴᱱᱟ ᱪᱟᱞᱟᱜ ᱠᱟᱱᱟ, ᱩᱱᱠᱩ ᱢᱟᱞᱟ ᱠᱚ ᱦᱚᱨᱚᱜ ᱟᱠᱚ ᱠᱟᱱᱟ, ᱩᱱᱠᱩ ᱠᱚ ᱨᱟᱹᱥᱠᱟᱹᱭ ᱫᱟᱠᱚ ᱩᱰᱩᱠ ᱠᱟᱛᱮ, ᱥᱮ ᱩᱱᱠᱩ ᱠᱚ ᱥᱚᱢᱢᱟᱱᱤᱛᱮᱫ ᱠᱚᱣᱟ᱾ ᱦᱩᱭ ᱫᱟᱲᱮᱭᱟᱜᱼᱟ ᱦᱤᱡᱩᱜ ᱠᱟᱱ ᱫᱟᱨᱟᱢ ᱨᱮ ᱱᱚᱝᱠᱟᱱ ᱱᱚᱝᱠᱟᱱ ᱯᱟᱨᱴᱤ ᱨᱮᱱ ᱡᱟᱦᱟᱸᱭ ᱢᱮᱱᱟᱜ ᱠᱚᱣᱟ, ᱦᱩᱭ ᱫᱟᱲᱮᱭᱟᱜᱼᱟ ᱠᱚ ᱱᱚᱰᱮ ᱠᱷᱚᱡ MLA, MP ᱟᱨ ᱱᱮᱛᱟ ᱦᱚᱸᱠᱚ ᱵᱮᱱᱟᱣ ᱠᱚᱢᱟ, ᱦᱩᱭ ᱫᱟᱲᱮᱭᱟᱜ ᱜᱮᱭᱟ ᱱᱚᱝᱠᱟ᱾ ᱟᱨ ᱚᱱᱟᱛᱮ ᱱᱩᱠᱩ ᱦᱤᱡᱩᱜ ᱠᱟᱱ ᱤᱭᱟᱹ ᱨᱮᱦᱚᱸ ᱱᱩᱠᱩ ᱱᱮᱛᱟᱨ ᱡᱟᱦᱟᱸᱭ ᱠᱚ ᱡᱟᱦᱟᱱᱟᱜ ᱠᱚ ᱜᱷᱤᱱᱚᱱᱟ ᱠᱚ ᱠᱟᱹᱢᱤᱭᱮᱫᱟ, ᱩᱱᱠᱩ ᱨᱮ ᱵᱚᱛᱚᱨ ᱜᱮ ᱵᱟᱹᱱᱩᱜᱼᱟ, ᱮᱠᱫᱚᱢ ᱠᱷᱩᱞᱮ ᱟᱢ ᱡᱟᱦᱟᱱᱟᱜ ᱜᱮᱠᱚ ᱠᱟᱨᱛᱩᱛ ᱫᱟ ᱟᱹᱣᱲᱤ, ᱟᱨ ᱢᱟᱱᱮ ᱵᱚᱛᱚᱨ ᱵᱟᱹᱱᱩᱜ ᱛᱮ ᱡᱟᱦᱟᱱᱟᱜ ᱜᱮ ᱩᱱᱠᱩ ᱠᱚ ᱵᱟᱲᱟᱭᱟ ᱠᱤ ᱤᱧ ᱱᱭᱟᱭ ᱯᱟᱞᱤᱠᱟ ᱤᱱᱟᱹᱜ ᱵᱮᱠᱟᱨ ᱜᱮᱭᱟ, ᱥᱮ ᱟᱯᱱᱟᱨ ᱨᱮᱱ ᱦᱚᱲ ᱡᱮ ᱡᱩᱫᱤ ᱞᱟᱦᱟᱨᱮ ᱢᱮᱱᱟᱜ ᱠᱚ ᱠᱷᱟᱡ ᱤᱧ ᱫᱚ ᱪᱮᱫ ᱦᱚᱸ ᱵᱟᱝ ᱠᱚ ᱪᱮᱠᱟ ᱫᱟᱲᱮᱭᱟᱛᱤᱧᱟ ᱚᱠᱚᱭ᱾ ᱚᱱᱟᱛᱮ ᱵᱮᱡᱷᱤᱡᱷᱟᱹᱠ ᱵᱮᱠᱷᱳᱯ ᱠᱚ ᱛᱟᱦᱮᱱ ᱠᱟᱱᱟ ᱱᱩᱠᱩ, ᱢᱚᱱᱮ ᱨᱮ ᱵᱚᱛᱚᱨ ᱵᱟᱝ ᱠᱟᱛᱮ, ᱟᱨ ᱠᱚ ᱠᱟᱹᱢᱤ ᱤᱫᱤᱭᱮᱫᱟ ᱱᱚᱝᱠᱟ ᱵᱟᱹᱲᱤᱡ ᱵᱮᱵᱟᱹᱲᱤᱡ᱾ ᱟᱨ ᱜᱤᱫᱽᱨᱟᱹ ᱦᱟᱞᱚᱛ ᱛᱟᱦᱚᱞᱮ ᱱᱤᱛᱚᱜ ᱚᱠᱟ ᱞᱮᱠᱟ ᱱᱤᱭᱟᱹ ᱚᱠᱛᱮ ᱨᱮ, ᱡᱮ ᱱᱚᱜᱼᱚᱭ ᱱᱚᱝᱠᱟ ᱠᱟᱹᱭ ᱠᱟᱹᱢᱤ ᱠᱟᱛᱮ ᱨᱮᱦᱚᱸ ᱠᱷᱩᱞᱮ ᱟᱢ ᱠᱚ ᱫᱟᱬᱟ ᱵᱟᱲᱟᱭᱮᱫᱼᱟ, ᱥᱮ ᱟᱠᱚᱣᱟᱜ ᱡᱟᱦᱟᱸ ᱥᱟᱥᱮᱛ ᱮᱢ ᱨᱮᱱᱟᱜ ᱠᱟᱛᱷᱟ ᱦᱩᱭᱩᱜ ᱠᱟᱱᱟ, ᱚᱱᱟ ᱦᱚᱸ ᱴᱷᱤᱠ ᱥᱟᱺᱦᱤᱡ ᱵᱟᱠᱚ ᱧᱟᱢ ᱮᱫᱟ, ᱛᱚᱵᱮ ᱠᱷᱟᱱ ᱢᱟ ᱟᱨᱦᱚᱸ ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱ ᱵᱟᱹᱲᱛᱤ ᱤᱫᱤᱜᱼᱟ? ᱤᱧ ᱫᱩᱧ ᱢᱮᱱᱟ ᱡᱮᱢᱚᱱ ᱱᱩᱠᱩ ᱱᱚᱝᱠᱟᱱ ᱥᱟᱡᱟ ᱠᱚ ᱧᱟᱢ ᱢᱟ, ᱡᱮᱥᱮ ᱱᱤᱛ ᱟᱵᱚᱨᱮᱱ ᱦᱮᱢᱚᱱᱛ ᱥᱚᱨᱮᱱ ᱡᱤ ᱩᱱᱤ ᱤᱭᱟᱹᱭ ᱮᱢᱟᱫᱮᱭᱟ ᱠᱤ ᱯᱷᱟᱥᱴ ᱴᱨᱮᱠ ᱠᱟᱛᱮ ᱩᱱᱤᱭᱟᱜ ᱠᱟᱨᱣᱟᱭ ᱦᱩᱭᱩᱜ ᱢᱟ ᱥᱟᱡᱟ ᱨᱮᱭᱟᱜ, ᱟᱨ 10 ᱞᱟᱠᱷ ᱠᱚ ᱮᱢᱟᱫᱮᱭᱟ ᱩᱱᱤ᱾ ᱛᱚ ᱴᱷᱤᱠ ᱜᱮᱭᱟ, ᱢᱤᱫ ᱛᱚᱨᱚᱯ ᱠᱷᱚᱱ ᱱᱚᱣᱟ ᱠᱚᱦᱚᱸ ᱮᱢ ᱫᱚᱨᱠᱟᱨ ᱠᱟᱱ ᱜᱮᱭᱟ ᱩᱱᱠᱩ ᱨᱮᱱ ᱯᱤᱲᱤᱛ ᱯᱚᱨᱤᱵᱟᱨ ᱥᱮᱫ ᱠᱷᱚᱱ᱾ ᱞᱮᱠᱤᱱ ᱱᱚᱣᱟ ᱠᱚ ᱪᱤᱡᱽ ᱢᱚᱛᱞᱚᱵ ᱟᱹᱰᱤ ᱫᱤᱠᱠᱟᱛ ᱤᱭᱟᱹ ᱟᱹᱭᱠᱟᱹᱜᱼᱟ ᱠᱤ ᱡᱮᱥᱮ ᱟᱯᱱᱟᱨ ᱤᱭᱟᱹ, ᱱᱚᱣᱟ ᱢᱤᱫᱴᱮᱱ ᱪᱤᱡᱽ ᱱᱟᱥᱮᱱᱟᱜ ᱚᱸᱰᱮ ᱮᱴᱟᱜ ᱥᱮᱫ ᱤᱧ ᱢᱩᱫᱽᱫᱟᱧ ᱚᱪᱚᱜ ᱮᱫᱟ ᱠᱤ ᱟᱯᱱᱟᱨ ᱨᱮᱱ ᱦᱚᱲ ᱜᱷᱟᱹᱲᱤᱡ ᱡᱮᱥᱮ ᱱᱩᱠᱩ ᱠᱚ ᱮᱢᱟᱜ ᱠᱚᱣᱟ ᱟᱹᱰᱤ ᱢᱚᱡᱽ, ᱞᱮᱠᱤᱱ ᱡᱟᱵ ᱟᱯᱱᱟᱨ ᱤᱭᱟᱹ ᱜᱷᱟᱹᱲᱤᱡ ᱟᱹᱫᱤᱵᱟᱹᱥᱤ ᱠᱚ ᱜᱷᱟᱹᱲᱤᱡ ᱱᱚᱝᱠᱟ ᱦᱩᱭᱩᱜ ᱠᱟᱱᱟ, ᱞᱮᱠᱤᱱ ᱱᱚᱣᱟ ᱠᱚ ᱵᱟᱵᱚᱱ, ᱩᱱ ᱜᱷᱟᱹᱲᱤᱡ ᱵᱚᱱ ᱧᱮᱞᱟ ᱠᱤ ᱟᱵᱚᱣᱟᱜ ᱢᱩᱟᱣᱡᱟ ᱥᱤᱥᱴᱮᱢ ᱥᱚᱨᱠᱟᱨᱟᱜ ᱤᱭᱟᱹ ᱟᱫ ᱪᱟᱵᱟᱜ ᱠᱟᱱᱟ᱾ ᱥᱤᱨᱯ ᱱᱩᱭᱟᱜ ᱵᱟᱝ, ᱢᱚᱢᱚᱛᱟ ᱥᱚᱨᱮᱱ ᱜᱷᱟᱹᱲᱤ ᱦᱚᱸ ᱱᱚᱰᱮ ᱯᱩᱨᱟᱹ ᱤᱭᱟᱹ ᱞᱟᱜᱟᱣ ᱦᱩᱭ ᱞᱮᱱᱟ ᱠᱤ ᱦᱚᱲ ᱡᱮᱢᱚᱱ ᱠᱚ ᱨᱚᱲ, ᱥᱮ ᱟᱯᱱᱟᱨ ᱥᱚᱢᱟᱡᱽ ᱦᱩᱭ ᱜᱷᱟᱹᱲᱤ ᱫᱚ ᱮᱴᱟᱜ ᱥᱚᱢᱟᱡᱽ ᱨᱮᱱ ᱦᱚᱲ ᱡᱩᱫᱤ ᱧᱮᱞ ᱠᱚᱣᱟ, ᱢᱚᱪᱟ ᱵᱟᱝ ᱩᱰᱩᱠᱚᱜ ᱛᱟᱠᱚᱣᱟ, ᱢᱚᱪᱟ ᱵᱟᱝ ᱡᱷᱤᱡᱩᱜ ᱛᱟᱠᱚᱣᱟ᱾ ᱞᱮᱠᱤᱱ ᱟᱵᱚᱨᱮᱱ ᱟᱹᱫᱤᱵᱟᱹᱥᱤ ᱥᱚᱢᱟᱡᱽ ᱜᱮ ᱱᱚᱝᱠᱟᱱ ᱥᱚᱢᱟᱡᱽ ᱠᱟᱱᱟ ᱠᱚ, ᱡᱟᱦᱟᱸᱭ ᱫᱚ ᱡᱟᱦᱟᱸᱭᱟᱜ ᱜᱮ ᱵᱤᱯᱚᱫ ᱦᱩᱭᱩᱜ, ᱩᱱᱠᱩ ᱞᱟᱹᱜᱤᱫ ᱠᱚ ᱛᱤᱸᱜᱩ ᱠᱮᱴᱮᱡ ᱠᱚ ᱛᱟᱦᱮᱱ ᱠᱟᱱᱟ᱾ ᱪᱟᱦᱮ ᱢᱩᱥᱚᱞᱢᱟᱱᱟᱜ ᱠᱟᱱ, ᱥᱮ ᱦᱤᱱᱫᱩᱣᱟᱜ ᱠᱟᱱ, ᱥᱮ ᱠᱳᱭ ᱵᱷᱤ ᱡᱚᱱᱡᱟᱛᱤ ᱫᱷᱚᱨᱢ, ᱠᱳᱭ ᱵᱷᱤ ᱤᱭᱟᱹ ᱨᱮᱭᱟᱜ ᱠᱟᱱ, ᱟᱵᱚ ᱫᱚ ᱚᱱᱟ ᱵᱟᱵᱚᱱ ᱧᱮᱞᱟ, ᱪᱚᱞᱚ ᱵᱷᱟᱭ, ᱜᱟᱞᱛᱤ ᱦᱮ, ᱤᱱᱥᱟᱱᱤᱭᱚᱛ ᱠᱤ ᱡᱟᱜᱟᱦ ᱤᱱᱥᱟᱱᱤᱭᱚᱛ ᱠᱤ ᱵᱟᱛ ᱦᱳᱛᱤ ᱦᱮ ᱟᱨ ᱦᱮᱣᱟᱱᱤᱭᱚᱛ ᱠᱤ ᱡᱟᱜᱟᱦ ᱦᱮᱣᱟᱱᱤᱭᱚᱛ ᱠᱤ ᱵᱟᱛ᱾ ᱛᱚ ᱟᱵᱚ ᱫᱚ ᱢᱚᱡᱽ ᱛᱮᱵᱚᱱ ᱠᱟᱛᱷᱟᱭᱟ, ᱞᱮᱠᱤᱱ ᱮᱴᱟᱜ ᱦᱚᱲ ᱫᱚ ᱚᱱᱠᱟ ᱵᱟᱹᱱᱩᱜ ᱛᱟᱠᱚᱣᱟ᱾ ᱥᱮ ᱟᱵᱚᱨᱮᱱ ᱥᱚᱨᱠᱟᱨ ᱦᱚᱸ, ᱪᱟᱦᱮ ᱠᱮᱱᱫᱨᱚ ᱥᱚᱨᱠᱟᱨ ᱠᱟᱱ, ᱪᱟᱦᱮ ᱨᱟᱡᱽ ᱥᱚᱨᱠᱟᱨ ᱠᱟᱱ, ᱟᱵᱚ ᱟᱹᱫᱤᱵᱟᱹᱥᱤ ᱠᱚ ᱞᱟᱹᱜᱤᱫ, ᱫᱚᱞᱤᱛ ᱠᱚ ᱞᱟᱹᱜᱤᱫ ᱫᱚ ᱟᱹᱰᱤ, ᱢᱟᱱᱮ, ᱮᱠ ᱛᱟᱨᱯᱷᱟ, ᱢᱚᱛᱞᱚᱵ, ᱮᱠ ᱛᱟᱨᱯᱷᱟ ᱜᱮ ᱡᱟᱦᱟᱱᱟᱜ ᱜᱮ ᱱᱮᱭᱟᱭᱟ, ᱥᱮ ᱡᱟᱦᱟᱱᱟᱜ ᱜᱮ ᱮᱢᱚᱜ ᱨᱮᱦᱚᱸ ᱟᱹᱰᱤ ᱮᱠ ᱛᱟᱨᱯᱷᱟ᱾ ᱛᱚ ᱟᱹᱰᱤ ᱫᱩᱠ ᱟᱹᱭᱠᱟᱹᱜᱼᱟ ᱱᱚᱣᱟ ᱠᱚ ᱠᱟᱛᱮ ᱨᱮᱦᱚᱸ᱾ ᱢᱚᱛᱞᱚᱵ, ᱥᱤᱨᱯ ᱟᱵᱚ ᱫᱚ ᱱᱚᱰᱮ ᱟᱵᱚᱨᱮᱱ ᱥᱤᱨᱟᱹ ᱢᱚᱱᱛᱨᱤ ᱥᱤᱨᱯ ᱤᱭᱩᱡᱽ ᱥᱮ ᱥᱤᱨᱯ, ᱢᱟᱱᱮ, ᱧᱩᱛᱩᱢ ᱟᱛᱮ ᱠᱤ ᱟᱹᱫᱤᱵᱟᱹᱥᱤ, ᱟᱹᱫᱤᱵᱟᱹᱥᱤ, ᱞᱮᱠᱤᱱ ᱢᱚᱱᱮ ᱨᱮᱫᱚ ᱚᱱᱠᱟ ᱫᱚ ᱵᱟᱹᱧ ᱟᱹᱭᱠᱟᱹᱣᱮᱫ ᱠᱚᱣᱟ ᱱᱮᱛᱟᱨ ᱠᱤ ᱵᱷᱟᱭ ᱟᱵᱚ ᱟᱯᱱᱟᱨ ᱞᱟᱹᱜᱤᱫ ᱠᱚ ᱦᱩᱫᱤᱥ ᱮᱫᱟ᱾ ᱮᱠᱟᱞ ᱜᱮ, ᱜᱚᱢᱠᱮ, ᱟᱢ ᱥᱟᱶᱨᱮ ᱛᱟᱦᱮᱱ ᱢᱮ᱾ ᱱᱤᱛᱚᱜ ᱦᱮᱢᱚᱱᱛ ᱥᱚᱨᱮᱱ ᱱᱚᱣᱟ ᱢᱟᱢᱞᱟ ᱨᱮ ᱪᱮᱫ ᱮ ᱞᱟᱹᱭ ᱟᱠᱟᱫᱟ, ᱚᱱᱟ ᱵᱚᱱ ᱟᱸᱡᱚᱢ ᱞᱮᱜᱮ᱾ देखिए, समाज में कई कुकृतियां वर्तमान समय में देखने को मिल रहा है। ये जो घटना हुई है, ये घटना निश्चित रूप से काफ़ी हृदय विदारक है और इसमें कानून अपना काम कर रहा है। और जो आरोपी हैं, जो इस घटना को अंजाम दिया है, ये लोग पकड़े भी गए हैं और हमारा प्रयास है कि जल्द से जल्द उसको सज़ा मिले और ऐसी घटनाओं के लिए समाज में कोई जगह नहीं। लेकिन दुर्भाग्य है कि आज की वर्तमान परिस्थिति जिस तरीके से ऐसी घटनाओं को अंजाम दे रहे हैं, पारिवारिक रूप में, सगे संबंधियों के साथ, सब चीज़ें इतनी बहुत, आज देश में समाज को इस विषय पे चर्चा करना चाहिए कि आज जिस तरीके की घटनाएं इस तरीके से हो रही हैं, इसका समाधान कैसे हो, इस पर अंकुश कैसे लगे। ये कहीं ना कहीं ये सरकार नहीं, बल्कि देश के हर नागरिक को विचार करने की आवश्यकता है। इससे भी हृदय विदारक घटनाएं सुनने को मिलती हैं। ऐसे लोगों को तो कभी माफ़ी नहीं करना चाहिए। इनको तो कड़ी से कड़ी सज़ा देनी चाहिए, और वर्तमान में जो प्रावधान है ऐसे घटनाओं को अंजाम देने के लिए, जो सजा है, इस पे और कितना कड़ा किया जा सके, इसका प्रावधान करना चाहिए। ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱴᱩᱭᱤᱴ ᱟᱠᱟᱫᱟᱭ ᱟᱨ ᱴᱩᱭᱤᱴ ᱠᱟᱛᱮ ᱩᱱᱤ ᱞᱟᱹᱭ ᱟᱠᱟᱫᱟᱭ, ᱚᱝᱠᱤᱛᱟ ᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱠᱷᱚᱛᱤᱯᱩᱨᱚᱱ ᱮ ᱮᱢᱟ ᱟᱠᱚᱣᱟ᱾ ᱟᱨ ᱚᱱᱟ ᱥᱟᱶᱛᱮ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱢᱤᱰᱤᱭᱟ ᱥᱟᱢᱟᱝ ᱨᱮ ᱞᱟᱹᱭ ᱟᱠᱟᱫᱟᱭ ᱡᱮ ᱱᱚᱝᱠᱟᱱᱟᱜ ᱜᱷᱚᱴᱚᱱ ᱨᱮᱱ ᱡᱟᱦᱟᱸᱭ ᱫᱳᱥᱤᱫᱟᱨ ᱠᱟᱱᱟᱭ, ᱩᱱᱤ ᱫᱚ ᱠᱚᱰᱨᱟ ᱢᱟᱪᱷᱟ ᱥᱟᱥᱮᱛ ᱮᱢ ᱞᱟᱹᱠᱛᱤ ᱠᱟᱱᱟ ᱟᱨ ᱩᱱᱤ ᱫᱚ ᱠᱳᱱᱳ ᱢᱚᱛᱮᱭ ᱜᱮ ᱤᱠᱟᱹ ᱞᱟᱹᱠᱛᱤ ᱵᱟᱝ ᱠᱟᱱᱟ᱾ ᱟᱨ ᱱᱚᱣᱟ ᱥᱟᱶᱛᱮ ᱞᱟᱹᱭ ᱟᱠᱟᱫᱟᱭ, ᱠᱷᱟᱹᱞᱤ ᱥᱩᱫᱷᱩ ᱥᱚᱨᱠᱟᱨ ᱥᱩᱢᱩᱝ ᱫᱚ ᱵᱟᱝᱟ, ᱥᱟᱫᱷᱟᱨᱚᱱ ᱦᱚᱲ ᱱᱚᱣᱟ ᱤᱫᱤ ᱠᱟᱛᱮ ᱪᱤᱱᱛᱟᱹ ᱵᱷᱟᱵᱽᱱᱟ ᱞᱟᱹᱠᱛᱤ ᱠᱟᱱᱟ, ᱵᱤᱪᱟᱹᱨ ᱞᱟᱹᱠᱛᱤ ᱠᱟᱱᱟ᱾ ᱟᱨ ᱱᱚᱣᱟ ᱜᱷᱚᱴᱚᱱ ᱡᱟᱦᱟᱸ ᱦᱩᱭ ᱟᱠᱟᱱᱟ, ᱱᱚᱣᱟ ᱫᱚ ᱟᱹᱰᱤ ᱜᱮ ᱫᱩᱠ ᱨᱮᱱᱟᱜ ᱜᱷᱚᱴᱚᱱ ᱠᱟᱱᱟ, ᱡᱟᱦᱟᱸ ᱤᱫᱤ ᱠᱟᱛᱮ ᱫᱩᱢᱠᱟ ᱱᱤᱛᱚᱜ ᱦᱩᱞᱟᱹ ᱪᱟᱢᱠᱟᱣ ᱟᱠᱟᱱᱟ, ᱫᱩᱢᱠᱟ ᱨᱮᱱ ᱥᱟᱫᱷᱟᱨᱚᱱ ᱦᱚᱲ ᱱᱤᱛᱚᱜ ᱰᱟᱦᱟᱨ ᱨᱮᱠᱚ ᱟᱬᱜᱚ ᱟᱠᱟᱱᱟ᱾ ᱟᱨ ᱱᱤᱛᱚᱜ ᱟᱨᱦᱚᱸ ᱡᱟᱦᱟᱸᱭ ᱟᱨ ᱢᱤᱫ ᱦᱚᱲ ᱯᱮᱲᱟ, ᱥᱚᱢᱟᱡᱽ ᱥᱩᱥᱟᱹᱨᱤᱭᱟᱹ ᱥᱩᱢᱤ ᱢᱟᱨᱰᱤ ᱫᱩᱢᱠᱟ ᱠᱷᱚᱱ, ᱩᱱᱤ ᱦᱚᱸ ᱡᱚᱯᱲᱟᱣ ᱟᱠᱟᱱᱟᱭ᱾ ᱡᱚᱦᱟᱨ ᱜᱮ᱾ ᱡᱚᱦᱟᱨ ᱜᱮ, ᱥᱟᱱᱟᱢ ᱯᱮᱲᱟ ᱠᱚ᱾ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱜᱟᱞᱚᱪ ᱟᱠᱷᱲᱟ ᱨᱮ᱾ ᱟᱹᱞᱤᱧ ᱮᱠᱪᱩᱭᱮᱞᱤ ᱦᱚᱨ ᱨᱮᱞᱤᱧ ᱛᱟᱦᱮᱸ ᱠᱟᱱᱟ ᱛᱚ, ᱚᱱᱟ ᱞᱟᱹᱜᱤᱫ ᱠᱟᱹᱡ ᱵᱤᱞᱚᱢ ᱛᱮᱞᱤᱧ ᱡᱚᱭᱮᱱ ᱟᱠᱟᱫᱼᱟ᱾ ᱴᱷᱤᱠ ᱜᱮᱭᱟ᱾ ᱠᱟᱛᱷᱟ ᱦᱩᱭᱩᱜ ᱠᱟᱱᱟ, ᱟᱹᱞᱤᱧ ᱞᱤᱧ ᱢᱮᱱ ᱠᱚᱱᱴᱤᱱᱤᱭᱩ, ᱱᱤᱛᱚᱜ ᱱᱚᱣᱟ ᱢᱤᱫᱴᱤᱡ ᱡᱟᱦᱟᱸ ᱜᱷᱚᱴᱚᱱᱟ ᱦᱩᱭ ᱟᱠᱟᱱᱟ, ᱨᱤᱭᱮᱞ ᱨᱮᱜᱮ ᱚᱠᱚᱭ ᱥᱟᱶ ᱚᱱᱠᱟ ᱵᱟᱝ ᱦᱩᱭᱩᱜ ᱫᱚᱨᱠᱟᱨ᱾ ᱮᱠᱟᱞ᱾ ᱪᱮᱫ ᱵᱤᱱ ᱞᱟᱹᱭᱟ, ᱱᱤᱭᱟᱹ ᱚᱠᱛᱮ ᱨᱮ ᱱᱚᱝᱠᱟᱱᱟᱜ ᱜᱷᱚᱴᱚᱱ ᱠᱤᱱᱛᱩ ᱵᱟᱹᱲᱛᱤ ᱤᱫᱤᱜ ᱠᱟᱱᱟ, ᱡᱟᱦᱟᱸ ᱞᱮᱠᱟ ᱟᱵᱚ ᱧᱮᱞᱮᱫᱼᱟ ᱵᱚᱱ ᱵᱟᱹᱭ ᱵᱟᱹᱭᱛᱮ ᱠᱚᱢ ᱩᱢᱮᱨ ᱨᱮᱱ ᱜᱤᱫᱽᱨᱟᱹ ᱠᱚ ᱢᱩᱫᱽ ᱨᱮᱦᱚᱸ ᱱᱚᱝᱠᱟᱱᱟᱜ ᱜᱷᱚᱴᱚᱱ ᱠᱚ ᱜᱷᱚᱴᱟᱣ ᱮᱫᱟ, ᱪᱮᱫ ᱵᱤᱱ ᱞᱟᱹᱭᱟ ᱱᱚᱣᱟ ᱤᱫᱤ ᱠᱟᱛᱮ? ᱱᱚᱣᱟ ᱞᱟᱹᱜᱤᱫ ᱫᱚ ᱟᱵᱚ ᱯᱟᱨᱤᱵᱟᱨᱤᱠ ᱦᱚᱸ ᱠᱤᱪᱷᱩ, ᱢᱚᱛᱞᱚᱵ, ᱠᱟᱣᱩᱱᱥᱮᱞᱤᱝ ᱫᱚᱨᱠᱟᱨ᱾ ᱪᱮᱫᱟᱜ ᱥᱮ ᱜᱤᱫᱽᱨᱟᱹ ᱠᱚ ᱵᱩᱡᱷᱟᱹᱣ ᱠᱚᱣᱟ ᱵᱚᱱ, ᱛᱚᱵᱮ ᱜᱮᱠᱚ ᱩᱱᱠᱩ ᱦᱚᱸᱠᱚ ᱴᱷᱤᱠᱟᱹ ᱫᱟᱲᱮᱭᱟᱜᱼᱟ ᱡᱮ ᱪᱮᱫ ᱞᱮᱠᱟ ᱠᱟᱛᱮ ᱟᱵᱚ ᱥᱚᱢᱟᱡᱽ ᱨᱮ ᱡᱚᱛᱚ ᱦᱚᱲ ᱛᱟᱦᱮᱸ ᱦᱩᱭᱩᱜᱼᱟ᱾ ᱢᱟᱲᱟᱝ ᱠᱟᱛᱷᱟ ᱦᱩᱭᱩᱜ ᱠᱟᱱᱟ ᱡᱮ ᱩᱱᱤ ᱠᱩᱲᱤ ᱜᱤᱫᱽᱨᱟᱹ ᱦᱚᱸ ᱡᱟᱦᱟᱸ ᱞᱮᱠᱟ ᱠᱟᱛᱮ ᱩᱱᱤ ᱠᱚᱲᱟ ᱜᱤᱫᱽᱨᱟᱹ ᱵᱟᱨ ᱵᱟᱨᱮ ᱟᱜᱟᱨᱮ ᱴᱚᱨᱪᱟᱨᱮ ᱠᱟᱱᱟ, ᱮᱱᱠᱷᱟᱱ ᱟᱵᱚᱨᱮᱱ ᱥᱚᱢᱟᱡᱽ ᱨᱮᱱ ᱡᱟᱦᱟᱸ ᱛᱤᱱᱟᱹᱜ ᱜᱮᱠᱚ ᱛᱟᱦᱮᱸ ᱠᱟᱱᱟ, ᱢᱟᱱᱮ ᱟᱵᱚ ᱥᱚᱢᱟᱡᱽ ᱨᱮᱭᱟᱜ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱥᱩᱢᱩᱝ ᱫᱚ ᱵᱟᱝᱟ, ᱡᱟᱦᱟᱸ ᱥᱚᱢᱟᱡᱽ ᱜᱮ, ᱥᱚᱢᱟᱡᱽ ᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱟᱨᱟᱝ ᱵᱩᱡᱩᱨ ᱠᱚ, ᱚᱸᱰᱮ ᱨᱮᱱ ᱥᱚᱢᱟᱡᱽ ᱥᱩᱥᱟᱹᱨᱤᱭᱟᱹ ᱠᱚ, ᱩᱱᱠᱩ ᱠᱚᱫᱚ ᱡᱟᱦᱟᱸ ᱜᱮᱠᱚ ᱵᱮᱴᱷᱟᱠ ᱠᱮᱜᱼᱟ, ᱪᱮᱫᱟᱜ ᱥᱮ ᱱᱚᱣᱟ ᱠᱟᱛᱷᱟ ᱫᱚ ᱢᱟᱲᱟᱝ ᱠᱷᱚᱡ ᱜᱮᱠᱚ, ᱞᱟᱦᱟᱛᱮ ᱠᱷᱚᱡ ᱜᱮᱠᱚ ᱟᱸᱡᱚᱢ ᱟᱠᱟᱫᱼᱟ ᱡᱮ ᱚᱱᱠᱟ ᱦᱩᱭᱩᱜ ᱠᱟᱱᱟ ᱩᱱᱤ ᱥᱟᱶ᱾ ᱮᱱ ᱨᱮᱦᱚᱸ ᱩᱱᱤ ᱠᱮ ᱥᱟᱯᱳᱨᱴ ᱵᱟᱝ ᱠᱟᱛᱮ ᱪᱮᱫ ᱪᱤᱠᱟᱹᱭᱮᱱᱟ ᱪᱮ, ᱦᱚᱸ, ᱫᱩᱲᱩᱵ ᱮᱱᱟ ᱠᱚ, ᱵᱩᱡᱷᱟᱹᱣ ᱠᱮᱫᱮᱭᱟ ᱠᱚ, ᱫᱩᱲᱩᱵ ᱮᱱᱟ ᱠᱚ, ᱵᱩᱡᱷᱟᱹᱣ ᱠᱮᱫᱮᱭᱟ ᱠᱚ, ᱟᱨ ᱠᱚᱱᱴᱤᱱᱤᱭᱩᱥ ᱵᱚᱱ ᱧᱮᱞᱮᱜᱼᱟ ᱩᱱᱤ ᱠᱚᱲᱟ ᱜᱤᱫᱽᱨᱟᱹ ᱦᱟᱜ ᱢᱟᱱᱥᱤᱠᱛᱟ ᱠᱟᱹᱡ ᱵᱤᱠᱨᱤᱛ ᱜᱮᱭᱟ᱾ ᱵᱤᱠᱨᱤᱛ ᱚᱱᱟ ᱞᱟᱹᱜᱤᱫ ᱟᱹᱞᱤᱧ ᱞᱤᱧ ᱢᱮᱱᱮᱜᱼᱟ, ᱢᱤᱫᱴᱤᱡ ᱠᱩᱲᱤ ᱜᱤᱫᱽᱨᱟᱹ ᱠᱮ ᱟᱜᱟᱨ ᱮᱠᱞᱟ ᱨᱮ ᱵᱚᱛᱚᱨ ᱦᱚᱪᱚ ᱠᱮᱫᱮᱭᱟ, ᱮᱱᱠᱷᱟᱱ ᱦᱩᱭ ᱫᱟᱲᱮᱭᱟᱜᱼᱟ ᱩᱱᱤ ᱵᱚᱛᱚᱨ ᱦᱚᱪᱚ ᱞᱟᱹᱜᱤᱫ ᱮ ᱢᱮᱱᱮᱜᱼᱟ᱾ ᱞᱮᱠᱤᱱ ᱯᱷᱤᱨ ᱵᱷᱤ ᱟᱨᱦᱚᱸ ᱩᱱᱟᱹᱜ ᱥᱟᱸᱜᱮ ᱦᱚᱲ ᱥᱟᱢᱟᱝ ᱨᱮ ᱡᱚᱛᱚ ᱦᱚᱲ ᱫᱩᱲᱩᱵ ᱠᱮᱫᱮᱭᱟ ᱠᱚ, ᱫᱚᱨᱵᱟᱨ ᱠᱮᱫᱮᱭᱟ ᱠᱚ, ᱚᱸᱰᱮ ᱪᱮᱫ ᱦᱚᱸ ᱵᱟᱭ ᱢᱮᱱ ᱞᱮᱜᱼᱟ᱾ ᱚᱸᱰᱮ ᱴᱷᱤᱠ ᱜᱮᱭᱟ, ᱴᱷᱤᱠᱚᱜ ᱟᱹᱧ, ᱤᱱᱟᱹ ᱯᱚᱨᱮ ᱵᱟᱭ ᱦᱩᱭᱩᱜᱼᱟ, ᱚᱱᱠᱟ ᱢᱮᱱ ᱠᱟᱛᱮ ᱩᱱᱤ ᱛᱷᱤᱨ ᱮᱱᱟᱭ᱾ ᱟᱨ ᱡᱚᱛᱚ ᱦᱚᱲ ᱠᱚ ᱢᱮᱱ ᱠᱮᱜᱼᱟ ᱠᱤ ᱚᱱᱠᱟ ᱜᱮ ᱦᱩᱭᱩᱜ ᱠᱟᱱᱟ᱾ ᱟᱨᱦᱚᱸ ᱫᱚᱲᱦᱟ ᱡᱚᱵ ᱚᱱᱠᱟ ᱜᱮ ᱠᱟᱹᱢᱤᱭᱮᱜᱼᱟᱭ, ᱮᱱᱠᱷᱟᱱ ᱩᱱᱤ ᱫᱚ ᱦᱩᱱᱟᱹᱝ ᱱᱚᱝᱠᱟ ᱟᱲᱟᱜ ᱫᱚ ᱵᱟᱝ ᱫᱚᱨᱠᱟᱨ, ᱩᱱᱤ ᱫᱚ ᱚᱱᱟ ᱞᱟᱹᱜᱤᱫ ᱯᱟᱱᱤᱥᱢᱮᱱᱴ ᱮᱢ ᱫᱚᱨᱠᱟᱨ᱾ ᱯᱟᱱᱤᱥᱢᱮᱱᱴ ᱡᱟᱦᱟᱸ ᱞᱮᱠᱟᱛᱮ ᱟᱵᱚ ᱡᱚᱠᱷᱚᱱ ᱵᱚᱱ ᱵᱟᱰᱟᱭ ᱜᱮᱭᱟ ᱡᱟᱦᱟᱸ ᱵᱟᱵᱚ ᱫᱟᱲᱮᱭᱟᱜᱼᱟ ᱟᱵᱚ ᱤᱭᱟᱹᱛᱮ, ᱫᱚᱨᱵᱟᱨ ᱟᱛᱮ, ᱟᱛᱳ ᱨᱮ ᱡᱟᱦᱟᱸ ᱞᱮᱠᱟ ᱟᱵᱚ ᱵᱚᱱ ᱢᱚᱬᱮ ᱦᱚᱲ, ᱢᱟᱹᱡᱷᱤ ᱢᱚᱬᱮ ᱦᱚᱲ ᱫᱩᱲᱩᱵ ᱠᱟᱛᱮ ᱠᱚ ᱫᱚᱨᱵᱟᱨ ᱠᱟᱛᱮ ᱟᱹᱰᱤ ᱪᱮᱦᱨᱟ ᱛᱮ ᱵᱟᱠᱚ, ᱡᱚᱠᱷᱚᱱ ᱡᱚᱛᱚ ᱯᱟᱨᱚᱢᱚᱜᱼᱟ, ᱡᱟᱦᱟᱸ ᱞᱮᱠᱟ ᱵᱟᱠᱚ ᱢᱮᱱᱟ, ᱯᱟᱱᱤ ᱥᱟᱨ ᱥᱮ ᱩᱯᱚᱨ ᱩᱰ ᱜᱮᱭᱟ, ᱮᱱᱠᱷᱟᱱ ᱚᱱᱠᱟ ᱜᱮ ᱱᱚᱣᱟ ᱫᱚ ᱫᱟᱜ ᱫᱚ ᱵᱚᱦᱚᱜ ᱠᱷᱚᱱ ᱪᱮᱛᱟᱱ ᱨᱟᱠᱟᱵ ᱮᱱᱟ᱾ ᱮᱱᱠᱷᱟᱱ ᱚᱱᱟ ᱡᱤᱱᱤᱥ ᱫᱚ ᱩᱱᱠᱩ ᱞᱟᱦᱟᱛᱮ ᱢᱟᱲᱟᱝ ᱠᱟᱛᱮ ᱦᱩᱱᱟᱹᱝ ᱛᱷᱟᱱᱟ ᱨᱮ ᱮᱢ ᱠᱟᱛᱮ ᱟᱨᱚ ᱩᱱᱤ ᱠᱮ ᱥᱟᱵᱟᱠ ᱥᱤᱠᱷᱟᱹᱣ ᱠᱟᱛᱮ ᱟᱨᱦᱚᱸ ᱩᱱᱤ ᱠᱚᱲᱟ ᱜᱤᱫᱽᱨᱟᱹ ᱟᱨᱚ ᱟᱞᱟᱜᱽ ᱛᱮ ᱠᱟᱣᱩᱱᱥᱤᱞᱤᱝ ᱦᱚᱸ ᱫᱚᱨᱠᱟᱨ ᱦᱩᱱᱟᱹᱝ᱾ ᱤᱱᱟᱹ ᱠᱟᱣᱩᱱᱥᱤᱞᱤᱝ ᱟᱜᱟᱨ ᱦᱩᱭᱩᱜ ᱠᱷᱟᱱ ᱫᱚ ᱤᱱᱟᱹ ᱴᱷᱤᱠᱚᱜ ᱠᱟᱱᱟ ᱡᱮ ᱩᱱᱤᱭᱟᱜ ᱢᱚᱱ ᱨᱮ ᱪᱮᱫ ᱪᱟᱞᱟᱜ ᱠᱟᱱᱟ᱾ ᱪᱮᱫᱟᱜ ᱥᱮ ᱱᱤᱛᱚᱜ ᱨᱮᱱ ᱠᱚᱲᱟ ᱜᱤᱫᱽᱨᱟᱹ ᱠᱚ ᱟᱨ ᱠᱩᱲᱤ ᱜᱤᱫᱽᱨᱟᱹ ᱠᱚᱣᱟᱜ ᱢᱚᱱᱮ ᱨᱮ ᱪᱮᱫ ᱦᱩᱭᱩᱜ ᱠᱟᱱᱟ ᱪᱮᱫ ᱫᱚ ᱵᱟᱝ, ᱚᱱᱟ ᱵᱟᱵᱚᱱ ᱴᱷᱤᱠᱟᱹ ᱫᱟᱲᱮᱭᱟᱜᱼᱟ᱾ ᱩᱱᱠᱩ ᱠᱚ ᱢᱮᱱᱮᱜᱼᱟ ᱡᱮ ᱩᱱᱤ ᱫᱚᱧ ᱠᱩᱥᱤᱭᱟᱭ ᱠᱟᱱᱟ, ᱫᱩᱞᱟᱹᱲᱤᱭᱟᱹᱧ᱾ ᱞᱮᱠᱤᱱ ᱚᱱᱠᱟ ᱵᱟᱝ ᱠᱟᱱᱟ᱾ ᱦᱳ ᱥᱟᱠᱛᱟ ᱦᱟᱭ ᱮᱴᱨᱟᱠᱥᱚᱱ ᱠᱟᱱᱟ, ᱦᱳ ᱥᱟᱠᱛᱟ ᱦᱟᱭ ᱩᱱᱤ ᱵᱟᱫᱞᱟ ᱦᱟᱛᱟᱣ ᱥᱟᱱᱟᱭᱮ ᱠᱟᱱᱟ, ᱦᱳ ᱥᱟᱠᱛᱟ ᱦᱟᱭ ᱚᱠᱚᱭ ᱪᱚ ᱪᱮᱞᱮᱧᱡᱽ ᱟᱠᱟᱫᱮᱭᱟᱭ᱾ ᱱᱤᱛᱚᱜ ᱢᱟ ᱡᱚᱛᱚ ᱦᱚᱲ ᱜᱮᱵᱚᱱ ᱵᱟᱲᱟᱭᱟ ᱡᱮ ᱚᱱᱞᱟᱭᱤᱱ ᱡᱩᱜᱽ ᱠᱟᱱᱟ, ᱱᱮᱴᱣᱟᱨᱠ ᱡᱩᱜᱽ ᱠᱟᱱᱟ, ᱮᱱᱠᱷᱟᱱ ᱫᱚ ᱩᱱᱤᱭᱟᱜ ᱢᱚᱱᱮ ᱥᱛᱷᱤᱛᱤ ᱪᱮᱫ ᱞᱮᱠᱟ ᱠᱟᱱᱟ ᱚᱱᱟ ᱵᱟᱵᱤᱱ ᱵᱩᱡᱷᱟᱹᱣ ᱫᱟᱲᱮᱭᱟᱜᱼᱟ᱾ ᱟᱜᱟᱨ ᱠᱟᱣᱩᱱᱥᱤᱞᱤᱝ ᱩᱱᱟᱹᱜ ᱡᱟᱵ ᱠᱚᱱᱴᱤᱱᱤᱭᱩᱥ ᱩᱱᱟᱹᱜ ᱵᱚᱫᱢᱟᱥ ᱠᱮᱜᱼᱟᱭ, ᱮᱱᱠᱷᱟᱱ ᱫᱚ ᱩᱱᱟᱹᱜ ᱵᱟᱲᱦᱟᱣ ᱛᱮ ᱡᱟᱦᱟᱸ ᱛᱤᱱᱟᱹᱜ ᱜᱮ ᱩᱭᱦᱟᱹᱨ ᱠᱮᱜᱼᱟᱭ, ᱚᱱᱟᱛᱮ ᱦᱩᱱᱟᱹᱝ ᱵᱟᱭ ᱫᱟᱲᱮᱭᱟᱜᱼᱟ᱾ ᱠᱩᱲᱤ ᱜᱤᱫᱽᱨᱟᱹ ᱢᱟᱥᱮ ᱩᱭᱦᱟᱹᱨ ᱟᱵᱚᱱ ᱡᱚᱛᱚ ᱦᱚᱲ, ᱵᱚᱦᱩᱛ ᱪᱤᱱᱛᱟᱹ ᱨᱮᱭᱟᱜ ᱡᱤᱱᱤᱥ ᱠᱟᱱᱟ᱾ ᱚᱲᱟᱜ ᱵᱷᱤᱛᱟᱹᱨ ᱨᱮ ᱜᱤᱛᱤᱡ ᱟᱠᱟᱱᱟ ᱡᱟᱦᱟᱸᱭ ᱠᱩᱲᱤ ᱜᱤᱫᱽᱨᱟᱹ, ᱩᱱᱤ ᱟᱜᱟᱨ ᱥᱩᱱᱩᱢ ᱫᱩᱞ ᱠᱟᱛᱮ ᱠᱚ ᱜᱚᱡᱮ ᱠᱟᱱᱟᱭ, ᱛᱚ ᱚᱱᱟ ᱫᱚ ᱛᱤᱱᱟᱹᱜ ᱢᱟᱨᱟᱝ ᱠᱨᱟᱭᱤᱢ ᱠᱟᱱᱟ᱾ ᱮᱠᱟᱞ ᱜᱮ᱾ ᱵᱟᱱᱟ ᱦᱚᱲ ᱥᱟᱶ ᱨᱮ ᱛᱟᱦᱮᱱ ᱵᱤᱱ᱾ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱟᱨᱦᱚᱸ ᱱᱚᱣᱟ ᱥᱟᱛᱟᱢ ᱪᱮᱛᱟᱱ ᱨᱮ ᱪᱚᱨᱪᱟ ᱦᱟᱛᱮ᱾ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱵᱚ ᱵᱚᱱ ᱪᱚᱨᱪᱟᱭᱮᱫᱟ ᱛᱮᱦᱮᱧ ᱞᱟᱵᱷ ᱡᱤᱦᱟᱫ ᱤᱫᱤ ᱠᱟᱛᱮ, ᱡᱟᱦᱟᱸ ᱫᱚ ᱫᱩᱢᱠᱟ ᱨᱮᱭᱟᱜ ᱜᱷᱚᱴᱚᱱ ᱠᱟᱱᱟ᱾ ᱚᱸᱰᱮ ᱨᱮᱱ ᱢᱤᱫᱴᱟᱝ 12 ᱪᱟᱱᱟᱪ ᱨᱮᱱ ᱯᱟᱹᱴᱷᱩᱣᱟᱹ ᱠᱩᱲᱤ ᱜᱤᱫᱽᱨᱟᱹ ᱪᱮᱛᱟᱱ ᱨᱮ ᱱᱚᱣᱟ ᱜᱷᱚᱴᱚᱱ ᱦᱩᱭ ᱟᱠᱟᱱᱟ᱾ ᱢᱮᱱᱫᱚ ᱩᱱᱤ ᱯᱮᱴᱨᱳᱞ ᱫᱩᱞ ᱠᱟᱛᱮ ᱥᱮᱸᱜᱮᱞ ᱮ ᱫᱷᱚᱨᱟᱣ ᱟᱫᱮ ᱛᱟᱦᱮᱱᱟ ᱢᱤᱫᱴᱟᱝ 23 ᱵᱚᱪᱷᱚᱨ ᱩᱢᱮᱨ ᱨᱮᱱ ᱠᱚᱲᱟ ᱜᱤᱫᱽᱨᱟᱹ᱾ ᱟᱨ ᱩᱱᱤ ᱫᱳᱥᱤᱫᱟᱨᱟᱜ ᱧᱩᱛᱩᱢ ᱫᱚ ᱦᱩᱭᱩᱜ ᱠᱟᱱᱟ ᱥᱟᱦᱨᱩᱠ ᱦᱩᱥᱮᱱ᱾ ᱱᱤᱛᱚᱜ ᱯᱩᱞᱤᱥ ᱠᱚ ᱟᱴᱚᱠ ᱟᱠᱟᱫᱮᱭᱟ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱦᱚᱸ ᱱᱚᱣᱟ ᱤᱫᱤ ᱠᱟᱛᱮ ᱟᱡᱟᱜ ᱯᱨᱚᱛᱤᱠᱨᱤᱭᱟ ᱮᱢ ᱟᱠᱟᱫᱟᱭ, ᱱᱚᱣᱟ ᱤᱫᱤ ᱠᱟᱛᱮ ᱴᱩᱭᱤᱴ ᱟᱠᱟᱫᱟᱭ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱞᱟᱹᱭ ᱟᱠᱟᱫᱟᱭ, ᱚᱝᱠᱤᱛᱟ ᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱠᱷᱚᱛᱤᱯᱩᱨᱚᱱ ᱠᱚ ᱧᱟᱢᱟ᱾ ᱱᱚᱣᱟ ᱥᱟᱶᱛᱮ ᱱᱚᱣᱟ ᱵᱤᱪᱟᱹᱨ ᱞᱚᱜᱚᱱ ᱠᱷᱚᱱ ᱞᱚᱜᱚᱱ ᱦᱩᱭᱩᱜᱼᱟ᱾ ᱩᱱᱤ ᱠᱚᱲᱟ ᱜᱤᱫᱽᱨᱟᱹ ᱦᱚᱸ, ᱢᱮᱱᱫᱚ ᱥᱟᱦᱨᱩᱠ ᱦᱩᱥᱮᱱ, ᱠᱚᱰᱨᱟ ᱥᱟᱥᱮᱛ ᱮ ᱮᱢᱟᱭᱟ ᱟᱨ ᱨᱤᱠᱟᱹ ᱨᱮᱱ ᱩᱱᱤ ᱤᱠᱟᱹ ᱦᱚᱸ ᱵᱟᱝ ᱜᱟᱱᱚᱜᱼᱟ, ᱱᱚᱝᱠᱟᱱᱟᱜ ᱠᱟᱛᱷᱟᱭ ᱞᱟᱹᱭ ᱟᱠᱟᱫᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ ᱟᱨ ᱱᱤᱛᱚᱜ ᱟᱨᱦᱚᱸ ᱥᱩᱨᱮᱥ ᱢᱩᱠᱮᱥ ᱜᱚᱢᱠᱮ ᱴᱷᱮᱱ ᱤᱧᱟᱹᱜ ᱠᱩᱠᱞᱤ᱾ ᱜᱚᱢᱠᱮ, ᱱᱚᱝᱠᱟᱱᱟᱜ ᱡᱟᱦᱟᱸ ᱜᱷᱚᱴᱚᱱ ᱠᱚ ᱟᱵᱚ ᱵᱚᱱ ᱧᱮᱞ ᱤᱫᱤᱭᱮᱫᱟ ᱟᱨ ᱵᱟᱨ ᱵᱟᱨ ᱱᱚᱝᱠᱟᱱᱟᱜ ᱜᱷᱚᱴᱚᱱ ᱨᱮ ᱡᱟᱦᱟᱸ ᱞᱮᱠᱟ ᱧᱮᱞᱚᱜ ᱠᱟᱱᱟ, ᱱᱚᱝᱠᱟᱱᱟᱜ ᱨᱮᱯ ᱨᱮᱱᱟᱜ ᱜᱷᱚᱴᱚᱱ ᱠᱚ ᱡᱟᱦᱟᱸ ᱜᱷᱚᱴᱟᱜ ᱠᱟᱱᱟ, ᱫᱳᱥᱤᱫᱟᱨ ᱠᱚ ᱠᱤᱱᱛᱩ ᱟᱹᱰᱤ ᱟᱞᱜᱟ ᱛᱮ ᱪᱷᱟᱲ ᱠᱚ ᱧᱟᱢ ᱤᱫᱤᱭᱮᱫᱟ᱾ ᱟᱨ ᱚᱱᱟ ᱠᱷᱟᱹᱛᱤᱨ ᱛᱮᱜᱮ ᱯᱟᱞᱮ ᱱᱚᱝᱠᱟᱱᱟᱜ ᱜᱷᱚᱴᱚᱱᱟ ᱵᱟᱹᱲᱛᱤ ᱤᱫᱤᱜ ᱠᱟᱱᱟ ᱫᱤᱱ ᱫᱤᱱ ᱛᱮ᱾ ᱟᱵᱚ ᱦᱚᱸ ᱟᱹᱫᱤᱵᱟᱹᱥᱤ ᱥᱚᱢᱟᱡᱽ ᱨᱮ ᱟᱵᱚᱨᱮᱱ ᱜᱤᱫᱽᱨᱟᱹ ᱠᱚ ᱡᱟᱛᱮ ᱱᱚᱝᱠᱟᱱᱟᱜ ᱚᱯᱚᱨᱟᱫᱷᱢᱩᱞᱚᱠ ᱜᱷᱚᱴᱚᱱᱟ ᱥᱟᱶ ᱟᱞᱚ ᱠᱚ ᱡᱚᱯᱲᱟᱜ ᱢᱟ, ᱪᱮᱫ ᱵᱚᱱ ᱪᱤᱠᱟᱹ ᱫᱟᱲᱮᱭᱟᱜᱼᱟ ᱱᱚᱣᱟ ᱤᱫᱤ ᱠᱟᱛᱮ? ᱚᱱᱟ ᱞᱟᱹᱜᱤᱫ ᱚᱲᱟᱜ ᱠᱷᱚᱡ ᱜᱮ, ᱚᱱᱮᱧ ᱢᱮᱱ ᱠᱮᱫ ᱞᱮᱠᱟ ᱠᱤ ᱚᱲᱟᱜ ᱠᱷᱚᱡ ᱜᱮ ᱟᱯᱱᱟᱨ ᱨᱮᱱ ᱜᱤᱫᱽᱨᱟᱹ ᱠᱚᱵᱚᱱ ᱵᱩᱡᱷᱟᱹᱣ ᱠᱚᱣᱟ, ᱩᱱᱠᱩ ᱵᱚᱱ ᱠᱟᱣᱩᱱᱥᱮᱞᱤᱝ ᱠᱚᱣᱟ ᱠᱤ ᱡᱮᱢᱚᱱ ᱚᱱᱠᱟ ᱵᱮᱵᱟᱹᱲᱤᱡ ᱰᱟᱦᱟᱨ ᱛᱮ ᱡᱮᱢᱚᱱ ᱵᱟᱠᱚ ᱛᱟᱲᱟᱢ ᱢᱟ᱾ ᱟᱨ ᱥᱮ ᱩᱱᱠᱩᱣᱟᱜ ᱥᱚᱝᱜᱚᱛᱤ ᱠᱚᱵᱚᱱ ᱧᱮᱞᱟ, ᱡᱮᱢᱚᱱ ᱵᱟᱹᱲᱤᱡ ᱥᱚᱝᱜᱚᱛᱤ ᱨᱮ ᱵᱟᱠᱚ ᱛᱟᱦᱮᱱ ᱢᱟ, ᱦᱟᱺᱰᱤ ᱯᱟᱹᱣᱨᱟᱹ ᱧᱩ ᱥᱮᱫ ᱡᱟᱹᱥᱛᱤ ᱵᱟᱠᱚ ᱫᱷᱮᱭᱟᱱ ᱢᱟ, ᱢᱚᱡᱽ ᱚᱞᱚᱜ ᱯᱟᱲᱦᱟᱜ ᱪᱮᱫ ᱥᱮᱫ ᱠᱚ ᱞᱟᱦᱟᱜ ᱢᱟ᱾ ᱟᱯᱱᱮ ᱢᱚᱡᱽ ᱚᱞᱚᱜ ᱯᱟᱲᱦᱟᱜ ᱥᱮᱫ ᱮᱢ ᱞᱟᱦᱟ ᱞᱮᱱᱠᱷᱟᱱ ᱜᱮ ᱟᱯᱱᱟᱨ ᱢᱚᱡᱽ ᱵᱤᱪᱟᱹᱨ, ᱢᱚᱡᱽ ᱦᱩᱫᱤᱥ ᱦᱤᱡᱩᱜᱼᱟ᱾ ᱛᱚ ᱟᱯᱱᱟᱨ ᱜᱤᱫᱽᱨᱟᱹ ᱠᱟᱣᱩᱱᱥᱮᱞᱤᱝ ᱟᱹᱰᱤ ᱫᱚᱨᱠᱟᱨ ᱜᱮᱭᱟ᱾ ᱟᱯᱱᱟᱨ ᱨᱮᱱ ᱟᱛᱳ ᱥᱚᱢᱟᱡᱽ ᱨᱮᱱ ᱡᱟᱦᱟᱸᱭ ᱠᱚ ᱵᱮᱵᱟᱹᱲᱤᱡ ᱠᱚ ᱠᱟᱹᱢᱤᱭᱮᱫᱟ, ᱩᱱᱠᱩ ᱵᱚᱱ ᱨᱚᱠᱟᱣ ᱠᱚᱢᱟ, ᱩᱱᱠᱩ ᱵᱚᱱ ᱵᱟᱹᱲᱤᱡ ᱨᱟᱥᱛᱟ ᱨᱮ ᱵᱟᱵᱚᱱ ᱪᱟᱞᱟᱣ ᱦᱚᱪᱚ ᱠᱚᱢᱟ᱾ ᱛᱚ ᱟᱯᱱᱟᱨ ᱢᱚᱡᱽ ᱰᱟᱦᱟᱨ ᱨᱮ ᱟᱨ ᱥᱮ ᱯᱟᱲᱦᱟᱣ ᱥᱮᱫ ᱵᱚᱱ ᱫᱷᱮᱭᱟᱱ ᱦᱚᱪᱚ ᱠᱚᱣᱟ ᱟᱨ ᱵᱮᱵᱟᱹᱲᱤᱡ ᱟᱨ ᱣᱟᱠᱛ ᱵᱮᱨᱵᱟᱫ ᱟᱠᱚ᱾ ᱟᱵᱚᱨᱮᱱ ᱱᱟᱥᱮᱱᱟᱜ ᱱᱮᱛᱟᱨ ᱡᱩᱣᱟᱹᱱ ᱠᱚᱲᱟ ᱠᱩᱲᱤ ᱠᱚ ᱟᱹᱰᱤ ᱡᱟᱹᱥᱛᱤ ᱣᱟᱠᱛ ᱠᱚ ᱵᱮᱨᱵᱟᱫ ᱮᱫ ᱛᱟᱠᱚᱣᱟ, ᱢᱟᱱᱮ ᱟᱨ ᱢᱮᱱ ᱞᱮᱠᱟ ᱠᱤ ᱠᱷᱟᱹᱞᱤ ᱫᱤᱢᱟᱜᱽ ᱥᱟᱭᱛᱟᱱ ᱠᱟ ᱣᱟᱥ ᱞᱮᱠᱟ᱾ ᱠᱤ ᱟᱹᱣᱲᱤ ᱥᱚᱢᱚᱭ ᱛᱟᱦᱮᱱ ᱛᱟᱠᱚᱣᱟ, ᱛᱚ ᱩᱱᱠᱩ ᱫᱚ ᱥᱳᱥᱟᱞ ᱢᱤᱰᱤᱭᱟ ᱨᱮ, ᱤᱭᱟᱹ ᱨᱮ ᱢᱚᱡᱽ ᱡᱤᱱᱤᱥ ᱫᱚ ᱵᱟᱠᱚ ᱟᱯᱱᱟᱨᱟ, ᱞᱮᱠᱤᱱ ᱵᱟᱹᱲᱤᱡ ᱡᱤᱱᱤᱥ ᱫᱚ ᱟᱹᱰᱤ ᱡᱟᱹᱥᱛᱤ ᱢᱚᱱᱮ ᱨᱮ ᱦᱟᱣᱤᱜᱼᱟ᱾ ᱮᱠᱟᱞ᱾ ᱡᱟᱦᱟᱱᱟᱜ ᱜᱮ ᱵᱟᱹᱲᱤᱡ ᱠᱟᱹᱢᱤ ᱞᱟᱹᱜᱤᱫ ᱟᱹᱰᱤ ᱢᱚᱱᱮ ᱩᱛᱟᱣᱞᱟ ᱛᱟᱦᱮᱱ ᱛᱟᱠᱚᱣᱟ᱾ ᱟᱨ ᱱᱚᱣᱟ ᱡᱤᱵᱚᱱ ᱨᱮ ᱟᱜᱟᱨ ᱢᱚᱡᱽ ᱛᱮ ᱵᱟᱢ ᱥᱤᱠᱷᱱᱟᱹᱛ ᱵᱟᱢ ᱮᱢᱟ ᱠᱚᱣᱟ ᱥᱮ ᱢᱚᱡᱽ ᱛᱮ ᱠᱟᱣᱩᱱᱥᱮᱞᱤᱝ ᱵᱟᱠᱚ ᱧᱟᱢ ᱞᱮᱫᱟ, ᱛᱚ ᱚᱱᱮ ᱚᱱᱟᱜᱮ ᱵᱟᱹᱲᱤᱡ ᱠᱟᱹᱢᱤ ᱦᱟᱣᱤ ᱤᱫᱤᱜ ᱠᱟᱱᱟ ᱯᱩᱨᱟᱹ ᱥᱚᱢᱟᱡᱽ ᱨᱮ᱾ ᱟᱨ ᱩᱱᱠᱩ ᱵᱟᱠᱚ ᱵᱚᱛᱚᱨᱚᱜ ᱠᱟᱱᱟ, ᱟᱠᱚᱣᱟᱜ ᱚᱱᱟ ᱦᱟᱣᱟ ᱨᱮᱠᱚ ᱪᱟᱞᱟᱜ ᱠᱟᱱᱟ ᱟᱨ ᱵᱮᱵᱟᱹᱲᱤᱡ ᱠᱚ ᱠᱟᱹᱢᱤ ᱤᱫᱤᱭᱮᱫᱟ᱾ ᱟᱨ ᱥᱩᱢᱤ ᱢᱟᱱᱰᱤ ᱴᱷᱮᱱ ᱱᱤᱛᱚᱜ ᱤᱧᱟᱹᱜ ᱠᱩᱠᱞᱤ ᱡᱮ ᱫᱤ ᱱᱚᱝᱠᱟᱱᱟᱜ ᱜᱷᱚᱴᱚᱱ ᱧᱮᱞᱚᱜ ᱠᱟᱱᱟ, ᱡᱟᱦᱟᱸ ᱞᱮᱠᱟ ᱢᱤᱫ ᱛᱚᱨᱯᱷᱟ ᱫᱩᱞᱟᱹᱲ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱫᱚ ᱪᱮᱫ ᱞᱮᱠᱟᱱᱟᱜ ᱫᱩᱞᱟᱹᱲ ᱡᱮ ᱢᱤᱫᱴᱟᱝ ᱠᱩᱲᱤ ᱜᱤᱫᱽᱨᱟᱹ ᱟᱡᱟᱜ ᱡᱤᱣᱤ ᱮᱢ ᱦᱩᱭᱮᱱ ᱛᱟᱭᱟ? ᱟᱹᱞᱤᱧ ᱢᱤᱫᱴᱤᱡ ᱡᱤᱱᱤᱥ ᱞᱤᱧ ᱠᱩᱞᱤ ᱵᱤᱱ ᱠᱟᱱᱟ, ᱟᱨ ᱡᱚᱛᱚ ᱥᱚᱢᱟᱡᱽ ᱨᱮᱱ ᱦᱚᱲ ᱴᱷᱮᱱ ᱞᱤᱧ ᱠᱩᱞᱤ ᱠᱚ ᱠᱟᱱᱟ, ᱪᱮᱫ ᱫᱩᱞᱟᱹᱲ ᱫᱚ ᱱᱚᱝᱠᱟᱱᱟ? ᱟᱨ ᱫᱩᱞᱟᱹᱲ ᱨᱮᱫᱚ ᱠᱷᱟᱹᱞᱤ ᱠᱩᱲᱤ ᱜᱮ ᱚᱱᱟ ᱤᱭᱟᱹ ᱥᱟᱡᱟᱭ ᱧᱟᱢᱟ? ᱡᱟᱦᱟᱸ ᱛᱤᱱᱟᱹᱜ ᱜᱮ ᱫᱩᱞᱟᱹᱲ ᱦᱩᱭᱩᱜᱼᱟ, ᱢᱮᱠᱥᱤᱢᱟᱢ ᱜᱮ ᱠᱩᱲᱤ ᱜᱤᱫᱽᱨᱟᱹ ᱜᱮ ᱠᱚ ᱤᱭᱟᱹ ᱠᱷᱚᱛᱤ ᱠᱚ ᱧᱟᱢᱟ᱾ ᱪᱮᱫᱟᱜ? ᱮᱠᱟᱞ᱾ ᱟᱨᱮ ᱵᱷᱟᱭ, ᱫᱩᱞᱟᱹᱲ ᱫᱚ ᱚᱱᱠᱟ ᱵᱟᱝ ᱠᱟᱱᱟ᱾ ᱫᱩᱞᱟᱹᱲ ᱮᱠ ᱫᱩᱥᱨᱮ ᱠᱟ ᱥᱚᱢᱚᱨᱯᱤᱛ ᱵᱷᱟᱣᱱᱟ ᱠᱟᱱᱟ᱾ ᱵᱟᱱᱟ ᱦᱚᱲ, ᱫᱩᱞᱟᱹᱲ ᱢᱟᱱᱮ ᱫᱚ ᱪᱮᱫ? ᱩᱱᱤ ᱵᱮᱥ ᱞᱮᱠᱟ ᱠᱚᱢ ᱥᱮ ᱠᱚᱢ ᱟᱢ ᱵᱮᱥ ᱮᱢ ᱧᱮᱞ ᱫᱟᱲᱮᱭᱟᱜᱼᱟ ᱛᱚᱵᱮ ᱛᱚ᱾ ᱚᱱᱟ ᱫᱚ ᱫᱩᱞᱟᱹᱲ ᱫᱚ ᱵᱟᱝ ᱠᱟᱱᱟ, ᱚᱱᱟ ᱫᱚ ᱢᱤᱫᱴᱤᱡ ᱡᱩᱱᱩᱱ ᱠᱟᱱᱟ, ᱡᱟᱦᱟᱸ ᱵᱟᱠᱚ ᱢᱮᱱᱟ ᱮᱴᱨᱟᱠᱥᱚᱱ᱾ ᱱᱤᱛᱚᱜ ᱮᱴᱨᱟᱠᱥᱚᱱ ᱠᱟᱱᱟ, ᱱᱩᱭ ᱠᱩᱥᱤᱭᱟᱜ ᱛᱟᱭᱟ ᱦᱚᱸ, ᱜᱟᱯᱟ ᱟᱨᱦᱚᱸ ᱚᱠᱚᱭ ᱯᱟᱨᱚᱢᱚᱜ ᱠᱟᱱᱟ ᱚᱱᱠᱟᱛᱮ ᱩᱱᱤ ᱦᱚᱸᱧ ᱠᱩᱥᱤᱭᱟᱜ ᱛᱟᱭᱟ, ᱩᱱᱤ ᱪᱮᱦᱨᱟ ᱧᱮᱞᱚᱜ ᱠᱟᱱᱟ᱾ ᱤᱧᱟᱹᱜ ᱢᱮᱱ ᱛᱮᱫᱚ ᱱᱚᱣᱟ ᱫᱚ ᱫᱩᱞᱟᱹᱲ ᱫᱚ ᱵᱟᱝ ᱠᱟᱱᱟ, ᱚᱱᱟ ᱫᱚ ᱢᱤᱫᱴᱤᱡ ᱯᱟᱜᱚᱞᱯᱚᱱ ᱠᱟᱱᱟ᱾ ᱥᱟᱱᱠᱤ ᱠᱚᱲᱟ ᱜᱤᱫᱽᱨᱟᱹ ᱦᱟᱜ ᱡᱟᱦᱟᱸᱭ ᱟᱡᱟᱜ, ᱩᱱᱤ ᱡᱟᱦᱟᱸᱭ ᱮᱠᱥᱮᱯᱴ ᱵᱷᱟᱣᱱᱟ ᱜᱮ ᱵᱟᱹᱱᱩᱜᱼᱟ, ᱪᱮᱫ ᱛᱟᱭ ᱵᱷᱟᱹᱭ, ᱩᱱᱤ ᱵᱟᱭ ᱠᱩᱥᱤᱭᱟᱜ ᱠᱷᱟᱱ ᱫᱚ ᱵᱮᱥ ᱜᱮᱭᱟ᱾ ᱟᱜᱟᱨ ᱥᱟᱹᱨᱤ ᱜᱮ ᱫᱩᱞᱟᱹᱲ ᱠᱷᱟᱱ ᱫᱚ ᱩᱱᱤ ᱢᱮᱱᱟ, "ᱦᱚᱸ, ᱩᱱᱤ ᱵᱟᱭ ᱠᱩᱥᱤᱭᱟᱜ ᱫᱤᱧᱟ, ᱴᱷᱤᱠ ᱜᱮᱭᱟ, ᱡᱤᱵᱚᱱ ᱵᱷᱳᱨ ᱱᱚᱝᱠᱟ ᱜᱤᱧ ᱛᱟᱦᱮᱱᱟ᱾" ᱞᱮᱠᱤᱱ ᱟᱹᱞᱤᱧᱟᱜ ᱤᱭᱟᱹ ᱛᱮᱫᱚ ᱱᱚᱣᱟ ᱫᱚ ᱫᱩᱞᱟᱹᱲ ᱫᱚ ᱵᱟᱝ ᱠᱟᱱᱟ, ᱱᱚᱣᱟ ᱫᱚ ᱢᱤᱫᱴᱤᱡ ᱥᱟᱱᱠᱤ ᱦᱚᱲᱟᱜ ᱢᱤᱫᱴᱤᱡ ᱯᱟᱜᱚᱞᱯᱚᱱ ᱠᱟᱱᱟ, ᱡᱟᱦᱟᱸ ᱠᱷᱟᱹᱛᱤᱨ ᱛᱮ ᱩᱱᱤ ᱠᱩᱲᱤ ᱜᱤᱫᱽᱨᱟᱹ ᱱᱤᱛᱚᱜ ᱟᱡᱟᱜ ᱡᱤᱵᱚᱱ ᱟᱞᱟᱭ ᱠᱟᱛᱮ ᱮ ᱛᱟᱦᱮᱸ ᱜᱮᱭᱟ᱾ ᱦᱮᱸ, ᱢᱩᱠᱮᱥ ᱜᱚᱢᱠᱮ, ᱟᱢ ᱴᱷᱮᱱ ᱢᱤᱫᱴᱟᱝ ᱠᱩᱠᱞᱤᱧ ᱫᱚᱦᱚᱭᱮᱫᱟ ᱡᱮ ᱱᱚᱝᱠᱟᱱᱟᱜ ᱜᱷᱚᱴᱚᱱ ᱟᱵᱚ ᱵᱚᱱ ᱧᱮᱞ ᱮᱫᱟ, ᱡᱟᱦᱟᱸ ᱞᱮᱠᱟ ᱚᱝᱠᱤᱛᱟ ᱥᱟᱶ ᱜᱷᱚᱴᱟᱣ ᱮᱱᱟ, ᱢᱮᱱᱫᱚ ᱟᱵᱚᱣᱟᱜ ᱥᱚᱢᱟᱡᱽ ᱨᱮ ᱪᱮᱫ ᱢᱚᱱᱮ ᱦᱩᱭᱩᱜ ᱜᱮᱭᱟ ᱡᱮ ᱱᱚᱝᱠᱟᱱᱟᱜ ᱜᱷᱚᱴᱚᱱᱟ ᱠᱚ ᱢᱮᱱᱟᱜ ᱟᱠᱟᱫᱟ? ᱠᱩᱲᱤ ᱜᱤᱫᱽᱨᱟᱹ ᱠᱚ ᱥᱟᱞᱟᱜ ᱠᱤ ᱱᱚᱝᱠᱟ ᱦᱩᱭᱩᱜ ᱠᱟᱱᱟ? ᱮᱠᱫᱚᱢ, ᱮᱠᱫᱚᱢ, ᱮᱠᱫᱚᱢ ᱦᱩᱭᱩᱜ ᱠᱟᱱ ᱜᱮᱭᱟ᱾ ᱱᱚᱣᱟ ᱵᱟᱵᱚᱱ ᱵᱟᱝ ᱫᱟᱲᱮᱭᱟᱜᱼᱟ ᱱᱚᱣᱟ ᱠᱟᱛᱷᱟ ᱠᱷᱚᱡ ᱫᱚ᱾ ᱟᱠᱥᱟᱨ ᱟᱵᱚᱣᱟᱜ ᱨᱮᱵᱚᱱ ᱧᱟᱢᱟ ᱥᱮ ᱟᱵᱚ ᱥᱚᱢᱟᱡᱽ ᱨᱮ ᱢᱤᱫᱴᱮᱱ ᱪᱤᱡᱽ ᱠᱟᱱᱟ, ᱟᱵᱚᱣᱟᱜ ᱜᱷᱚᱴᱚᱱᱟ ᱞᱟᱹᱞᱟᱹᱭ ᱠᱚ ᱵᱟᱹᱱᱩᱜ ᱠᱚᱣᱟ᱾ ᱢᱟᱱᱮ ᱟᱵᱚ ᱪᱮᱛᱟᱱ ᱨᱮ ᱡᱟᱦᱟᱱᱟᱜ ᱦᱩᱭᱩᱜ ᱠᱟᱱᱟ ᱵᱮᱵᱟᱹᱲᱤᱡ, ᱟᱵᱚ ᱵᱟᱵᱚᱱ ᱥᱚᱫᱚᱨ ᱫᱟᱲᱮᱭᱟᱜ ᱠᱟᱱᱟ, ᱭᱟ ᱯᱷᱤᱨ ᱦᱚᱲ ᱪᱮᱫ ᱠᱚ ᱢᱮᱱᱟ, ᱥᱮ ᱦᱚᱲ ᱵᱮᱵᱟᱹᱲᱤᱡ ᱠᱚ ᱢᱮᱱᱟ ᱠᱤ ᱱᱩᱭ ᱛᱟᱭᱚᱢ ᱫᱟᱨᱟᱢ ᱵᱟᱯᱞᱟ ᱪᱤᱠᱟᱛᱮ ᱵᱟᱝ ᱦᱩᱭᱩᱜ ᱛᱟᱭᱟ᱾ ᱛᱚ ᱟᱭᱢᱟ ᱨᱚᱠᱚᱢ ᱥᱚᱢᱟᱡᱽ ᱨᱮᱠᱚ ᱦᱩᱫᱤᱥᱟ ᱥᱮ ᱥᱚᱢᱟᱡᱽ ᱣᱟᱞᱟ ᱦᱚᱲ ᱦᱚᱸ ᱵᱚᱦᱚᱜ ᱨᱮ ᱚᱲᱟᱜ ᱨᱮᱱ ᱦᱚᱲ ᱠᱚ ᱫᱮᱡ ᱠᱚᱣᱟ, ᱟᱠᱷᱤᱨ ᱜᱟᱞᱛᱤ ᱡᱚ ᱱᱟ ᱠᱟᱨᱮ ᱩᱥᱠᱮ ᱞᱤᱭᱮ ᱠᱭᱩᱸ ᱵᱷᱟᱭ, ᱚᱱᱟ ᱩᱱᱤ ᱞᱟᱹᱜᱤᱫ ᱫᱚ ᱪᱮᱫᱟᱜ? ᱡᱟᱦᱟᱸᱭ ᱜᱟᱞᱛᱤ ᱠᱟᱫᱟ ᱵᱟᱯᱞᱟ ᱢᱟ ᱩᱱᱤ ᱥᱚᱸᱜᱮ ᱵᱟᱝ ᱦᱩᱭᱩᱜ ᱫᱚᱨᱠᱟᱨ ᱛᱟᱦᱮᱸ᱾ ᱡᱟᱦᱟᱸᱭ ᱜᱟᱞᱛᱤ ᱵᱟᱠᱚ ᱜᱟᱞᱛᱤ ᱮᱫᱟ, ᱡᱟᱦᱟᱸᱭ ᱪᱮᱛᱟᱱ ᱨᱮ ᱜᱟᱞᱛᱤ ᱦᱩᱭᱩᱜ ᱠᱟᱱᱟ, ᱩᱱᱤ ᱥᱟᱶ ᱪᱮᱫᱟᱜ ᱚᱱᱠᱟ ᱫᱚ, ᱚᱱᱠᱟ ᱦᱩᱫᱤᱥ ᱫᱚ ᱪᱮᱫᱟᱜ ᱫᱮᱡᱚᱜ ᱠᱟᱱᱟ? ᱛᱚ ᱱᱚᱜᱼᱚᱭ ᱱᱚᱣᱟ ᱠᱚ ᱦᱩᱫᱤᱥ ᱱᱟᱥᱮᱱᱟᱜ ᱟᱹᱰᱤ ᱠᱷᱟᱴᱚ ᱦᱩᱫᱤᱥ ᱠᱟᱱᱟ, ᱱᱚᱣᱟ ᱠᱚᱫᱚ ᱵᱚᱫᱚᱞ ᱦᱩᱭᱩᱜᱼᱟ᱾ ᱠᱤ ᱡᱟᱦᱟᱸᱭ ᱵᱟᱹᱲᱤᱡ ᱮ ᱠᱟᱹᱢᱤᱭᱮᱫᱟ, ᱩᱱᱤ ᱪᱮᱛᱟᱱ ᱨᱮ, ᱱᱮᱛᱟᱨ ᱦᱚᱸᱢ ᱧᱮᱞᱟ ᱡᱟᱦᱟᱱᱟᱜ ᱤᱭᱟᱹ ᱜᱮ ᱯᱷᱳᱴᱳ ᱵᱷᱟᱭᱨᱟᱞᱚᱜᱼᱟ, ᱤᱭᱟᱹ ᱯᱷᱳᱴᱳᱜᱼᱟ, ᱡᱟᱦᱟᱸᱭ ᱪᱮᱛᱟᱱ ᱨᱮ ᱦᱩᱭᱩᱜ ᱠᱟᱱᱟ, ᱡᱟᱦᱟᱸᱭ ᱯᱤᱲᱤᱛᱟ ᱠᱟᱱᱟ, ᱩᱱᱤᱭᱟᱜ ᱯᱷᱳᱴᱳ ᱠᱚ ᱵᱷᱟᱭᱨᱟᱞᱟ᱾ ᱩᱱᱤᱭᱟᱜ ᱯᱷᱳᱴᱳ ᱫᱚ ᱵᱟᱵᱚᱱ ᱵᱷᱟᱭᱨᱟᱞᱟ, ᱩᱱᱤᱭᱟᱜ ᱪᱮᱫᱟᱜ ᱵᱚᱱ ᱵᱷᱟᱭᱨᱟᱞᱟ? ᱯᱷᱳᱴᱳ ᱫᱚ ᱩᱱᱤᱭᱟᱜ ᱧᱮᱞ ᱫᱚᱨᱠᱟᱨ, ᱩᱱᱤ ᱵᱮᱵᱟᱹᱲᱤᱡ ᱦᱚᱲᱟᱜ, ᱩᱱᱤ ᱫᱟᱨᱤᱱᱫᱟᱣᱟᱜ ᱧᱮᱞ ᱫᱚᱨᱠᱟᱨ, ᱡᱟᱦᱟᱸᱭ ᱫᱚ ᱱᱚᱣᱟ ᱵᱮᱵᱟᱹᱲᱤᱡ ᱮ ᱠᱟᱹᱢᱤ ᱟᱠᱟᱫᱟ, ᱩᱱᱤ ᱵᱚᱱ ᱤᱭᱟᱹᱭᱮ ᱢᱟ, ᱥᱮ ᱩᱱᱤ ᱵᱚᱱ ᱥᱟᱡᱟᱹᱭᱮ ᱢᱟ, ᱩᱱᱤ ᱵᱚᱱ ᱦᱟᱭᱞᱟᱭᱤᱴ ᱮ ᱢᱟ, ᱩᱱᱤ ᱱᱩᱭ ᱠᱟᱱᱟᱭ ᱵᱮᱵᱟᱹᱲᱤᱡ ᱦᱚᱲ, ᱱᱚᱣᱟ ᱮᱨᱤᱭᱟ ᱨᱮ ᱱᱚᱣᱟ ᱱᱚᱝᱠᱟᱭ ᱠᱟᱹᱢᱤ ᱠᱟᱫᱟ᱾ ᱛᱚ ᱠᱩᱪ ᱠᱩᱪ ᱡᱤᱱᱤᱥ ᱢᱮᱱᱟᱜᱼᱟ ᱟᱨ ᱦᱩᱭᱩᱜ ᱠᱟᱱ ᱜᱮᱭᱟ ᱥᱟᱹᱨᱤ ᱜᱮ᱾ ᱟᱨ ᱟᱯᱱᱟᱨ ᱨᱮᱱ ᱵᱟᱹᱦᱩ ᱵᱤᱴᱤ ᱥᱮ ᱜᱤᱫᱽᱨᱟᱹ ᱠᱚ ᱥᱮ ᱡᱚᱛᱚ ᱦᱚᱲ ᱥᱮ ᱤᱧ ᱢᱮᱱᱟ, ᱡᱟᱦᱟᱸᱭ ᱜᱮ, ᱟᱨ ᱤᱭᱟᱹ ᱜᱟᱞᱟᱛ ᱥᱮ ᱠᱚᱲᱟ ᱜᱤᱫᱽᱨᱟᱹ ᱠᱷᱚᱱ ᱵᱟᱝ, ᱤᱭᱟᱹ, ᱠᱩᱲᱤ ᱜᱤᱫᱽᱨᱟᱹ ᱠᱷᱚᱱ ᱵᱟᱝ, ᱠᱚᱲᱟ ᱜᱤᱫᱽᱨᱟᱹ ᱠᱷᱚᱱ ᱦᱚᱸ ᱢᱤᱫ ᱵᱟᱨ ᱦᱩᱭᱩᱜ ᱜᱮᱭᱟ᱾ ᱠᱚᱲᱟ ᱜᱤᱫᱽᱨᱟᱹ ᱦᱚᱸ ᱢᱤᱫ ᱵᱟᱨ ᱠᱚ ᱤᱭᱟᱹ, ᱦᱟᱱᱛᱮ ᱱᱟᱛᱮ ᱠᱚ ᱤᱭᱟᱹ ᱫᱟᱲᱮᱭᱟᱠᱚ ᱜᱮᱭᱟ᱾ ᱛᱚ ᱡᱚᱛᱚ ᱦᱚᱲ ᱴᱷᱮᱱ ᱤᱧ ᱱᱮᱦᱚᱨ, ᱵᱮᱵᱟᱹᱲᱤᱡ ᱡᱟᱦᱟᱱᱟᱜ ᱜᱮ ᱠᱟᱹᱢᱤ ᱦᱩᱭᱩᱜ ᱠᱟᱱᱟ, ᱮᱠᱫᱚᱢ ᱵᱚᱱ ᱵᱤᱨᱳᱫᱷ ᱢᱟ᱾ ᱟᱨ ᱚᱱᱟᱨᱮ ᱵᱟᱹᱲᱤᱡ ᱡᱟᱦᱟᱸᱭ ᱜᱮ ᱠᱟᱹᱢᱤ ᱠᱟᱫᱟ, ᱩᱱᱤᱭᱟᱜ ᱡᱟᱹᱛᱤ, ᱫᱷᱚᱨᱢ ᱮᱢᱟᱱ ᱛᱮᱭᱟᱜ ᱵᱟᱵᱚᱱ ᱧᱮᱞ ᱢᱟ, ᱫᱟᱨᱤᱱᱫᱟ ᱫᱚ ᱫᱟᱨᱤᱱᱫᱟ ᱠᱟᱱᱟ ᱠᱚ, ᱩᱱᱤᱭᱟᱜ ᱥᱚᱪ ᱜᱮ ᱜᱟᱞᱟᱛᱟ, ᱩᱱᱤᱭᱟᱜ ᱥᱚᱪ ᱜᱮ ᱵᱤᱯᱨᱤᱛᱟ᱾ ᱛᱚ ᱵᱟᱵᱚᱱ ᱥᱟᱯᱳᱨᱴ ᱠᱚᱣᱟ, ᱩᱱᱠᱩ ᱮᱠᱫᱚᱢ ᱵᱚᱱ ᱥᱟᱡᱟ ᱵᱚᱱ ᱮᱢᱟ ᱠᱚᱣᱟ, ᱪᱟᱦᱮ ᱡᱟᱦᱟᱸᱭ ᱠᱟᱱ᱾ ᱮᱠᱟᱞ ᱜᱮ᱾ ᱟᱨ ᱱᱚᱜᱼᱚᱭ ᱡᱟᱦᱟᱸ ᱫᱩᱢᱠᱟ ᱨᱮ ᱯᱨᱚᱴᱮᱥᱴ ᱠᱚ ᱥᱚᱫᱚᱨ ᱮᱫᱟ ᱥᱟᱫᱷᱟᱨᱚᱱ ᱦᱚᱲ ᱠᱚ, ᱱᱚᱝᱠᱟ ᱜᱮ ᱵᱤᱨᱳᱫᱷ ᱥᱮ ᱨᱟᱸᱜᱟᱣᱱᱟ ᱠᱚ ᱥᱚᱫᱚᱨ ᱟᱠᱟᱫᱟ ᱨᱟᱸᱪᱤ ᱨᱮᱦᱚᱸ, ᱟᱨ ᱚᱱᱟ ᱨᱮᱭᱟᱜ ᱜᱮ ᱢᱤᱫ ᱪᱤᱛᱟᱹᱨ ᱱᱤᱛ ᱵᱚᱱ ᱧᱮᱞ ᱞᱮᱜᱮ᱾ क्या आप लोगों का डिमांड है? हमारी मांग है, जिहादी जिसने अंकिता बहन, हमारी बेटी, जिसको मौत से तड़पते हुए पेट्रोल डालकर उसको मौत के हवाले कर दिया गया, तो उस जिहादी को तत्काल फांसी दिया जाए और कोई सजा नहीं। जिस तरह से वो तड़प के मरी है, हम भी तड़प कर उसको देखना चाहते हैं कि तड़प कर मरे। सजा अगर ये नहीं हुई तो हम रोड पर निकलेंगे। हम सारे संगठन हैं, ऐसा ना समझे कि विश्व हिंदू परिषद, बजरंग दल, मातृशक्ति, दुर्गा वाहिनी और महावीर मंडल और सारे हिंदू संगठन हम लोग एकत्रित हैं। क्या परिचय हुआ आपका? विश्व हिंदू परिषद रांची महानगर अध्यक्ष कैलाश कुमार केसरी। हाँ, क्या बोल रहे हैं? हम सरकार से अंकिता के हत्यारों के मांग करते हैं फांसी का। एकदम सरकार बिल्कुल निष्क्रिय दिखा अंकिता के मामला में, क्योंकि वो बहुत अच्छी कंडीशन में थी, बोल उल रही थी। उसको अगर उचित प्रबंधन किया जाता, उचित देखभाल करवाया जाता। ᱟᱵᱚ ᱧᱮᱞ ᱠᱮᱜᱼᱟ ᱵᱚᱱ ᱨᱟᱸᱪᱤ ᱨᱮᱦᱚᱸ ᱱᱚᱣᱟ ᱜᱷᱚᱴᱚᱱ ᱤᱫᱤ ᱠᱟᱛᱮ ᱯᱨᱚᱴᱮᱥᱴ ᱮᱫᱟ ᱠᱚ ᱥᱟᱫᱷᱟᱨᱚᱱ ᱦᱚᱲ ᱠᱚ, ᱵᱚᱡᱨᱚᱝ ᱫᱚᱞ, ᱟᱨ ᱩᱱᱠᱩ ᱠᱚ ᱞᱟᱹᱭ ᱮᱫᱟ ᱥᱚᱨᱠᱟᱨ ᱱᱚᱣᱟ ᱤᱫᱤ ᱠᱟᱛᱮ ᱱᱤᱥᱠᱨᱤᱭᱚ ᱜᱮᱭᱟᱭ, ᱢᱮᱱᱫᱚ ᱩᱱᱟᱹᱜ ᱞᱚᱜᱚᱱ ᱵᱟᱭ ᱠᱟᱹᱢᱤᱭᱮᱫᱟ, ᱟᱨ ᱩᱱᱠᱩ ᱠᱚ ᱠᱷᱚᱡᱮᱜᱼᱟ ᱫᱳᱥᱤᱫᱟᱨ ᱡᱮᱱᱚ ᱯᱷᱟᱸᱥᱤ ᱦᱩᱭᱩᱜ ᱛᱟᱭᱢᱟ᱾ ᱱᱤᱛᱚᱜ ᱥᱩᱢᱤ ᱫᱤ ᱴᱷᱮᱱ ᱤᱧᱟᱹᱜ ᱟᱨᱚ ᱢᱤᱫᱴᱟᱝ ᱠᱩᱠᱞᱤ, ᱡᱮ ᱟᱢ ᱪᱮᱫ ᱮᱢ ᱠᱷᱚᱡᱮᱜᱼᱟ ᱡᱮ ᱱᱚᱝᱠᱟᱱ ᱠᱚ ᱫᱳᱥᱤᱫᱟᱨ ᱪᱮᱫ ᱞᱮᱠᱟ ᱥᱟᱥᱮᱛ ᱮᱢ ᱫᱚᱨᱠᱟᱨ ᱠᱟᱱᱟ? ᱦᱚᱸ, ᱟᱹᱞᱤᱧ ᱫᱚᱞᱤᱧ ᱢᱮᱱᱟ ᱱᱚᱝᱠᱟᱱ ᱫᱳᱥᱤ ᱠᱚᱫᱚ ᱮᱠᱫᱚᱢ ᱰᱟᱭᱨᱮᱠᱴ ᱯᱷᱟᱸᱥᱤ ᱨᱮᱭᱟᱜ ᱥᱟᱡᱟ ᱜᱮ ᱮᱢ ᱫᱚᱨᱠᱟᱨ᱾ ᱦᱚᱸ, ᱟᱨᱦᱚᱸ ᱱᱚᱣᱟ ᱦᱩᱭᱩᱜ ᱠᱟᱱᱟ ᱡᱮ ᱱᱤᱛᱚᱜ ᱛᱩᱨᱟᱹᱱᱛ ᱛᱮ ᱵᱟᱠᱚ ᱮᱢᱟᱭ ᱠᱟᱱᱟ᱾ ᱟᱹᱞᱤᱧ ᱞᱤᱧ ᱢᱮᱱᱮᱜᱼᱟ, ᱩᱱᱟᱹᱜ ᱡᱟᱵ ᱵᱷᱤ ᱡᱟᱦᱟᱸᱭ ᱠᱩᱲᱤ ᱜᱤᱫᱽᱨᱟᱹ ᱥᱟᱶ ᱜᱮ ᱡᱟᱦᱟᱱᱟᱜ ᱜᱮ ᱠᱷᱟᱨᱟᱯ ᱦᱩᱭ ᱟᱠᱟᱱᱟ, ᱩᱱᱤ ᱛᱩᱨᱟᱹᱱᱛ ᱵᱟᱭ ᱧᱟᱢ ᱟᱠᱟᱫ, ᱞᱮᱠᱤᱱ ᱟᱜᱟᱨ ᱩᱱᱤ ᱥᱟᱵ ᱠᱮᱫᱮᱭᱟ ᱠᱚ, ᱥᱟᱵ ᱠᱟᱛᱮ ᱱᱤᱛᱚᱜ ᱜᱨᱮᱯᱛᱟᱨ ᱠᱮᱫᱮ ᱠᱷᱟᱱ ᱠᱚ, ᱱᱤᱛᱚᱜ ᱫᱚ ᱱᱤᱦᱟᱹᱛ ᱩᱱᱤ ᱫᱚ ᱯᱷᱟᱸᱥᱤ ᱞᱟᱹᱜᱤᱫ ᱜᱮ ᱯᱨᱚᱥᱮᱥ ᱢᱟᱠᱚ ᱟᱨ ᱯᱷᱟᱸᱥᱤ ᱜᱮ ᱧᱟᱢ ᱫᱚᱨᱠᱟᱨ᱾ ᱪᱮᱫᱟᱜ ᱥᱮ ᱱᱚᱝᱠᱟᱱᱟᱜ ᱜᱷᱚᱴᱱᱟ ᱞᱟᱹᱜᱤᱫ ᱫᱚ ᱡᱚᱛᱚ ᱠᱩᱲᱤ ᱜᱤᱫᱽᱨᱟᱹ ᱠᱚ ᱞᱟᱹᱜᱤᱫ ᱡᱟᱦᱟᱸᱭ ᱥᱠᱩᱞ ᱠᱚᱞᱮᱡᱽ ᱠᱚ ᱥᱮᱱᱚᱜᱼᱟ, ᱟᱭᱳ ᱵᱟᱵᱟ ᱦᱟᱜ ᱩᱭᱦᱟᱹᱨ ᱠᱟᱛᱮ ᱛᱤᱱᱟᱹᱜ ᱤᱭᱟᱹ ᱠᱟᱛᱮ ᱦᱤᱢᱢᱚᱛ ᱠᱟᱛᱮ ᱠᱚ ᱚᱰᱚᱠᱚᱜᱼᱟ, ᱩᱱᱠᱩᱣᱟᱜ ᱦᱤᱢᱢᱚᱛ ᱠᱚ ᱛᱟᱠᱚ ᱨᱟᱹᱯᱩᱫᱚᱜᱼᱟ᱾ ᱠᱚᱢ ᱥᱮ ᱠᱚᱢ ᱥᱚᱨᱠᱟᱨ ᱫᱩᱣᱟᱨᱟ ᱱᱚᱣᱟ ᱟᱜᱟᱨ ᱜᱷᱚᱴᱱᱟ ᱨᱚᱠᱟᱣ ᱞᱟᱹᱜᱤᱫ ᱭᱟ ᱯᱷᱤᱨ ᱜᱷᱚᱴᱱᱟ ᱨᱚᱠᱟᱣ ᱢᱟ ᱨᱚᱠᱟᱣ ᱞᱟᱹᱜᱤᱫ ᱟᱨ ᱱᱚᱣᱟ ᱱᱟᱭᱟ ᱯᱤᱲᱦᱤ ᱠᱚ ᱱᱟᱭᱟ ᱥᱟᱸᱫᱮᱥ ᱮᱢ ᱞᱟᱹᱜᱤᱫ ᱮᱱᱠᱷᱟᱱ ᱱᱩᱭ ᱠᱚᱲᱟ ᱜᱤᱫᱽᱨᱟᱹ ᱫᱚ ᱯᱷᱟᱸᱥᱤ ᱜᱮ ᱮᱢ ᱫᱚᱨᱠᱟᱨ᱾ ᱟᱨ ᱡᱚᱛᱚ ᱦᱚᱲ ᱜᱮ ᱚᱱᱟ ᱫᱚ ᱨᱤᱠᱩᱭᱮᱥᱴ ᱜᱮᱭᱟᱞᱮ ᱟᱞᱮ ᱦᱚᱸ ᱡᱮ ᱯᱷᱟᱸᱥᱤ ᱜᱮ ᱮᱢ ᱫᱚᱨᱠᱟᱨ, ᱛᱟᱠᱤ ᱩᱱᱤ ᱠᱩᱲᱤ ᱜᱤᱫᱽᱨᱟᱹ ᱚᱱᱟ ᱞᱟᱹᱜᱤᱫ ᱥᱟᱹᱦᱤ ᱱᱮᱭᱟᱭ ᱧᱟᱢ ᱢᱟ᱾ ᱟᱨ ᱡᱚᱛᱚ ᱡᱟᱦᱟᱸ ᱛᱤᱱᱟᱹᱜ ᱜᱮ ᱟᱨᱦᱚᱸ ᱥᱠᱩᱞ ᱠᱩᱲᱤ ᱜᱤᱫᱽᱨᱟᱹ ᱠᱚ, ᱠᱚᱞᱮᱡᱽ ᱠᱩᱲᱤ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱠᱚ ᱦᱤᱡᱩᱜ ᱥᱮᱱᱚᱜ ᱠᱟᱱᱟ ᱵᱟᱨᱦᱮ ᱟᱨᱮ ᱠᱚ, ᱩᱱᱠᱩ ᱠᱚ ᱧᱮᱞᱟ ᱡᱮ ᱦᱚᱸ, ᱵᱟᱨᱦᱮ ᱟᱜᱟᱨ ᱡᱟᱦᱟᱸᱭ ᱥᱟᱶ ᱡᱟᱦᱟᱱᱟᱜ ᱜᱟᱞᱟᱛ ᱦᱩᱭᱩᱜᱼᱟ ᱠᱩᱲᱤ ᱜᱤᱫᱽᱨᱟᱹ ᱥᱟᱶ, ᱮᱱᱠᱷᱟᱱ ᱚᱱᱟ ᱞᱟᱹᱜᱤᱫ ᱫᱚ ᱟᱵᱚᱣᱟᱜ ᱥᱚᱝᱵᱤᱫᱷᱟᱱ ᱢᱮᱱᱟᱜᱼᱟ, ᱠᱟᱹᱱᱩᱱ ᱢᱮᱱᱟᱜᱼᱟ, ᱩᱱᱤ ᱥᱟᱡᱟ ᱮᱢᱟ ᱠᱚ ᱜᱮᱭᱟ᱾ ᱟᱹᱞᱤᱧ ᱦᱚᱸ ᱱᱚᱣᱟ ᱞᱟᱹᱜᱤᱫ ᱡᱮ ᱩᱱᱤ ᱠᱚᱲᱟ ᱜᱤᱫᱽᱨᱟᱹ ᱠᱚᱫᱚ ᱯᱷᱟᱸᱥᱤ ᱠᱚ ᱮᱢᱟᱭ ᱢᱟ᱾ ᱮᱠᱟᱞ ᱜᱮ, ᱟᱵᱚ ᱡᱟᱦᱟᱸ ᱨᱮ ᱣᱩᱢᱮᱱ ᱮᱢᱯᱟᱣᱟᱨᱢᱮᱱᱴ ᱨᱮᱭᱟᱜ ᱠᱟᱛᱷᱟ ᱵᱚᱱ ᱞᱟᱹᱭ ᱠᱮᱫᱟ, ᱞᱟᱹᱭ ᱜᱮᱭᱟ ᱡᱮ ᱠᱩᱲᱤ ᱜᱤᱫᱽᱨᱟᱹ ᱠᱚ ᱟᱠᱚᱣᱟᱜ ᱱᱤᱡᱮᱨ ᱤᱪᱪᱷᱟ ᱛᱮ ᱱᱮᱛᱟᱨ ᱠᱟᱹᱢᱤ ᱨᱮᱱᱟᱜ ᱦᱚᱠ ᱢᱮᱱᱟᱜ ᱛᱟᱠᱚᱣᱟ, ᱚᱞᱚᱜ ᱯᱟᱲᱦᱟᱣ ᱨᱮᱱᱟᱜ ᱦᱚᱠ ᱟᱹᱭᱫᱟᱹᱨ ᱢᱮᱱᱟᱜ ᱛᱟᱠᱚᱣᱟ, ᱥᱟᱱᱟᱢ ᱠᱤᱪᱷᱩ ᱜᱮ᱾ ᱢᱮᱱᱠᱷᱟᱱ ᱡᱟᱦᱟᱸ ᱨᱮ ᱵᱟᱝ ᱡᱟᱦᱟᱸ ᱨᱮ ᱱᱮᱛᱟᱨ ᱦᱚᱸ ᱱᱚᱝᱠᱟᱱᱟᱜ ᱜᱷᱚᱴᱚᱱ ᱠᱚ ᱠᱤᱱᱛᱩ ᱥᱟᱢᱟᱝ ᱨᱮ ᱦᱤᱡᱩᱜ ᱠᱟᱱᱟ᱾ ᱟᱨ ᱱᱚᱣᱟ ᱤᱫᱤ ᱠᱟᱛᱮ ᱞᱟᱹᱭ ᱛᱮᱱᱟᱜ ᱡᱮ ᱱᱤᱛᱚᱜ ᱦᱚᱸ ᱠᱤ ᱠᱩᱲᱤ ᱜᱤᱫᱽᱨᱟᱹ ᱠᱚ ᱚᱱᱟ ᱛᱩᱞᱚᱱᱟᱭ ᱠᱤ ᱯᱷᱩᱨᱜᱟᱹᱞ ᱟᱠᱟᱱᱟ ᱠᱚ? ᱥᱩᱢᱤᱫᱤ, ᱪᱮᱫ ᱮᱢ ᱞᱟᱹᱭᱟ ᱱᱚᱣᱟ ᱤᱫᱤ ᱠᱟᱛᱮ? ᱦᱚᱸ, ᱱᱤᱛᱚᱜ ᱫᱚ ᱠᱩᱲᱤ ᱜᱤᱫᱽᱨᱟᱹ ᱠᱚ ᱟᱹᱰᱤ ᱰᱷᱮᱨ ᱟᱡᱟᱫᱤ ᱠᱚ ᱧᱟᱢ ᱟᱠᱟᱫᱼᱟ᱾ ᱠᱩᱲᱤ ᱜᱤᱫᱽᱨᱟᱹ ᱠᱚ ᱡᱟᱦᱟᱸ ᱞᱮᱠᱟ, ᱟᱹᱞᱤᱧ ᱦᱚᱸ ᱢᱤᱫᱴᱤᱡ ᱠᱩᱲᱤ ᱜᱤᱫᱽᱨᱟᱹ ᱠᱟᱱᱟᱞᱤᱧ᱾ ᱟᱹᱞᱤᱧ ᱦᱚᱸ ᱟᱭᱳ ᱵᱟᱵᱟ ᱡᱚᱠᱷᱚᱱ ᱞᱤᱧ ᱢᱟᱨᱟᱝ ᱤᱫᱤᱭᱮᱱᱟ, ᱠᱤᱪᱷᱩ ᱠᱟᱹᱡ ᱠᱟᱹᱡ ᱛᱮ ᱢᱟᱲᱟᱝ ᱞᱤᱧ ᱚᱰᱚᱠ ᱤᱫᱤᱭᱮᱱᱟ, ᱥᱠᱩᱞ ᱠᱷᱚᱡ, ᱠᱚᱞᱮᱡᱽ ᱠᱷᱚᱡ, ᱵᱟᱨᱦᱮ ᱨᱮ ᱯᱟᱲᱦᱟᱣ, ᱵᱟᱨᱦᱮ ᱨᱮ ᱠᱟᱹᱢᱤ, ᱡᱚᱛᱚᱣᱟᱜ ᱞᱤᱧ ᱧᱮᱞ ᱠᱮᱜᱼᱟ᱾ ᱟᱹᱞᱤᱧ ᱥᱟᱶᱛᱮ ᱟᱥᱯᱟᱥ ᱨᱮᱱ ᱵᱚᱭᱦᱟ ᱠᱚᱞᱤᱧ ᱧᱮᱞ ᱠᱮᱫ ᱠᱚᱣᱟ, ᱟᱹᱞᱤᱧ ᱥᱟᱶᱛᱮ ᱟᱥᱯᱟᱥ ᱨᱮᱱ ᱜᱟᱛᱮ ᱠᱚᱞᱤᱧ ᱧᱮᱞ ᱠᱮᱫ ᱠᱚᱣᱟ, ᱡᱟᱦᱟᱸᱭ ᱵᱟᱨᱦᱮ ᱨᱮ ᱮᱠᱞᱟ ᱛᱮᱜᱮ ᱠᱟᱹᱢᱤ ᱠᱚ ᱪᱟᱞᱟᱣ ᱮᱱᱟ᱾ ᱜᱷᱚᱴᱱᱟ ᱡᱟᱦᱟᱸ ᱛᱤᱱᱟᱹᱜ ᱜᱮ ᱦᱩᱭᱩᱜᱼᱟ, ᱚᱱᱟ ᱞᱟᱹᱜᱤᱫ ᱫᱚ ᱟᱹᱞᱤᱧ ᱞᱤᱧ ᱢᱮᱱᱟ, ᱡᱟᱦᱟᱸᱭ ᱜᱮ ᱡᱟᱦᱟᱸᱴᱟᱜ ᱜᱮ ᱦᱚᱨ ᱨᱮ ᱦᱩᱭᱩᱜᱼᱟ ᱜᱷᱚᱴᱱᱟ, ᱛᱩᱨᱟᱹᱱᱛ ᱛᱩᱨᱟᱹᱱᱛ ᱟᱯᱱᱟ ᱯᱚᱨᱤᱵᱟᱨ ᱨᱮ ᱞᱟᱹᱭ ᱫᱚᱨᱠᱟᱨ᱾ ᱟᱯᱱᱟ ᱥᱚᱢᱟᱡᱽ ᱨᱮ ᱞᱟᱹᱭ ᱫᱚᱨᱠᱟᱨ, ᱛᱟᱠᱤ ᱚᱱᱟᱨᱮ ᱛᱚᱛᱠᱟᱞ ᱠᱟᱨᱣᱟᱭ ᱠᱚ ᱠᱚᱨᱟᱣᱟ᱾ ᱤᱱᱟᱹ ᱯᱚᱨᱮᱛᱮ ᱚᱱᱟ ᱞᱟᱹᱜᱤᱫ ᱨᱩᱠᱟᱹᱣ ᱞᱟᱹᱜᱤᱫ ᱡᱟᱦᱟᱱᱟᱜ ᱜᱮ ᱠᱟᱹᱲᱤ ᱥᱮ ᱠᱟᱹᱲᱤ, ᱢᱟᱱᱮ ᱠᱟᱫᱚᱢ ᱠᱚ ᱩᱴᱷᱟᱹᱣᱟ᱾ ᱮᱠᱟᱞ ᱜᱮ᱾ ᱟᱨ ᱢᱩᱠᱮᱥ ᱜᱚᱢᱠᱮ, ᱟᱢ ᱢᱤᱫᱴᱟᱝ ᱠᱩᱠᱞᱤᱭᱮᱫ ᱢᱤᱭᱟᱹᱧ ᱡᱮ ᱧᱮᱞᱚᱜ ᱠᱟᱱᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱩᱱᱤ ᱠᱩᱲᱤ ᱜᱤᱫᱽᱨᱟᱹ ᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱮᱢ ᱨᱮᱱᱟᱜ ᱠᱟᱛᱷᱟ ᱦᱚᱸᱭ ᱞᱟᱹᱭ ᱠᱟᱫᱟ, ᱢᱮᱱᱠᱷᱟᱱ ᱵᱤᱡᱮᱯᱤ ᱯᱟᱦᱴᱟ ᱠᱷᱚᱱ ᱱᱚᱣᱟ ᱤᱫᱤ ᱠᱟᱛᱮ ᱠᱚ ᱞᱟᱹᱭ ᱮᱫᱟ ᱥᱚᱨᱠᱟᱨ ᱩᱱᱟᱹᱜ ᱥᱚᱠᱨᱤᱭᱚ ᱵᱟᱹᱱᱩᱜ ᱟᱠᱟᱫᱮᱭᱟ ᱱᱚᱣᱟ ᱜᱷᱚᱴᱚᱱ ᱨᱮ᱾ ᱟᱨ ᱟᱹᱰᱤ ᱟᱭᱢᱟ ᱠᱟᱛᱷᱟ ᱜᱮ ᱩᱱᱠᱩ ᱠᱚ ᱞᱟᱹᱭ ᱮᱫᱟ ᱡᱮ ᱚᱸᱰᱮ ᱨᱮᱱ ᱰᱤᱮᱥᱯᱤ ᱡᱟᱛᱮ ᱥᱟᱥᱯᱮᱱᱰ ᱮᱢᱟ ᱠᱚ ᱟᱨ ᱵᱟᱝᱠᱷᱟᱱ ᱟᱹᱰᱤ ᱢᱟᱨᱟᱝ ᱦᱩᱞᱥᱟᱹᱭ ᱩᱱᱠᱩ ᱠᱚ ᱥᱚᱫᱚᱨᱟ᱾ ᱟᱢᱟᱜ ᱪᱮᱫ ᱩᱭᱦᱟᱹᱨ ᱦᱩᱭᱩᱜ ᱠᱟᱱᱟ ᱡᱮ ᱱᱚᱣᱟ ᱜᱷᱚᱴᱚᱱ ᱤᱫᱤ ᱠᱟᱛᱮ ᱦᱚᱸ ᱱᱤᱛᱚᱜ ᱨᱟᱡᱽᱟᱹᱨᱤ ᱪᱟᱞᱟᱜ ᱠᱟᱱᱟ? ᱱᱤᱛ ᱛᱷᱚᱲᱟ ᱫᱤᱱ ᱯᱟᱦᱞᱮ ᱜᱮ ᱤᱧ ᱦᱚᱸᱧ ᱧᱮᱞ ᱠᱮᱫᱟ ᱴᱩᱭᱴᱟᱨ ᱨᱮ ᱡᱮ ᱟᱵᱚᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱡᱤ ᱱᱚᱣᱟ ᱤᱭᱟᱹ ᱠᱮᱫᱟ, ᱴᱩᱭᱤᱴ ᱠᱮᱫᱟᱭ, ᱟᱨ ᱚᱱᱟᱨᱮ ᱧᱟᱢ ᱦᱚᱸᱠᱚ ᱧᱟᱢ ᱠᱮᱫᱟ᱾ ᱰᱤᱥᱤ ᱛᱩᱨᱟᱱᱛ ᱜᱮ ᱴᱩᱭᱤᱴ ᱵᱟᱫ ᱜᱮ ᱛᱷᱚᱲᱟ ᱮᱠᱥᱚᱱ ᱦᱩᱭᱱᱟ ᱟᱨ ᱚᱱᱟ ᱵᱟᱫ ᱜᱮ ᱩᱱᱤ 10 ᱞᱟᱠᱷ ᱠᱚ ᱮᱢᱟᱜ ᱠᱚ ᱯᱚᱨᱤᱵᱟᱨ ᱨᱮᱱ᱾ ᱟᱨ ᱯᱷᱟᱥᱴ ᱴᱨᱮᱠ ᱨᱮᱱᱟᱜ ᱥᱟᱡᱟ ᱞᱟᱹᱜᱤᱫ ᱦᱚᱸ ᱚᱸᱰᱮ ᱠᱷᱚᱱ ᱜᱷᱳᱥᱱᱟ ᱦᱩᱭᱱᱟ᱾ ᱟᱫᱚ ᱪᱮᱫ ᱪᱤᱠᱟᱹᱜ ᱠᱟᱱᱟ, ᱱᱤᱛ ᱫᱚ ᱱᱟᱭᱯᱟᱞᱤᱠᱟ ᱚᱱᱛᱮ ᱠᱷᱚᱱ ᱵᱩᱡᱩᱜᱚᱜᱼᱟ ᱛᱟᱭᱚᱢ ᱫᱟᱨᱟᱢ᱾ ᱞᱮᱠᱤᱱ ᱚᱱᱮ ᱟᱯᱱᱟᱨ ᱜᱷᱟᱹᱲᱤ ᱱᱤᱛ ᱫᱚ ᱡᱟᱹᱥᱛᱤ ᱤᱭᱟᱹ ᱪᱟᱞᱟᱜ ᱠᱟᱱᱟ, ᱨᱟᱡᱽᱱᱤᱛᱤ ᱪᱟᱞᱟᱜ ᱠᱟᱱᱟ ᱱᱚᱣᱟ ᱨᱮᱦᱚᱸ᱾ ᱵᱤᱡᱮᱯᱤ ᱨᱮ ᱱᱩᱠᱩ ᱨᱮᱠᱚ ᱤᱭᱟᱹᱭᱮᱫᱟ, ᱡᱮ ᱨᱮᱱ ᱠᱚ ᱢᱮᱛᱟᱜ ᱠᱚᱣᱟ, ᱱᱚᱣᱟ ᱫᱚ ᱤᱭᱟᱹ, ᱱᱚᱣᱟ ᱢᱟᱝ ᱨᱮᱫᱚ ᱵᱟᱝ ᱤᱭᱟᱹ ᱪᱟᱞᱟᱜ ᱠᱟᱱᱟ᱾ ᱥᱮ ᱱᱩᱠᱩ ᱦᱤᱱᱫᱩ ᱦᱚᱸ ᱡᱟᱦᱟᱸᱭ ᱠᱚ ᱢᱮᱱ ᱫᱟᱠᱚ, ᱤᱭᱟᱹ ᱦᱤᱱᱫᱩ ᱠᱤ ᱵᱮᱴᱤ ᱛᱷᱤ, ᱵᱚᱞᱮ ᱢᱟᱝ ᱱᱚᱝᱠᱟ ᱠᱚ ᱤᱫᱤ ᱠᱮᱫᱟ ᱠᱤ ᱵᱚᱞᱮ ᱦᱤᱱᱫᱩ ᱢᱩᱥᱞᱤᱢ ᱨᱮᱭᱟᱜ ᱜᱷᱚᱴᱚᱱᱟ ᱠᱟᱱᱟ, ᱦᱤᱱᱫᱩ ᱢᱩᱥᱞᱤᱢ ᱚᱱᱟ ᱤᱭᱟᱹ ᱠᱟᱱᱟ᱾ ᱢᱟᱱᱮ ᱱᱚᱣᱟ ᱫᱚ ᱵᱟᱠᱚ ᱧᱮᱞ ᱮᱫᱟ ᱠᱤ ᱥᱟᱦᱤ ᱟᱨ ᱜᱟᱞᱟᱛ ᱨᱮᱭᱟᱜ ᱜᱷᱚᱴᱚᱱᱟ ᱠᱟᱱᱟ ᱠᱤ ᱤᱥᱱᱮ ᱫᱟᱨᱤᱱᱫᱜᱤ ᱠᱤ ᱦᱮ ᱤᱱᱠᱮ ᱥᱟᱛᱷ, ᱩᱥ ᱪᱤᱡᱽ ᱠᱚ ᱞᱮᱠᱟᱨ ᱚᱱᱟ ᱫᱚ ᱵᱟᱝ ᱦᱩᱭᱩᱜ ᱠᱟᱱᱟ᱾ ᱪᱟᱞᱟᱜ ᱠᱟᱱᱟ ᱠᱤ ᱵᱚᱞᱮ ᱢᱤᱫᱴᱮᱱ ᱦᱤᱱᱫᱩ ᱠᱩᱲᱤ ᱜᱤᱫᱽᱨᱟᱹ ᱨᱮ ᱢᱤᱫᱴᱮᱱ ᱢᱩᱥᱞᱟᱹ ᱠᱚᱲᱟ ᱜᱤᱫᱽᱨᱟᱹᱭ ᱱᱚᱝᱠᱟ ᱠᱟᱫᱟ᱾ ᱵᱟᱣᱟᱞ ᱫᱚ ᱱᱚᱣᱟ ᱨᱮᱭᱟᱜ ᱢᱮᱱᱟᱜᱼᱟ, ᱦᱚᱲ ᱨᱮ ᱟᱠᱨᱳᱥ ᱫᱚ ᱱᱚᱣᱟ ᱨᱮᱭᱟᱜ ᱢᱮᱱᱟᱜᱼᱟ᱾ ᱱᱚᱣᱟ ᱨᱮᱭᱟᱜ ᱫᱚ ᱵᱟᱹᱱᱩᱜᱼᱟ ᱠᱤ ᱟᱵᱚᱨᱮᱱ ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱥᱮ ᱥᱚᱢᱟᱡᱽ ᱨᱮᱱ ᱵᱟᱹᱦᱩ ᱵᱤᱴᱤ ᱥᱟᱶᱛᱮ ᱵᱟᱹᱲᱤᱡ ᱦᱩᱭᱩᱜ ᱠᱟᱱᱟ, ᱚᱱᱟ ᱨᱮᱭᱟᱜ ᱫᱚ ᱤᱭᱟᱹ ᱵᱟᱝ ᱧᱮᱞ ᱧᱟᱢᱚᱜ ᱠᱟᱱᱟ ᱦᱚᱲ ᱴᱷᱮᱱ ᱦᱚᱸ᱾ ᱛᱚ ᱱᱚᱜᱼᱚᱭ ᱱᱚᱣᱟ ᱟᱹᱰᱤ ᱫᱩᱠ ᱨᱮᱭᱟᱜ ᱱᱤᱛᱚᱜ ᱡᱮ ᱧᱮᱞ ᱮᱫᱟ ᱥᱮ ᱤᱧ ᱦᱚᱸ ᱪᱟᱞᱟᱣ ᱞᱮᱱᱟ ᱤᱭᱟᱹ ᱨᱮ, ᱛᱚ ᱟᱹᱰᱤ ᱵᱟᱹᱲᱤᱡ ᱟᱹᱭᱠᱟᱹᱜ ᱠᱟᱱᱟ ᱠᱤ ᱪᱮᱫ ᱞᱮᱠᱟ ᱰᱟᱦᱟᱨ ᱛᱮ ᱪᱟᱞᱟᱜ ᱠᱟᱱᱟ ᱵᱚᱱ ᱟᱵᱚ, ᱥᱮ ᱪᱮᱫ ᱞᱮᱠᱟ ᱦᱩᱫᱤᱥ ᱪᱟᱞᱟᱜ ᱠᱟᱱ ᱛᱟᱵᱚᱱᱟ ᱟᱵᱚ ᱫᱤᱥᱚᱢ ᱫᱩᱱᱤᱭᱟᱹ ᱨᱮᱱ ᱦᱚᱲᱟᱜ᱾ ᱵᱚᱞᱮ ᱟᱵᱚ ᱫᱚ ᱢᱟᱱᱮ ᱢᱤᱫᱴᱮᱱ ᱥᱟᱡᱟ ᱨᱮᱦᱚᱸ ᱥᱮ ᱢᱤᱫᱴᱮᱱ ᱜᱟᱞᱟᱛ ᱠᱟᱹᱢᱤ ᱨᱮᱦᱚᱸ ᱵᱚᱞᱮ ᱫᱷᱚᱨᱢ ᱟᱨ ᱡᱟᱛ ᱵᱚᱱ ᱧᱮᱞ ᱮᱫᱟ᱾ ᱢᱟᱱᱮ ᱱᱤᱭᱟᱹ ᱫᱚ ᱵᱟᱝ ᱠᱤ ᱵᱟᱹᱲᱤᱡ ᱪᱮᱫ ᱠᱟᱱᱟ, ᱥᱟᱹᱦᱤ ᱪᱮᱫ ᱠᱟᱱᱟ, ᱚᱱᱟ ᱦᱤᱥᱟᱹᱵ ᱛᱮ ᱠᱟᱛᱷᱟ ᱫᱚ ᱵᱟᱝ᱾ ᱟᱹᱰᱤ ᱫᱩᱠ᱾ ᱮᱠᱟᱞ ᱜᱮ ᱟᱹᱰᱤ ᱫᱩᱠ ᱨᱮᱱᱟᱜ ᱠᱟᱛᱷᱟ᱾ ᱟᱨ ᱱᱚᱝᱠᱟᱱᱟᱜ ᱜᱷᱚᱴᱚᱱ ᱡᱟᱦᱟᱸ ᱚᱠᱛᱮ ᱨᱮᱜᱮ ᱜᱷᱚᱴᱟᱣ ᱟᱠᱟᱱᱟ, ᱩᱱ ᱚᱠᱛᱮ ᱨᱮᱜᱮ ᱧᱮᱞᱚᱜ ᱜᱮᱭᱟ ᱠᱤᱪᱷᱩ ᱥᱩᱵᱤᱫᱷᱟ ᱵᱷᱳᱜᱤ ᱦᱚᱲ ᱱᱚᱝᱠᱟᱱᱟᱜ ᱥᱟᱢᱯᱨᱚᱫᱟᱭᱤᱠ ᱫᱟᱝᱜᱟ ᱞᱟᱜᱟᱣ ᱨᱮᱱᱟᱜ ᱠᱚ ᱠᱩᱨᱩᱢᱩᱴᱩᱭ ᱜᱮᱭᱟ᱾ ᱟᱨ ᱱᱚᱣᱟ ᱨᱮᱫᱚ ᱢᱩᱥᱞᱤᱢ ᱥᱮ ᱦᱤᱱᱫᱩ ᱨᱮᱭᱟᱜ ᱠᱟᱛᱷᱟ ᱫᱚ ᱵᱟᱝ ᱠᱟᱱᱟ᱾ ᱡᱟᱦᱟᱸᱭ ᱫᱳᱥᱤᱫᱟᱨ ᱠᱟᱱᱟᱭ ᱥᱮ ᱡᱟᱦᱟᱸᱭ ᱠᱟᱹᱭ ᱟᱠᱟᱜᱼᱟ, ᱩᱱᱤ ᱫᱚ ᱡᱟᱦᱟᱸ ᱡᱟᱦᱟᱸ ᱤᱭᱟᱹ ᱨᱮᱱ ᱜᱮ ᱛᱟᱦᱮᱱᱮ, ᱡᱟᱦᱟᱱ ᱫᱷᱚᱨᱚᱢ ᱨᱮᱱ ᱜᱮ ᱛᱟᱦᱮᱱᱮ, ᱚᱱᱟ ᱫᱚ ᱠᱩᱠᱞᱤ ᱫᱚ ᱵᱟᱝ ᱠᱟᱱᱟ᱾ ᱩᱱᱤ ᱥᱟᱥᱮᱛ ᱮᱢ ᱞᱟᱹᱠᱛᱤ ᱠᱟᱱᱟ᱾ ᱟᱨ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱠᱟᱱᱟ ᱟᱨᱦᱚᱸ ᱵᱟᱹᱲᱛᱤ ᱪᱟᱨᱪᱟ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱵᱚ ᱵᱚᱱ ᱪᱟᱨᱪᱟᱭᱮᱫ ᱛᱟᱦᱮᱱᱟ ᱫᱩᱢᱠᱟ ᱨᱮ ᱟᱹᱰᱤ ᱫᱩᱠᱡᱚᱱᱚᱠ ᱜᱷᱚᱴᱚᱱᱟ ᱦᱩᱭ ᱟᱠᱟᱱᱟ, ᱢᱮᱱᱫᱚ ᱞᱟᱵᱷ ᱡᱤᱦᱟᱫ, ᱡᱟᱦᱟᱸ ᱫᱚ ᱢᱤᱫᱴᱟᱝ 12 ᱪᱟᱱᱟᱪ ᱩᱢᱮᱨ ᱨᱮᱱ ᱠᱩᱲᱤ ᱜᱤᱫᱽᱨᱟᱹ ᱥᱟᱶᱛᱮ ᱱᱚᱣᱟ ᱜᱷᱚᱴᱚᱱ ᱦᱩᱭ ᱟᱠᱟᱱᱟ᱾ ᱩᱱᱤ ᱪᱮᱛᱟᱱ ᱨᱮ ᱯᱮᱴᱨᱳᱞ ᱫᱩᱞ ᱠᱟᱛᱮ ᱥᱮᱸᱜᱮᱞ ᱮ ᱫᱷᱚᱨᱟᱣ ᱞᱮᱫ ᱛᱟᱦᱮᱱᱟ ᱢᱤᱫᱴᱟᱝ 23 ᱵᱚᱪᱷᱚᱨ ᱩᱢᱮᱨ ᱨᱮᱱ ᱠᱚᱲᱟ ᱜᱤᱫᱽᱨᱟᱹ, ᱡᱟᱦᱟᱸᱭᱟᱜ ᱧᱩᱛᱩᱢ ᱫᱚ ᱥᱟᱦᱨᱩᱠ ᱦᱩᱥᱮᱱ᱾ ᱟᱨ ᱱᱚᱣᱟ ᱜᱷᱚᱴᱚᱱ ᱫᱚ ᱦᱩᱭ ᱞᱮᱱ ᱛᱟᱦᱮᱱᱟ 23 ᱟᱜᱚᱥᱴ ᱦᱤᱞᱳᱜ᱾ ᱟᱨ ᱱᱚᱣᱟ ᱜᱷᱚᱴᱚᱱ ᱛᱟᱭᱚᱢ ᱩᱱᱤ ᱠᱩᱲᱤ ᱜᱤᱫᱽᱨᱟᱹ ᱫᱩᱢᱠᱟ ᱨᱮᱱᱟᱜ ᱯᱷᱩᱞᱜᱟᱸᱣ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱵᱷᱚᱨᱛᱤ ᱞᱮᱫᱮ ᱛᱟᱦᱮᱱᱟ ᱟᱨ ᱤᱱᱟᱹ ᱛᱟᱭᱚᱢ ᱚᱸᱰᱮ ᱠᱷᱚᱱ ᱨᱮᱯᱷᱟᱨ ᱠᱟᱛᱮ ᱨᱟᱸᱪᱤ ᱨᱮᱱᱟᱜ ᱨᱤᱢᱥ ᱦᱚᱥᱯᱤᱴᱟᱞ ᱨᱮᱠᱚ ᱵᱷᱚᱨᱛᱤ ᱞᱮᱫᱮᱭᱟ ᱟᱨ ᱚᱸᱰᱮ ᱜᱮ ᱩᱱᱤᱭᱟᱜ ᱛᱤᱠᱪᱷᱟᱹ ᱪᱟᱞᱟᱜ ᱠᱟᱱ ᱛᱟᱭ ᱛᱟᱦᱮᱱᱟ᱾ ᱢᱮᱱᱠᱷᱟᱱ ᱚᱸᱰᱮ ᱩᱱᱤ ᱢᱩᱪᱟᱹᱫ ᱥᱟᱸᱦᱮᱫ ᱮ ᱦᱟᱛᱟᱣ ᱠᱟᱫᱟ ᱦᱚᱞᱟ, ᱟᱨ ᱦᱚᱞᱟ ᱛᱟᱨᱟᱥᱤᱧ ᱵᱮᱲᱟ ᱜᱮ ᱩᱱᱤᱭᱟᱜ ᱢᱟᱹᱲᱤ ᱟᱡᱟᱜ ᱚᱲᱟᱜ ᱛᱮ ᱥᱮᱴᱮᱨ ᱟᱠᱟᱱᱟ᱾ ᱟᱨ ᱱᱚᱣᱟ ᱜᱷᱚᱴᱚᱱᱟ ᱡᱟᱦᱟᱸ ᱚᱠᱛᱮ ᱜᱮ ᱥᱟᱫᱷᱟᱨᱚᱱ ᱦᱚᱲ ᱠᱚ ᱵᱟᱰᱟᱭ ᱠᱮᱫᱟ, ᱚᱱᱟ ᱛᱟᱭᱚᱢ ᱠᱷᱚᱱ ᱜᱮ ᱫᱩᱢᱠᱟ ᱨᱮ ᱥᱟᱫᱷᱟᱨᱚᱱ ᱦᱚᱲ ᱰᱟᱦᱟᱨ ᱨᱮᱠᱚ ᱟᱬᱜᱚ ᱟᱠᱟᱱᱟ, ᱵᱟᱡᱟᱨ ᱜᱷᱟᱴ ᱵᱚᱱᱫ ᱟᱠᱟᱱᱟ, ᱰᱟᱦᱟᱨ ᱠᱚ ᱡᱟᱸᱜᱮ ᱫᱟᱨᱟᱢ ᱟᱠᱟᱫᱟ᱾ ᱱᱚᱣᱟ ᱥᱟᱶᱛᱮ ᱠᱷᱟᱹᱞᱤ ᱫᱩᱢᱠᱟ ᱥᱩᱢᱩᱝ ᱫᱚ ᱵᱟᱝᱟ, ᱨᱟᱸᱪᱤ ᱨᱮᱦᱚᱸ ᱱᱚᱣᱟ ᱤᱫᱤ ᱠᱟᱛᱮ ᱯᱨᱚᱴᱮᱥᱴ ᱠᱚ ᱥᱚᱫᱚᱨ ᱟᱠᱟᱫᱟ ᱥᱟᱫᱷᱟᱨᱚᱱ ᱦᱚᱲ ᱠᱚ᱾ ᱟᱨ ᱚᱱᱟ ᱴᱚᱴᱷᱟ ᱨᱮ ᱡᱟᱛᱮ ᱡᱟᱦᱟᱱᱟᱜ ᱚᱜᱷᱚᱴᱚᱱ ᱟᱞᱚ ᱜᱷᱚᱴᱟᱜ ᱢᱟ, ᱚᱱᱟ ᱠᱷᱟᱹᱛᱤᱨ ᱛᱮ ᱡᱮᱞᱟ ᱯᱨᱚᱥᱟᱥᱚᱱ ᱯᱟᱦᱴᱟ ᱠᱷᱚᱱ ᱦᱚᱸ 144 ᱫᱷᱟᱨᱟ ᱡᱟᱹᱨᱤ ᱟᱠᱟᱱᱟ᱾ ᱟᱨ ᱩᱱᱤ ᱠᱚᱲᱟ ᱜᱤᱫᱽᱨᱟᱹ ᱡᱟᱦᱟᱸᱭ ᱫᱳᱥᱤᱫᱟᱨ ᱠᱟᱱᱟᱭ ᱥᱟᱦᱨᱩᱠ ᱦᱩᱥᱮᱱ, ᱩᱱᱤ ᱦᱚᱸ ᱯᱩᱞᱤᱥ ᱠᱚ ᱟᱴᱚᱠ ᱟᱠᱟᱫᱮᱭᱟ᱾ ᱟᱨ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱦᱚᱸ ᱱᱚᱣᱟ ᱤᱫᱤ ᱠᱟᱛᱮ ᱴᱩᱭᱤᱴ ᱟᱠᱟᱫᱟᱭ᱾ ᱩᱱᱤ ᱞᱟᱹᱭ ᱟᱠᱟᱫᱟᱭ, ᱜᱚᱡ ᱜᱩᱨ ᱟᱠᱟᱱ ᱠᱩᱲᱤ ᱜᱤᱫᱽᱨᱟᱹ ᱚᱝᱠᱤᱛᱟ ᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱠᱷᱚᱛᱤᱯᱩᱨᱚᱱ ᱠᱚ ᱧᱟᱢᱟ᱾ ᱱᱚᱣᱟ ᱥᱟᱶᱛᱮ ᱩᱱᱤ ᱠᱚᱲᱟ ᱜᱤᱫᱽᱨᱟᱹ ᱞᱚᱜᱚᱱ ᱠᱷᱚᱱ ᱞᱚᱜᱚᱱ ᱪᱤᱠᱟᱹ ᱞᱮᱠᱟᱨᱮ ᱠᱚᱰᱨᱟ ᱥᱟᱥᱮᱛ ᱮ ᱧᱟᱢᱟ, ᱚᱱᱟ ᱨᱮᱱᱟᱜ ᱵᱚᱱᱫᱮᱡ ᱦᱚᱸ ᱟᱡ ᱮ ᱦᱟᱛᱟᱣᱟ᱾ ᱟᱨ ᱱᱤᱛᱚᱜ ᱟᱨᱦᱚᱸ ᱵᱟᱱᱟᱨ ᱯᱮᱲᱟ ᱡᱟᱦᱟᱸᱭ ᱟᱵᱚ ᱥᱟᱞᱟᱜ ᱱᱤᱛᱚᱜ ᱠᱤᱱ ᱡᱚᱯᱲᱟᱣ ᱟᱠᱟᱱᱟ, ᱥᱩᱢᱤ ᱢᱟᱱᱰᱤ ᱟᱨ ᱢᱩᱠᱮᱥ ᱴᱩᱰᱩ᱾ ᱟᱨ ᱢᱩᱪᱟᱹᱫ ᱢᱤᱫᱴᱟᱝ ᱠᱟᱛᱮ ᱠᱩᱠᱞᱤ, ᱫᱤ ᱟᱵᱚᱣᱟᱜ ᱥᱚᱢᱟᱡᱽ ᱨᱮᱦᱚᱸ ᱱᱚᱝᱠᱟᱱᱟᱜ ᱜᱷᱚᱴᱚᱱ ᱤᱫᱤ ᱠᱟᱛᱮ ᱡᱟᱛᱮ ᱟᱞᱚ ᱦᱩᱭᱩᱜ ᱢᱟ, ᱥᱮ ᱠᱩᱲᱤ ᱜᱤᱫᱽᱨᱟᱹ ᱠᱚ ᱱᱤᱭᱟᱹ ᱚᱠᱛᱮ ᱨᱮ ᱦᱟᱞᱚᱛ ᱪᱮᱫ ᱞᱮᱠᱟ ᱢᱮᱱᱟᱜ ᱛᱟᱠᱚᱣᱟ, ᱚᱱᱟ ᱤᱫᱤ ᱠᱟᱛᱮ ᱵᱟᱨᱭᱟ ᱯᱮᱭᱟ ᱠᱟᱛᱷᱟ᱾ ᱢᱩᱪᱟᱹᱫ᱾ ᱢᱩᱪᱟᱹᱫ ᱨᱮ ᱟᱹᱞᱤᱧ ᱦᱚᱸᱞᱤᱧ ᱞᱟᱹᱭᱟ ᱡᱮ ᱡᱟᱦᱟᱸ ᱛᱤᱱᱟᱹᱜ ᱜᱮ ᱟᱵᱚ ᱜᱤᱫᱽᱨᱟᱹ ᱠᱚ ᱢᱮᱱᱟᱜ ᱠᱚᱣᱟ, ᱟᱵᱚ ᱥᱚᱢᱟᱡᱽ ᱨᱮᱱ ᱜᱤᱫᱽᱨᱟᱹ ᱠᱚ, ᱡᱟᱦᱟᱸ ᱛᱤᱱᱟᱹᱜ ᱜᱮ ᱦᱚᱨ ᱠᱚᱨᱮ ᱠᱷᱟᱨᱟᱯ ᱦᱩᱭᱩᱜ ᱠᱟᱱᱟ, ᱚᱱᱟ ᱠᱚ ᱚᱲᱟᱜ ᱨᱮ ᱞᱟᱹᱭ ᱢᱟᱠᱚ, ᱠᱚᱢ ᱥᱮ ᱠᱚᱢ ᱵᱟᱵᱟ ᱴᱷᱮᱱ ᱞᱟᱹᱭ ᱵᱟᱹᱠᱟᱹᱨ ᱵᱚᱛᱚᱨ ᱠᱷᱟᱱ ᱟᱭᱳ ᱴᱷᱮᱱ ᱠᱚ ᱞᱟᱹᱭ ᱢᱟ᱾ ᱟᱨ ᱟᱹᱞᱤᱧ ᱫᱚᱞᱤᱧ ᱢᱮᱱᱟ, ᱱᱤᱛᱚᱜ ᱫᱚ ᱟᱭᱳ ᱵᱟᱵᱟ ᱵᱟᱱᱟ ᱦᱚᱲ ᱟᱹᱰᱤ ᱪᱮᱦᱨᱟ ᱠᱚ ᱠᱟᱛᱷᱟᱭᱮᱫᱼᱟ, ᱟᱵᱚᱨᱮᱱ ᱵᱩᱡᱷᱟᱹᱜ ᱠᱟᱱᱟ ᱠᱚ ᱡᱚᱛᱚ ᱦᱚᱲ, ᱥᱮᱫᱟᱭ ᱦᱚᱸᱠᱚ ᱵᱩᱡᱷᱟᱹᱜᱼᱟ᱾ ᱞᱮᱠᱤᱱ ᱱᱤᱛᱚᱜ ᱟᱵᱚ ᱟᱭᱳ ᱵᱟᱵᱟ ᱩᱱᱟᱹᱜ ᱠᱚ ᱯᱟᱲᱦᱟᱣ ᱵᱚᱱ ᱠᱟᱱᱟ, ᱩᱱᱟᱹᱜ ᱠᱚ ᱵᱩᱡᱷᱟᱹᱣ ᱵᱚᱱ ᱠᱟᱱᱟ᱾ ᱟᱹᱛᱩ ᱫᱤᱥᱚᱢ ᱨᱮᱱ ᱜᱤᱫᱽᱨᱟᱹ ᱠᱚ ᱟᱭᱳ ᱵᱟᱵᱟ ᱡᱤᱞᱤᱧ ᱥᱮᱫ ᱥᱠᱩᱞ ᱛᱟᱦᱮᱱᱟ, ᱮᱱ ᱨᱮᱦᱚᱸ ᱠᱚ ᱵᱷᱮᱡᱟ ᱠᱚᱣᱟ᱾ ᱮᱱᱠᱷᱟᱱ ᱡᱟᱦᱟᱱᱟᱜ ᱜᱮ ᱜᱷᱚᱴᱱᱟ ᱦᱩᱭᱩᱜᱼᱟ ᱦᱚᱨ ᱨᱟᱥᱛᱟ ᱨᱮ, ᱡᱚᱛᱚ ᱦᱚᱲ ᱞᱟᱹᱭ ᱢᱟᱠᱚ᱾ ᱤᱱᱟᱹ ᱯᱚᱨᱮᱛᱮ ᱟᱜᱟᱨ ᱰᱷᱮᱨ ᱫᱷᱟᱨᱟ ᱡᱟᱦᱟᱱᱟᱜ ᱜᱷᱚᱴᱱᱟ ᱵᱟᱲᱦᱟᱣ ᱞᱮᱠᱟ ᱵᱩᱡᱷᱟᱹᱜ ᱠᱟᱱᱟ, ᱮᱱᱠᱷᱟᱱ ᱟᱭᱳ ᱵᱟᱵᱟ ᱦᱟᱜ ᱡᱤᱢᱢᱮᱫᱟᱨᱤ ᱠᱟᱱᱟ ᱡᱮ ᱢᱟᱹᱡᱷᱤ ᱢᱚᱬᱮ ᱦᱚᱲ ᱴᱷᱮᱱ ᱞᱟᱹᱭ ᱠᱟᱛᱮ ᱚᱸᱰᱮ ᱠᱷᱚᱡ ᱠᱤᱪᱷᱩ ᱠᱚ ᱠᱟᱨᱣᱟᱭ ᱦᱚᱪᱚᱭ ᱢᱟ᱾ ᱟᱜᱟᱨ ᱚᱸᱰᱮ ᱠᱷᱚᱡ ᱦᱚᱸ ᱵᱟᱭ ᱦᱩᱭᱩᱜ ᱠᱟᱱᱟ, ᱮᱱᱠᱷᱟᱱ ᱠᱟᱹᱱᱩᱱᱤ ᱨᱟᱥᱛᱟ ᱛᱩᱨᱟᱹᱱᱛ ᱟᱯᱱᱟᱨ ᱠᱟᱛᱮ ᱥᱟᱶᱛᱮ ᱠᱤᱪᱷᱩ ᱱᱚᱣᱟ ᱡᱤᱱᱤᱥ ᱫᱚ ᱛᱩᱨᱟᱹᱱᱛ ᱜᱮ ᱛᱩᱨᱟᱹᱱᱛ ᱯᱨᱚᱪᱟᱨ ᱯᱨᱚᱥᱟᱨ ᱫᱚᱨᱠᱟᱨ ᱪᱮ ᱚᱱᱠᱟ ᱜᱷᱚᱴᱱᱟ ᱦᱩᱭᱩᱜᱼᱟ ᱫᱚ, ᱚᱱᱟ ᱞᱟᱹᱜᱤᱫ ᱱᱩᱭ ᱫᱚ ᱠᱚᱴᱷᱳᱨ ᱥᱮ ᱠᱚᱴᱷᱳᱨ ᱥᱟᱡᱟ ᱵᱚᱱ ᱮᱢᱟᱭ ᱢᱟ᱾ ᱟᱨ ᱪᱮᱫ ᱵᱚᱱ ᱪᱮᱠᱟ ᱫᱟᱲᱮᱭᱟᱜᱼᱟ? ᱱᱟᱣᱟ ᱠᱟᱛᱷᱟ ᱞᱟᱹᱜᱤᱫ ᱞᱤᱧ ᱢᱮᱱᱟ, ᱡᱟᱦᱟᱸ ᱵᱟᱭ ᱦᱩᱭ ᱟᱠᱟᱱᱟ ᱡᱟᱦᱟᱱᱟᱜ ᱨᱮᱜᱮ ᱟᱵᱚ ᱥᱚᱢᱟᱡᱽ ᱨᱮ᱾ ᱪᱮᱫᱟᱜ ᱥᱮ ᱟᱵᱚ ᱟᱹᱛᱩ ᱫᱤᱥᱚᱢ ᱨᱮᱱ ᱜᱤᱫᱽᱨᱟᱹ ᱫᱚ ᱟᱹᱰᱤ ᱥᱟᱺᱜᱤᱧ ᱫᱷᱟᱹᱨᱤᱡ ᱥᱠᱩᱞ ᱠᱚᱠᱚ ᱥᱮᱱᱚᱜᱼᱟ, ᱟᱹᱰᱤ ᱥᱟᱺᱜᱤᱧ ᱨᱮ ᱠᱚᱞᱮᱡᱽ ᱢᱮᱱᱟᱜᱼᱟ, ᱥᱮᱛᱟᱜ ᱨᱮᱠᱚ ᱚᱰᱚᱠᱚᱜ ᱠᱷᱟᱱ ᱧᱤᱫᱟᱹ ᱠᱚ ᱥᱮᱴᱮᱨᱚᱜᱼᱟ᱾ ᱦᱚᱨ ᱨᱮ ᱵᱤᱨ ᱠᱚ ᱧᱟᱢᱚᱜᱼᱟ, ᱵᱟᱹᱫᱽ ᱵᱟᱹᱭᱦᱟᱹᱲ ᱧᱟᱢᱚᱜᱼᱟ, ᱜᱟᱰᱟ ᱠᱚ ᱧᱟᱢᱚᱜᱼᱟ᱾ ᱡᱟᱦᱟᱱᱟᱜ ᱜᱮ ᱜᱷᱚᱴᱱᱟ ᱦᱩᱭᱩᱜᱼᱟ, ᱟᱭᱳ ᱵᱟᱵᱟ ᱠᱚ ᱞᱟᱹᱭ ᱫᱚᱨᱠᱟᱨ᱾ ᱚᱠᱚᱭ ᱠᱚᱲᱟ ᱜᱤᱫᱽᱨᱟᱹ ᱟᱹᱰᱤ ᱵᱟᱝ ᱴᱷᱤᱠ ᱮ ᱢᱮᱛᱟᱭ ᱠᱟᱱᱟ, ᱱᱮᱛᱟᱨ ᱫᱚ ᱠᱚᱲᱟ ᱜᱤᱫᱽᱨᱟᱹ ᱥᱩᱢᱩᱝ ᱵᱟᱝᱟ, ᱠᱩᱲᱤ ᱜᱤᱫᱽᱨᱟᱹ ᱦᱚᱸ ᱟᱜᱟᱨ ᱚᱠᱚᱭ ᱠᱚᱲᱟ ᱜᱤᱫᱽᱨᱟᱹ ᱜᱮ ᱠᱩᱥᱤᱭᱟᱭ ᱠᱟᱱᱟᱭ ᱟᱨ ᱨᱟᱹᱜᱤᱭᱟᱫ ᱫᱮᱭᱟᱭ, ᱵᱟᱭ ᱡᱟᱦᱟᱱᱟᱜ, ᱮᱱᱠᱷᱟᱱ ᱩᱱᱤᱭᱟᱜ ᱩᱯᱚᱨ ᱨᱮ ᱦᱩᱭᱩᱜ ᱠᱟᱱᱟ᱾ ᱧᱮᱞ ᱵᱤᱱ, ᱚᱛᱛᱟᱪᱟᱨ ᱢᱟᱱᱮ ᱡᱟᱦᱟᱸ ᱜᱷᱚᱴᱱᱟ ᱛᱟᱦᱮᱱᱟ ᱥᱮ, ᱠᱷᱟᱨᱟᱯ ᱜᱷᱚᱴᱱᱟ ᱫᱚ, ᱚᱱᱟ ᱫᱚ ᱠᱩᱲᱤ ᱜᱤᱫᱽᱨᱟᱹ ᱠᱚᱲᱟ ᱜᱤᱫᱽᱨᱟᱹ ᱫᱚ ᱵᱟᱭ ᱧᱮᱞᱟ, ᱢᱮᱠᱥᱤᱢᱟᱢ ᱠᱩᱲᱤ ᱜᱤᱫᱽᱨᱟᱹ ᱥᱟᱶ ᱦᱩᱭᱩᱜᱼᱟ᱾ ᱞᱮᱠᱤᱱ ᱡᱟᱦᱟᱸᱴᱟᱜ ᱜᱮ ᱦᱩᱭᱩᱜᱼᱟ, ᱠᱩᱲᱤ ᱜᱤᱫᱽᱨᱟᱹ ᱠᱚᱲᱟ ᱜᱤᱫᱽᱨᱟᱹ ᱥᱟᱶ, ᱩᱱᱤ ᱱᱤᱡᱮ ᱟᱭᱳ ᱵᱟᱵᱟ ᱴᱷᱮᱱ ᱞᱟᱹᱭ ᱫᱚᱨᱠᱟᱨ, ᱛᱟᱠᱤ ᱟᱱᱮ ᱣᱟᱞᱟ ᱵᱷᱚᱵᱤᱥᱥᱚ ᱨᱮ ᱡᱚᱛᱚ ᱞᱟᱹᱜᱤᱫ ᱢᱟᱲᱟᱝ ᱠᱷᱚᱱ ᱯᱨᱤᱯᱮᱭᱟᱨ ᱵᱚᱱ ᱛᱟᱦᱮᱱ ᱢᱟ᱾ ᱮᱠᱟᱞ ᱜᱮ, ᱢᱩᱠᱮᱥ ᱜᱚᱢᱠᱮ᱾ ᱠᱟᱛᱷᱟ ᱧᱚᱜ ᱵᱟᱝ ᱚᱱᱟ ᱫᱚ᱾ ᱮᱠᱟᱞ ᱜᱮ᱾ ᱟᱹᱰᱤ ᱟᱹᱰᱤ ᱟᱭᱢᱟ ᱥᱟᱨᱦᱟᱣ ᱵᱟᱱᱟᱨ ᱯᱮᱲᱟ ᱜᱮ ᱴᱨᱟᱭᱤᱵᱽ ᱴᱤᱵᱷᱤ ᱯᱟᱥᱴᱟ ᱠᱷᱚᱱ ᱱᱩᱱᱟᱹᱜ ᱫᱟᱢᱟᱱ ᱚᱠᱛᱚ ᱮᱢ ᱞᱟᱹᱜᱤᱫ ᱛᱮ, ᱟᱨ ᱡᱚᱦᱟᱨ ᱪᱟᱞ ᱦᱩᱭᱩᱜ ᱠᱟᱱᱟ ᱴᱨᱟᱭᱤᱵᱽ ᱴᱤᱵᱷᱤ ᱯᱟᱥᱴᱟ ᱠᱷᱚᱱ᱾ ᱟᱵᱚ ᱧᱮᱞ ᱠᱮᱜᱼᱟ ᱵᱚᱱ ᱱᱚᱣᱟ ᱡᱟᱦᱟᱸ ᱜᱷᱚᱴᱚᱱ, ᱱᱚᱣᱟ ᱫᱚ ᱟᱹᱰᱤ ᱫᱩᱠ ᱨᱮᱱᱟᱜ ᱜᱷᱚᱴᱚᱱ ᱠᱟᱱᱟ᱾ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱜᱷᱚᱴᱚᱱ ᱮᱠᱟᱞ ᱜᱮ ᱵᱟᱭ ᱞᱟᱹᱠᱛᱤ ᱠᱟᱱᱟ᱾ ᱫᱳᱥᱤᱫᱟᱨ ᱠᱚᱰᱨᱟ ᱠᱷᱚᱱ ᱠᱚᱰᱨᱟ ᱥᱟᱥᱮᱛ ᱧᱟᱢ ᱞᱟᱹᱠᱛᱤ ᱠᱟᱱᱟ᱾ ᱢᱮᱱᱠᱷᱟᱱ ᱱᱤᱛᱚᱜ ᱧᱮᱞ ᱛᱮᱱᱟᱜ ᱱᱩᱭ ᱠᱩᱲᱤ ᱜᱤᱫᱽᱨᱟᱹ ᱛᱤᱥ ᱠᱚᱛᱮ ᱱᱮᱭᱟᱭᱮ ᱧᱟᱢ ᱮᱫᱟ ᱟᱨ ᱱᱩᱭ ᱠᱚᱲᱟ ᱜᱤᱫᱽᱨᱟᱹ ᱡᱟᱦᱟᱸᱭ ᱫᱳᱥᱤᱫᱟᱨ ᱠᱟᱱᱟᱭ ᱩᱱᱤ ᱪᱮᱫ ᱥᱟᱥᱮᱛ ᱠᱚ ᱮᱢᱟᱭ ᱠᱟᱱᱟ᱾ ᱥᱟᱱᱟᱢ ᱦᱚᱲ ᱜᱮ ᱛᱟᱺᱜᱤ ᱛᱟᱲᱟᱜ ᱨᱮ ᱢᱮᱱᱟᱜ ᱠᱚᱣᱟ ᱟᱨ ᱟᱞᱮ ᱦᱚᱸ ᱱᱚᱣᱟ ᱨᱮᱱᱟᱜ ᱟᱯᱰᱮᱴ ᱠᱚ ᱟᱯᱮ ᱞᱮ ᱵᱟᱰᱟᱭ ᱦᱚᱪᱚ ᱯᱮᱭᱟ᱾ ᱟᱯᱮ ᱦᱚᱸ ᱴᱨᱟᱭᱤᱵᱽ ᱴᱤᱵᱷᱤ ᱥᱟᱶ ᱡᱚᱯᱲᱟᱣ ᱛᱟᱦᱮᱱ ᱯᱮ᱾ ᱟᱨ ᱛᱮᱦᱮᱧᱟᱜ ᱱᱚᱣᱟ ᱫᱚᱨᱵᱟᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾